ᱢᱟᱱᱮ ᱯᱨᱮᱜᱱᱮᱱᱴ ᱠᱟᱛᱮ ᱦᱮᱡ ᱟᱠᱟᱱᱟ ᱩᱱᱤ ᱵᱟᱹᱦᱩ ᱠᱩᱲᱤ ᱫᱚ᱾ ᱚᱱᱟ ᱫᱚ ᱟᱡ ᱟᱭᱳ ᱟᱡ ᱵᱟᱵᱟ ᱦᱚᱸ ᱵᱟᱹᱠᱤᱱ ᱞᱟᱹᱭᱮᱜᱼᱟ ᱢᱚᱬᱮ ᱦᱚᱲ ᱛᱟᱞᱟ ᱴᱷᱮᱱ ᱦᱚᱸ, ᱪᱮ ᱟᱹᱞᱤᱧ ᱵᱟᱞᱟᱭᱟ ᱵᱟᱞᱟ ᱵᱚᱱᱫᱷᱩ ᱦᱚᱸ ᱵᱟᱹᱠᱤᱱ ᱞᱟᱹᱭᱮᱜᱼᱟ᱾ ᱫᱤᱥᱚᱢ ᱦᱚᱲ ᱠᱚ ᱢᱮᱱᱮᱜᱼᱟ, ᱠᱤᱪᱷᱩ ᱜᱟᱱ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱟᱹᱦᱩ ᱜᱮᱥᱮ ᱦᱩᱱᱟᱹᱝ ᱦᱟᱸᱰᱮᱭ ᱛᱟᱦᱮᱸ ᱠᱟᱱᱟ, ᱢᱮᱱᱠᱷᱟᱱ ᱩᱱᱠᱤᱱ ᱛᱟᱞᱟᱨᱮ ᱯᱟᱞᱮᱱ ᱥᱟᱹᱜᱟᱹᱭ ᱛᱟᱦᱮᱸ ᱠᱟᱱ, ᱯᱟᱞᱮᱱ ᱞᱚᱵᱚ ᱫᱚᱭ ᱥᱮᱱ ᱦᱤᱡᱩᱜ ᱠᱟᱱ ᱛᱟᱦᱮᱸ ᱠᱟᱱ ᱜᱮ᱾ ᱩᱱ ᱚᱠᱛᱚ ᱨᱮ ᱯᱟᱥᱮᱫ ᱩᱱᱠᱤᱱ ᱢᱚᱫᱽᱫᱷᱮ ᱥᱟᱹᱜᱟᱹᱭ ᱡᱟᱦᱟᱸ ᱠᱤᱱ ᱡᱚᱲᱟᱣ ᱟᱠᱟᱫᱼᱟ ᱛᱤᱨᱤ ᱯᱩᱨᱩᱥ ᱨᱮᱱᱟᱜ, ᱟᱨ ᱯᱟᱞᱮᱱ ᱩᱱ ᱥᱚᱢᱚᱭ ᱜᱮ ᱜᱮᱞᱮ ᱵᱤᱞᱤ ᱞᱮᱱ, ᱩᱱᱤ ᱜᱮ ᱯᱟᱞᱮᱱ ᱜᱤᱫᱽᱨᱟᱹ ᱠᱟᱱᱟᱭ᱾ ᱛᱟᱦᱚᱞᱮ ᱦᱚᱸᱜᱼᱚᱭ ᱡᱟᱦᱟᱸ ᱟᱡ ᱩᱱᱫᱤᱱ ᱯᱚᱨᱮ ᱠᱚ ᱟᱹᱜᱩ ᱦᱚᱴᱚ ᱠᱟᱫᱮᱭᱟ, ᱟᱵᱮᱱ ᱚᱸᱰᱮ ᱵᱮᱱ ᱪᱟᱞᱟᱣ ᱞᱮᱱᱟ, ᱟᱹᱜᱩ ᱵᱟᱠᱚ ᱮᱢᱟᱜ ᱵᱮᱱᱟ᱾ ᱟᱫᱚ ᱦᱚᱸᱜᱼᱚ ᱱᱟ ᱡᱟᱦᱟᱸ ᱛᱟᱞᱟᱨᱮ ᱡᱟᱦᱟᱸ ᱠᱚ ᱟᱹᱜᱩ ᱠᱮᱫᱮ, ᱢᱮᱱᱮᱫ ᱟᱵᱮᱱ ᱯᱮᱨᱮᱡ ᱦᱚᱲᱢᱚ ᱠᱟᱛᱮ ᱠᱚ ᱟᱹᱜᱩ ᱦᱚᱴᱚ ᱠᱟᱫᱮᱭᱟ᱾ ᱢᱮᱱᱠᱷᱟᱱ ᱚᱱᱟ ᱛᱟᱞᱟᱨᱮ ᱡᱟᱦᱟᱸ ᱞᱮᱠᱟᱨᱮ ᱯᱮᱨᱮᱡ ᱦᱚᱲᱢᱚᱭᱮᱱ, ᱚᱱᱟ ᱛᱟᱞᱟᱨᱮ ᱡᱟᱦᱟᱸ ᱥᱚᱢᱚᱭ ᱛᱟᱦᱮᱸ ᱠᱟᱱᱟ, ᱱᱚᱣᱟ ᱨᱮᱫᱚ ᱞᱚᱵᱚ ᱠᱤᱱᱛᱩᱭ ᱥᱮᱱ ᱦᱮᱡ ᱟᱠᱟᱱᱟᱭ ᱥᱮ ᱵᱟᱭ ᱥᱮᱱ ᱦᱮᱡ ᱟᱠᱟᱱᱟ? ᱢᱮᱱᱠᱷᱟᱱ ᱱᱚᱣᱟ ᱨᱮ ᱛᱤᱱᱟᱹᱜ ᱜᱟᱱ ᱥᱟᱹᱨᱤᱭᱟᱜ ᱢᱮᱱᱟᱜᱼᱟ? ᱥᱟᱹᱨᱤᱜᱮ ᱱᱚᱣᱟ ᱜᱮ ᱠᱤ ᱥᱟᱹᱨᱤᱭᱟᱜ ᱠᱟᱱᱟ, ᱥᱮ ᱞᱚᱵᱚ ᱩᱠᱩ ᱠᱩᱢᱵᱽᱲᱩᱭ ᱪᱟᱞᱟᱣ ᱞᱮᱱᱟ ᱠᱩᱰᱟᱹᱢ ᱥᱟᱛᱮ, ᱟᱨᱚ ᱟᱹᱠᱤᱱᱟᱜ ᱥᱚᱝᱥᱟᱨ ᱡᱚᱲᱟᱣ ᱞᱟᱹᱜᱤᱫ ᱠᱤᱱ ᱠᱩᱨᱩᱢᱩᱴᱩ ᱞᱮᱫᱼᱟ? ᱱᱚᱣᱟ ᱫᱚ ᱞᱚᱵᱚ ᱜᱮᱭ ᱞᱟᱹᱭ ᱫᱟᱲᱮᱭᱟᱜᱼᱟ᱾ ᱥᱟᱶᱛᱟ ᱮᱵᱷᱮᱱ ᱱᱚᱣᱟ ᱩᱲᱤᱥᱥᱟ ᱯᱚᱱᱚᱛ ᱨᱮ ᱡᱟᱦᱟᱸᱭ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟᱣᱟᱜ ᱚᱲᱟᱜ ᱵᱟᱠᱷᱳᱞ, ᱟᱭᱟᱜ ᱰᱤᱸᱰᱟᱹ ᱡᱟᱦᱟᱸ ᱠᱟᱱᱟ, ᱟᱨ ᱞᱚᱵᱚ ᱦᱟᱸᱥᱫᱟ ᱨᱮᱱ ᱡᱟᱦᱟᱸᱭ ᱡᱟᱱᱟᱢ ᱟᱯᱟᱛ ᱠᱟᱱ ᱛᱟᱭᱟᱭ, ᱩᱱᱤ ᱥᱟᱞᱟᱜ ᱥᱟᱶᱛᱟ ᱮᱵᱷᱮᱱ ᱛᱮᱦᱮᱧ ᱮ ᱫᱩᱲᱩᱵ ᱟᱠᱟᱱᱟ᱾ ᱛᱚ ᱛᱮᱦᱮᱧ ᱞᱚᱵᱚ ᱦᱟᱸᱥᱫᱟ ᱨᱮᱱ ᱡᱟᱱᱟᱢ ᱟᱯᱟᱛ ᱡᱟᱦᱟᱸᱭ ᱠᱟᱱᱟᱭ, ᱱᱩᱭᱟᱜ ᱢᱚᱪᱟ ᱟᱲᱟᱝ ᱛᱮᱵᱚᱱ ᱟᱸᱡᱚᱢᱟ ᱟᱡ ᱨᱮᱱ ᱜᱤᱫᱽᱨᱟᱹᱣᱟᱜ ᱡᱟᱦᱟᱸ ᱠᱟᱛᱷᱟ ᱠᱚ ᱫᱤᱥᱚᱢ ᱡᱟᱠ ᱨᱮ ᱜᱩᱨᱞᱟᱹᱜ ᱠᱟᱱ, ᱢᱟᱸᱰᱨᱟᱜ ᱠᱟᱱ, ᱥᱳᱥᱟᱞ ᱢᱤᱰᱤᱭᱟ ᱨᱮ ᱟᱹᱰᱤᱜᱟᱱ ᱵᱷᱤᱰᱤᱭᱳ ᱱᱚᱝᱠᱟ ᱵᱮᱱᱟᱜ ᱠᱟᱱᱟ, ᱢᱮᱱᱠᱷᱟᱱ ᱥᱟᱹᱨᱤ ᱛᱮᱫ ᱨᱮᱦᱚᱸ ᱱᱚᱣᱟ ᱥᱟᱪᱪᱟᱭ ᱯᱟᱸᱡᱟ ᱨᱮ ᱛᱤᱱᱟᱹᱜ ᱜᱟᱱ ᱱᱚᱣᱟ ᱞᱟᱦᱟᱜ ᱠᱟᱱᱟ, ᱱᱚᱣᱟ ᱫᱚ ᱦᱟᱸᱜ ᱫᱤᱥᱚᱢ ᱦᱚᱲ ᱜᱮᱵᱚᱱ ᱵᱟᱲᱟᱭᱟ᱾ ᱛᱚ ᱥᱟᱶᱛᱟ ᱮᱵᱷᱮᱱ ᱦᱚᱸ ᱚᱱᱠᱟ ᱜᱮ ᱥᱮᱴᱮᱨᱮᱱᱟᱭ ᱟᱠᱚᱣᱟᱜ ᱱᱚᱣᱟ ᱪᱷᱟᱴᱠᱟ ᱫᱩᱣᱟᱹᱨ ᱛᱮ, ᱟᱠᱚᱣᱟᱜ ᱱᱚᱣᱟ ᱜᱷᱟᱨᱚᱸᱡᱽ ᱛᱮ, ᱟᱨ ᱟᱡ ᱵᱟᱵᱟ ᱥᱟᱞᱟᱜ ᱛᱮᱦᱮᱧᱮ ᱫᱩᱲᱩᱵ ᱯᱟᱱᱛᱮᱭᱮᱱᱟ᱾ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱟᱡ ᱨᱮᱱ ᱜᱤᱫᱽᱨᱟᱹ ᱢᱮᱱᱫᱚ ᱞᱚᱵᱚ ᱦᱟᱸᱥᱫᱟᱣᱟᱜ ᱱᱚᱝᱠᱟᱱᱟᱜ ᱠᱟᱛᱷᱟ ᱠᱚ ᱪᱮᱛᱟᱱ ᱨᱮ ᱠᱩᱞᱤ ᱠᱩᱯᱩᱞᱤ ᱞᱟᱹᱜᱤᱫ᱾ ᱛᱚ ᱵᱟᱵᱟ, ᱢᱟ ᱯᱩᱭᱞᱩ ᱨᱮ ᱱᱚᱣᱟ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱭᱢᱟ ᱡᱚᱦᱟᱨᱤᱧ ᱪᱟᱞᱟᱢᱟ, ᱟᱨ ᱟᱢᱟᱜ ᱩᱯᱨᱩᱢ ᱥᱮ ᱟᱢᱟᱜ ᱧᱩᱛᱩᱢ ᱠᱟᱹᱴᱤᱡ ᱮᱢ ᱞᱟᱹᱭ ᱛᱟᱢᱟ᱾ ᱟᱹᱞᱤᱧ ᱦᱩᱭᱩᱜ ᱠᱟᱱᱟ ᱰᱚᱢᱟᱱ ᱦᱟᱸᱥᱫᱟ᱾ ᱟᱹᱞᱤᱧ ᱫᱚ ᱱᱚᱣᱟ ᱠᱷᱚᱸᱰᱟᱜᱟᱹᱲᱤᱭᱟᱹ, ᱟᱵᱚ ᱥᱟᱱᱛᱟᱲᱟᱜ ᱞᱟᱹᱜᱤᱫ ᱛᱮᱫᱚ ᱠᱷᱚᱸᱰᱟᱜᱟᱹᱲᱤᱭᱟᱹ᱾ ᱛᱚ ᱡᱟᱭᱦᱳᱠ, ᱡᱟᱦᱟᱸᱭ ᱰᱚᱢᱚᱱ ᱦᱟᱸᱥᱫᱟ ᱜᱚᱢᱠᱮ, ᱞᱚᱵᱚ ᱦᱟᱸᱥᱫᱟ ᱨᱮᱱ ᱟᱯᱟᱛ ᱦᱩᱭᱩᱜ ᱠᱟᱱᱟ ᱰᱚᱢᱚᱱ ᱦᱟᱸᱥᱫᱟ᱾ ᱟᱨ ᱱᱚᱣᱟ ᱠᱷᱚᱸᱰᱟᱜᱟᱹᱰᱭᱟᱹ ᱟᱛᱳ ᱨᱮ ᱟᱠᱚᱣᱟᱜ ᱱᱤᱛᱚᱜ ᱰᱤᱸᱰᱟᱹ ᱱᱤᱛᱚᱜ ᱢᱮᱱᱟᱜ ᱠᱚᱣᱟ, ᱱᱚᱸᱰᱮ ᱠᱚ ᱫᱩᱲᱩᱵ ᱟᱠᱟᱱᱟ᱾ ᱟᱪᱪᱷᱟ ᱜᱚᱢᱠᱮ, ᱡᱟᱦᱟᱸ ᱦᱟᱸᱜ ᱟᱵᱮᱱ ᱨᱮᱱ ᱜᱤᱫᱽᱨᱟᱹᱣᱟᱜ, ᱟᱵᱮᱱ ᱨᱮᱱ ᱠᱚᱲᱟ ᱜᱤᱫᱽᱨᱟᱹᱣᱟᱜ ᱡᱟᱦᱟᱸ ᱫᱤᱥᱚᱢ ᱡᱟᱠ ᱨᱮ ᱟᱹᱰᱤᱜᱟᱱ, ᱟᱹᱰᱤᱜᱟᱱ ᱥᱟᱶᱛᱟ ᱨᱮᱱ ᱢᱮᱱᱟᱜ ᱠᱚ ᱛᱟᱵᱚᱱᱟ ᱚᱱᱠᱟᱱ ᱦᱚᱲ, ᱠᱤᱱᱛᱩ ᱮᱢᱚᱱ ᱠᱤᱪᱷᱩᱭ ᱠᱟᱹᱢᱤ ᱞᱮᱜᱼᱟ, ᱡᱟᱦᱟᱸ ᱫᱚ ᱥᱮᱨᱢᱟ ᱧᱟᱞᱟᱫ ᱨᱮᱱ ᱵᱷᱩᱨᱠᱟᱹ ᱤᱯᱤᱞ ᱢᱤᱫᱴᱮᱡ ᱮ ᱰᱤᱜᱽ ᱰᱤᱜᱮ ᱡᱩᱞᱩᱜ ᱠᱟᱱ ᱞᱮᱠᱟ, ᱡᱟᱦᱟᱸᱭ ᱫᱚ ᱥᱟᱱᱟᱢ ᱦᱚᱲ ᱟᱵᱚᱭ ᱛᱮᱨᱫᱮᱡ ᱟᱠᱟᱫ ᱵᱚᱱ ᱞᱮᱠᱟ ᱧᱮᱞᱚᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱪᱮᱫ ᱨᱮ ᱪᱮᱠᱟᱭᱮᱱᱟ, ᱡᱟᱦᱟᱸ ᱫᱚ ᱚᱱᱟ ᱥᱮᱨᱢᱟ ᱨᱤᱢᱤᱞ ᱨᱮ ᱩᱱᱤ ᱡᱟᱦᱟᱸᱭ ᱵᱷᱩᱨᱠᱟᱹ ᱤᱯᱤᱞ ᱱᱤᱛᱚᱜ ᱨᱤᱢᱤᱞ ᱛᱮ ᱮᱥᱮᱫ ᱮᱱᱟ᱾ ᱱᱤᱛᱚᱜ ᱡᱟᱦᱟᱸ ᱡᱟᱭᱜᱟ ᱨᱮ ᱦᱟᱡᱟᱨ ᱦᱟᱡᱟᱨ ᱦᱚᱲ ᱠᱚ ᱪᱟᱞᱟᱜ ᱠᱟᱱ ᱛᱟᱦᱮᱱᱟ, ᱞᱟᱠᱷ ᱞᱟᱠᱷ ᱦᱚᱲ ᱟᱡ ᱠᱚ ᱨᱤᱥᱤᱵᱷ ᱮ ᱠᱟᱱ ᱛᱟᱦᱮᱱᱟ, ᱛᱮᱦᱮᱧ ᱩᱱᱤ ᱠᱚ ᱪᱷᱤ ᱛᱷᱩᱣᱟᱭ ᱠᱟᱱᱟ᱾ ᱱᱚᱣᱟ ᱡᱟᱦᱟᱸ ᱱᱤᱛᱚᱜ ᱥᱳᱥᱟᱞ ᱢᱤᱰᱤᱭᱟ ᱨᱮᱵᱚᱱ ᱧᱮᱞᱮᱜᱼᱟ᱾ ᱢᱮᱱᱠᱷᱟᱱ ᱯᱩᱭᱞᱩ ᱤᱧ ᱱᱚᱣᱟ ᱠᱟᱛᱷᱟ ᱨᱮ ᱠᱟᱹᱴᱤᱡ ᱤᱧ ᱦᱤᱡᱩᱜᱼᱟ, ᱡᱟᱦᱟᱸ ᱴᱷᱮᱡ ᱠᱷᱚᱡ ᱜᱷᱚᱴᱚᱱᱟ ᱮᱦᱚᱵ ᱞᱮᱱᱟ᱾ ᱱᱚᱣᱟ ᱵᱤᱥᱚᱭ ᱨᱮ ᱟᱢ ᱛᱤᱱᱟᱹᱜ ᱜᱟᱱᱮᱢ ᱵᱟᱲᱟᱭᱟ? ᱢᱮᱱᱫᱚ ᱡᱟᱦᱟᱸᱭ ᱱᱮᱯᱟᱞ ᱫᱤᱥᱚᱢ ᱨᱮᱱ ᱡᱟᱦᱟᱸᱭ ᱨᱟᱭᱰᱟᱨ ᱠᱩᱲᱤ ᱧᱩᱛᱩᱢ ᱛᱮ ᱢᱤᱫ ᱡᱟᱦᱟᱸᱭ ᱛᱤᱨᱞᱟᱹ ᱢᱮᱱᱟᱭᱟ, ᱢᱮᱱᱫᱚ ᱥᱳᱞᱳᱢᱤ ᱢᱩᱨᱢᱩ, ᱱᱩᱭ ᱵᱟᱝᱢᱟ ᱵᱚᱸᱜᱟ ᱛᱟᱞᱟᱭᱮᱱᱟᱭ, ᱥᱩᱭᱥᱟᱭᱤᱰ ᱠᱮᱜᱼᱟᱭ, ᱡᱟᱦᱟᱸ ᱠᱟᱛᱷᱟ ᱠᱚ ᱞᱟᱹᱭ ᱟᱠᱟᱜᱼᱟ ᱟᱡ ᱯᱟᱥᱴᱟ ᱨᱮᱱ ᱦᱚᱲ ᱠᱚ, ᱚᱱᱟ ᱫᱚ ᱞᱚᱵᱚ ᱦᱟᱸᱥᱫᱟ ᱠᱟᱨᱚᱱ ᱛᱮ᱾ ᱠᱟᱨᱚᱱ ᱞᱚᱵᱚ ᱦᱟᱸᱥᱫᱟ ᱫᱚ ᱟᱡᱨᱮᱱ ᱨᱤᱥᱮᱱᱴ ᱵᱚᱭᱯᱷᱨᱮᱱᱰ ᱠᱟᱱ ᱛᱟᱭᱟᱭ, ᱟᱹᱠᱤᱱ ᱢᱤᱫᱴᱮᱱ ᱥᱩᱞᱩᱠ ᱛᱮᱠᱤᱱ ᱟᱹᱥᱩᱞᱚᱜᱼᱟ ᱢᱮᱱᱛᱮ ᱱᱚᱝᱠᱟ ᱠᱩᱠᱢᱩ ᱞᱮᱜᱼᱟ ᱠᱤᱱ, ᱥᱮ ᱱᱚᱝᱠᱟ ᱟᱹᱠᱤᱱ ᱩᱭᱦᱟᱹᱨ ᱵᱷᱟᱵᱽᱱᱟ ᱞᱮᱜᱼᱟ ᱠᱤᱱ ᱢᱤᱫ ᱛᱮᱠᱤᱱ ᱛᱟᱦᱮᱱᱟ᱾ ᱢᱮᱱᱠᱷᱟᱱ ᱩᱱᱤ ᱱᱤᱛᱚᱜ ᱵᱚᱸᱜᱟ ᱫᱤᱥᱚᱢ ᱨᱮ ᱢᱮᱱᱟᱭᱟ, ᱩᱱᱤ ᱦᱟᱸᱜ ᱮ ᱥᱩᱭᱥᱟᱭᱤᱰ ᱟᱠᱟᱜᱼᱟ᱾ ᱱᱚᱣᱟ ᱵᱤᱥᱚᱭᱴᱟ ᱟᱵᱮᱱ ᱵᱮᱱ ᱵᱟᱲᱟᱭᱟ ᱥᱮ ᱵᱟᱝ? ᱵᱟᱝᱟ, ᱱᱩᱭᱟᱜ ᱫᱚ ᱵᱟᱹᱞᱤᱧ ᱵᱟᱲᱟᱭᱟ᱾ ᱧᱮᱞ ᱦᱚᱸ ᱚᱱᱠᱟ ᱵᱟᱹᱞᱤᱧ ᱧᱮᱞ ᱟᱠᱟᱫᱮᱭᱟ᱾ ᱚᱱᱠᱟ ᱢᱟᱠᱚ ᱦᱤᱡᱩᱜᱼᱟ, ᱢᱤᱫ ᱫᱷᱟᱣ ᱛᱮ ᱯᱩᱱ ᱢᱚᱬᱮ ᱦᱚᱲ ᱠᱚ ᱦᱤᱡᱩᱜᱼᱟ ᱡᱚᱴᱟᱣ ᱠᱟᱛᱮ, ᱟᱫᱚ ᱩᱱᱤ ᱫᱚ ᱵᱟᱹᱞᱤᱧ ᱪᱤᱱᱦᱟᱹᱣ ᱟᱠᱟᱫ ᱠᱚᱣᱟ᱾ ᱡᱚᱴᱟᱣ ᱠᱚ ᱦᱤᱡᱩᱜᱼᱟ᱾ ᱛᱚ ᱥᱟᱱᱟᱢ ᱫᱤᱥᱚᱢ ᱦᱚᱲ, ᱡᱟᱦᱟᱸᱭ ᱥᱳᱞᱳᱢᱤ ᱢᱩᱨᱢᱩᱣᱟᱜ ᱡᱟᱦᱟᱸ ᱵᱤᱥᱚᱭᱴᱟᱜ ᱠᱟᱱᱟ, ᱱᱚᱣᱟ ᱫᱚ ᱠᱤᱱᱛᱩ ᱱᱩᱠᱩ ᱚᱲᱟᱜ ᱨᱮᱱ ᱦᱚᱲ ᱫᱚ ᱵᱟᱠᱚ ᱵᱟᱲᱟᱭᱟ᱾ ᱱᱚᱣᱟ ᱫᱚ ᱟᱡ ᱵᱟᱵᱟᱭ ᱞᱟᱹᱭᱮᱜᱼᱟ ᱡᱮ ᱤᱧ ᱫᱚ ᱵᱟᱹᱧ ᱵᱟᱲᱟᱭᱟ᱾ ᱟᱡ ᱵᱟᱭ ᱵᱟᱲᱟᱭᱟ ᱢᱟᱱᱮ ᱟᱠᱚ ᱚᱲᱟᱜ ᱨᱮᱱ ᱦᱚᱲ ᱵᱟᱠᱚ ᱵᱟᱲᱟᱭᱟ ᱢᱮᱱᱛᱮ ᱡᱟᱦᱟᱸ ᱠᱟᱛᱷᱟ ᱦᱤᱡᱩᱜ ᱠᱟᱱᱟ᱾ ᱢᱮᱱᱠᱷᱟᱱ ᱦᱚᱸᱜᱼᱚᱭ ᱡᱟᱦᱟᱸ ᱠᱚ ᱞᱟᱹᱭᱮᱜᱼᱟ ᱡᱮ ᱵᱟᱝᱢᱟ ᱱᱚᱣᱟ ᱨᱮᱱ ᱥᱳᱞᱳᱢᱤ ᱢᱩᱨᱢᱩ ᱨᱮᱱ ᱟᱥᱟᱢᱤ ᱫᱚ ᱞᱚᱵᱚ ᱦᱟᱸᱥᱫᱟ ᱠᱟᱱᱟᱭ, ᱥᱟᱹᱨᱤ ᱠᱤ ᱟᱢᱨᱮᱱ ᱠᱚᱲᱟ ᱚᱱᱠᱟᱭ ᱦᱩᱭ ᱫᱟᱲᱮᱭᱟᱜᱼᱟ? ᱥᱳᱞᱳᱢᱤ ᱴᱷᱮᱡ ᱡᱟᱦᱟᱸ ᱠᱚ ᱞᱟᱹᱭᱮᱜᱼᱟ ᱡᱮ ᱱᱩᱭᱮ ᱴᱚᱨᱪᱟᱨᱮ ᱠᱟᱱ ᱛᱟᱦᱮᱸ ᱠᱟᱱᱟ, ᱱᱩᱭ ᱱᱚᱝᱠᱟ ᱛᱷᱨᱮᱴ ᱮ ᱠᱟᱱ ᱛᱟᱦᱮᱸ ᱠᱟᱱᱟ, ᱱᱚᱝᱠᱟᱭ ᱦᱩᱭ ᱫᱟᱲᱮᱭᱟᱜᱼᱟ ᱟᱢᱨᱮᱱ ᱠᱚᱲᱟ? ᱟᱢ ᱪᱮᱫ ᱞᱮᱠᱟᱢ ᱵᱩᱡᱽ ᱮᱫᱟ? ᱟᱢᱨᱮᱱ ᱠᱚᱲᱟ ᱟᱢ ᱢᱟ ᱱᱤᱡᱮᱢ ᱞᱟᱞᱚᱱ ᱯᱟᱞᱚᱱ ᱟᱠᱟᱫᱮᱭᱟ, ᱪᱮᱫ ᱞᱮᱠᱟᱢ ᱵᱩᱡᱽ ᱮᱫᱟ? ᱚᱱᱠᱟᱱ ᱠᱚᱲᱟ ᱞᱮᱠᱟ ᱢᱟ ᱵᱟᱹᱧ ᱵᱩᱡᱷᱟᱹᱣᱮᱭᱟ᱾ ᱛᱚ ᱱᱩᱭ ᱢᱟ ᱟᱡ ᱜᱮ ᱦᱚᱲᱮ ᱵᱩᱡᱷᱟᱹᱣ ᱠᱚᱣᱟ, ᱟᱫᱚ ᱟᱡ ᱮ ᱚᱱᱠᱟᱱ ᱠᱟᱱᱟ ᱢᱮᱱ ᱞᱮᱠᱷᱟᱱ ᱢᱟ ᱚᱱᱠᱟ ᱞᱮᱠᱟ ᱵᱟᱹᱧ ᱯᱚᱥᱚᱸᱫ ᱟᱠᱟᱫᱮᱭᱟ᱾ ᱛᱚ ᱱᱚᱰᱮ ᱡᱟ ᱠᱚ ᱦᱮᱡ ᱵᱟᱲᱟᱜᱼᱟ, ᱱᱚᱰᱮ ᱢᱟ ᱵᱟᱠᱚ ᱦᱤᱡᱩᱜᱼᱟ, ᱪᱟᱞᱟᱜ ᱟᱠᱚ ᱦᱟᱱᱟ ᱠᱚᱴᱚᱠ ᱪᱮ ᱵᱷᱩᱵᱽᱱᱮᱥᱚᱨ᱾ ᱚᱱᱛᱮ ᱠᱷᱚᱱ ᱦᱤᱡᱩᱜ ᱡᱚᱦᱚᱜ ᱯᱷᱳᱱ ᱟᱠᱚ ᱢᱟᱲᱟᱝ ᱛᱮ, ᱱᱚᱰᱮ ᱫᱟᱠᱟ ᱩᱛᱩ ᱠᱚ ᱤᱥᱤᱱ ᱠᱟᱜ ᱛᱮ ᱟᱫᱷᱟ ᱜᱷᱚᱱᱴᱟ ᱜᱟᱱ ᱠᱷᱟᱱ ᱠᱚ ᱩᱴᱷᱟᱹᱜ ᱟᱠᱚ ᱡᱚᱢ ᱵᱟᱲᱟ ᱠᱟᱛᱮ᱾ ᱩᱴᱷᱟᱹᱜ ᱟᱠᱚ ᱩᱱᱠᱩ ᱫᱚ, ᱟᱫᱚ ᱚᱠᱚᱭ ᱪᱤᱱᱦᱟᱹᱣ ᱠᱚᱣᱟ, ᱚᱠᱚᱭ ᱫᱚ ᱫᱟᱹᱭ ᱠᱟᱱᱟᱭ, ᱚᱠᱚᱭ ᱫᱚ ᱢᱟᱹᱭ ᱠᱟᱱᱟᱭ, ᱚᱠᱚᱭ ᱫᱚ ᱵᱟᱹᱦᱩ ᱠᱟᱱᱟᱭ, ᱩᱱᱠᱩ ᱫᱚ ᱪᱮᱫ ᱮᱢ ᱠᱩᱠᱞᱤᱭᱟ? ᱚᱱᱟ ᱠᱩᱞᱤ ᱠᱚᱫᱚ ᱛᱟᱹᱞᱤᱧ ᱟᱹᱞᱤᱧ ᱫᱚ ᱵᱟᱹᱱᱩᱜᱼᱟ᱾ ᱟᱪᱪᱷᱟ, ᱡᱟᱦᱟᱸ ᱛᱤᱱᱟᱹᱜ ᱱᱚᱣᱟ ᱢᱟᱹᱡᱷᱤ ᱵᱟᱵᱟᱭ ᱞᱟᱹᱭᱮᱫ ᱛᱟᱦᱮᱸ ᱠᱟᱱᱟ ᱡᱮ ᱵᱟᱝᱢᱟ ᱠᱩᱲᱤ ᱠᱚᱭ ᱤᱫᱤ ᱠᱚᱣᱟᱭ, ᱟᱹᱜᱩ ᱠᱚᱣᱟᱭ, ᱟᱨ ᱥᱟᱶᱛᱮ ᱵᱚᱭᱟᱱᱮ ᱮᱢ ᱠᱮᱜᱼᱟ ᱡᱮ ᱵᱟᱝ ᱱᱩᱠᱩ ᱫᱚ ᱡᱚᱴᱟᱣ ᱠᱟᱱᱟ ᱠᱚ, ᱢᱮᱱᱠᱷᱟᱱ ᱱᱚᱣᱟ ᱛᱤᱱᱟᱹᱜ ᱜᱟᱱ ᱥᱟᱹᱨᱤᱭᱟᱜ ᱠᱟᱱᱟ? ᱟᱪᱪᱷᱟ ᱵᱟᱵᱟ, ᱟᱵᱮᱱ ᱩᱱᱤ ᱨᱮᱱ ᱡᱟᱦᱟᱸᱭ ᱜᱟᱛᱮ ᱠᱚ ᱦᱤᱡᱩᱜᱼᱟ, ᱮᱠᱷᱚᱱ ᱢᱟ ᱠᱚᱲᱟ ᱜᱤᱫᱽᱨᱟᱹ ᱥᱟᱞᱟᱜ ᱠᱩᱲᱤ ᱜᱤᱫᱽᱨᱟᱹ ᱦᱚᱸᱠᱚ ᱜᱟᱛᱮᱜ ᱠᱟᱱᱟ, ᱠᱩᱲᱤ ᱜᱤᱫᱽᱨᱟᱹ ᱥᱟᱞᱟᱜ ᱠᱚᱲᱟ ᱜᱤᱫᱽᱨᱟᱹ ᱦᱚᱸᱠᱚ ᱜᱟᱛᱮᱜ ᱠᱟᱱᱟ, ᱚᱱᱠᱟ ᱵᱮᱱ ᱵᱩᱡᱽ ᱟᱠᱟᱫᱮᱭᱟ ᱡᱮ ᱵᱟᱝᱢᱟ ᱞᱚᱵᱚ ᱦᱟᱸᱥᱫᱟ ᱢᱮᱱᱫᱚ ᱟᱵᱮᱱ ᱨᱮᱱ ᱠᱚᱲᱟ ᱚᱱᱠᱟ ᱠᱩᱲᱤ ᱵᱮᱯᱟᱨᱤ ᱠᱟᱱᱟᱭ ᱥᱮ ᱠᱩᱲᱤ ᱞᱚᱵᱷᱟᱣᱤᱭᱟᱹ ᱠᱟᱱᱟᱭ, ᱡᱮ ᱱᱚᱝᱠᱟ ᱤᱫᱤ ᱠᱚᱣᱟᱭ, ᱟᱹᱜᱩ ᱠᱚᱣᱟᱭ, ᱚᱱᱠᱟ ᱵᱮᱱ ᱵᱩᱡᱽ ᱟᱠᱟᱫᱮᱭᱟ? ᱟᱵᱮᱱ ᱚᱲᱟᱜ ᱨᱮ ᱚᱱᱠᱟ ᱥᱚᱱᱫᱮᱦᱚ ᱠᱟᱫᱟ ᱵᱮᱱ? ᱚᱱᱠᱟ ᱞᱮᱠᱟ ᱫᱚ ᱵᱟᱹᱞᱤᱧ ᱵᱩᱡᱷᱟᱹᱣ ᱟᱠᱟᱫᱮᱭᱟ᱾ ᱚᱱᱠᱟ ᱞᱮᱠᱟ ᱢᱟ ᱵᱟᱹᱞᱤᱧ ᱵᱩᱡᱷᱟᱹᱣ ᱟᱠᱟᱫᱮᱭᱟ᱾ ᱱᱩᱠᱩ ᱢᱟᱠᱚ ᱦᱤᱡᱩᱜ ᱟᱠᱚ, ᱥᱮᱱᱚᱜ ᱟᱠᱚ, ᱢᱤᱫ ᱫᱷᱟᱣ ᱡᱚᱢ ᱠᱟᱛᱮ ᱠᱚ ᱥᱮᱱᱚᱜᱼᱟ, ᱱᱚᱰᱮ ᱵᱟᱥᱟ ᱦᱚᱸ ᱵᱟᱠᱚ ᱵᱟᱥᱟ ᱟᱠᱟᱱᱟ᱾ ᱟᱨ ᱡᱟᱦᱟᱸᱭ ᱡᱚ ᱩᱱᱤ ᱪᱮᱫ ᱞᱤᱧ ᱵᱤᱥᱟᱹᱥᱟᱭᱟ? ᱢᱤᱫᱴᱟᱝ ᱞᱤᱧ ᱵᱟᱯᱞᱟ ᱟᱠᱟᱫᱮᱭᱟ, ᱩᱱᱤᱭᱟᱜ ᱵᱟᱝ ᱪᱷᱤᱸᱰᱟᱹᱣ ᱟᱠᱟᱱᱟ, ᱩᱱᱤ ᱦᱚᱸ ᱱᱚᱰᱮ ᱵᱟᱹᱱᱩᱜ ᱮᱭᱟ᱾ ᱵᱟᱹᱱᱩᱜᱮᱡ ᱠᱷᱟᱱ ᱫᱚ ᱱᱟᱦᱟᱜ ᱟᱫᱚ ᱩᱱᱤᱭᱟᱜ ᱵᱟᱝ ᱪᱷᱤᱸᱰᱟᱹᱣ ᱟᱠᱟᱱ ᱫᱷᱟᱹᱵᱤᱡ ᱢᱟ ᱮᱴᱟᱜ ᱠᱷᱚᱱ ᱚᱱᱠᱟ ᱟᱹᱜᱩ ᱞᱮᱠᱟ ᱢᱟ ᱵᱟᱹᱧ ᱵᱩᱡᱷᱟᱹᱣᱮ ᱠᱟᱱ᱾ ᱛᱚ ᱥᱟᱱᱟᱢ ᱫᱤᱥᱚᱢ ᱦᱚᱲ, ᱱᱚᱰᱮ ᱵᱟᱵᱟ ᱟᱡ ᱛᱮᱜᱮ ᱞᱟᱹᱭ ᱠᱮᱜᱼᱟᱭ, ᱰᱚᱢᱚᱱ ᱦᱟᱸᱥᱫᱟ ᱜᱚᱢᱠᱮ, ᱡᱮ ᱵᱟᱝᱢᱟ ᱮᱴᱟᱜ ᱠᱚᱫᱚ ᱤᱧ ᱫᱚ ᱵᱟᱹᱧ ᱪᱤᱱᱦᱟᱹᱣ ᱠᱚᱣᱟ, ᱤᱧ ᱡᱟᱦᱟᱸᱭᱤᱧ ᱵᱟᱯᱞᱟ ᱟᱠᱟᱫᱮᱭᱟ ᱩᱱᱤᱜᱮ ᱟᱡ ᱮ ᱩᱨᱩᱢᱮᱭᱟ ᱢᱮᱱᱛᱮ ᱟᱡ ᱠᱟᱛᱷᱟᱭ ᱞᱟᱹᱭ ᱠᱮᱜᱼᱟ, ᱡᱮ ᱵᱟᱝᱢᱟ ᱱᱚᱰᱮ ᱟᱡ ᱵᱟᱵᱟᱣᱟᱜ ᱠᱟᱛᱷᱟ ᱠᱷᱚᱱ ᱜᱮ ᱩᱰᱩᱠ ᱮᱱᱟ ᱡᱮ ᱵᱟᱝᱢᱟ ᱵᱟᱯᱞᱟ ᱟᱠᱟᱱᱟᱭ ᱞᱚᱵᱚ ᱦᱟᱸᱥᱫᱟ ᱫᱚ᱾ ᱟᱪᱪᱷᱟ, ᱱᱚᱰᱮ ᱦᱟᱸᱜ ᱟᱢᱨᱮᱱ ᱡᱟᱦᱟᱸᱭ ᱠᱚᱲᱟ ᱠᱟᱱᱟᱭ ᱞᱚᱵᱚ ᱦᱟᱸᱥᱫᱟ, ᱚᱱᱟ ᱟᱡ ᱮ ᱞᱟᱹᱭᱮᱫ ᱛᱟᱦᱮᱸ ᱠᱟᱱᱟᱭ, ᱥᱳᱥᱟᱞ ᱢᱤᱰᱤᱭᱟ ᱨᱮ ᱠᱤᱪᱷᱩ ᱜᱟᱱ ᱧᱮᱞᱚᱜ ᱠᱟᱱᱟ ᱡᱮ ᱵᱟᱝᱢᱟ ᱟᱡ ᱫᱚᱭ ᱰᱟᱺᱜᱩᱣᱟᱹ ᱜᱮᱭᱟ᱾ ᱱᱚᱣᱟ ᱪᱮᱫᱟᱜ ᱮ ᱞᱟᱹᱭᱚᱜ ᱠᱟᱱ ᱛᱟᱦᱮᱸ ᱠᱟᱱᱟ? ᱱᱚᱣᱟ ᱟᱢ ᱯᱷᱤᱫᱽᱞᱤ ᱠᱟᱛᱮᱢ ᱞᱟᱹᱭ ᱫᱟᱲᱮᱭᱟᱜᱼᱟ, ᱱᱚᱝᱠᱟ ᱟᱭᱟᱜ ᱢᱮᱱ ᱩᱪᱤᱛ ᱛᱟᱦᱮᱸ ᱠᱟᱱ ᱛᱟᱭᱟ? ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ᱾ ᱟᱡᱟᱜ ᱢᱚᱱᱮᱛᱮ ᱚᱱᱠᱟᱭ ᱞᱟᱹᱭ ᱟᱠᱟᱫᱼᱟ᱾ ᱢᱟᱲᱟᱝ ᱚᱱᱟ ᱢᱟᱭ ᱞᱟᱹᱭᱮᱫ ᱛᱟᱦᱮᱸᱫ ᱜᱮ, ᱢᱤᱫ ᱫᱷᱟᱣ ᱢᱮᱱᱮᱫᱼᱟ, "ᱟᱲᱟᱜ ᱟᱠᱟᱫᱟᱹᱧ ᱚᱱᱟ ᱫᱚ᱾" ᱟᱫᱚ ᱮᱱᱛᱮ ᱵᱟᱝ ᱫᱚ ᱟᱲᱟᱜ, ᱦᱳᱭ, ᱢᱤᱫ ᱫᱷᱟᱣ ᱢᱮᱱᱮᱫ ᱛᱟᱦᱮᱸᱫ, "ᱟᱲᱟᱜᱟᱹᱧ ᱱᱟᱦᱟᱜ ᱱᱚᱣᱟ ᱫᱚ, ᱪᱮᱫ ᱞᱮᱠᱟᱛᱮ ᱦᱚᱲᱤᱧ ᱵᱟᱲᱟᱭ ᱦᱚᱪᱚ ᱠᱚᱣᱟ ᱤᱧᱤᱧ ᱵᱟᱯᱞᱟ ᱟᱠᱟᱱᱟ ᱢᱮᱱᱛᱮ᱾" ᱟᱫᱚ ᱮᱱᱛᱮ ᱚᱱᱟᱭ ᱟᱲᱟᱜ ᱟᱠᱟᱫᱼᱟ ᱥᱮ ᱵᱟᱝᱟ, ᱚᱱᱟᱴᱟᱜ ᱫᱚ ᱵᱟᱹᱧ ᱠᱩᱞᱤ ᱟᱠᱟᱫᱮᱭᱟ᱾ ᱛᱚ ᱡᱟᱭᱦᱳᱠ, ᱟᱡ ᱵᱟᱵᱟ ᱡᱟᱦᱟᱸ ᱛᱤᱱᱟᱹᱜ ᱴᱟᱭ ᱵᱟᱲᱟᱭᱟ ᱡᱮ ᱵᱟᱝᱢᱟ ᱞᱚᱵᱚ ᱦᱟᱸᱥᱫᱟ ᱫᱚᱭ ᱢᱮᱱ ᱞᱮᱜᱼᱟ ᱡᱮ ᱵᱟᱯᱞᱟᱣ ᱟᱠᱟᱱᱟᱹᱧ ᱢᱮᱱᱛᱮ, ᱱᱚᱣᱟ ᱫᱚ ᱤᱧ ᱵᱟᱲᱟᱭ ᱦᱚᱪᱚ ᱠᱚᱣᱟ ᱫᱤᱥᱚᱢ ᱦᱚᱲ ᱥᱮᱧ ᱟᱲᱟᱜᱟ ᱦᱟᱸᱜ ᱢᱮᱱᱛᱮ᱾ ᱢᱮᱱᱠᱷᱟᱱ ᱱᱚᱣᱟ ᱡᱟᱱᱠᱟᱨᱤ ᱫᱤᱥᱚᱢ ᱦᱚᱲ ᱡᱟᱦᱟᱸᱭ ᱵᱟᱲᱟᱭ ᱦᱚᱪᱚ ᱟᱠᱟᱫ ᱠᱚᱣᱟ, ᱱᱚᱣᱟ ᱫᱚ ᱠᱤᱱᱛᱩ ᱟᱡ ᱵᱟᱵᱟ ᱵᱟᱭ ᱵᱟᱲᱟᱭᱟ ᱡᱮ ᱩᱱᱤ ᱪᱮᱫ ᱮ ᱞᱟᱹᱭ ᱟᱠᱟᱫ ᱠᱚᱣᱟ᱾ ᱟᱪᱪᱷᱟ, ᱱᱚᱰᱮ ᱡᱟᱦᱟᱸ ᱱᱤᱛᱚᱜᱟᱜ ᱠᱟᱛᱷᱟ ᱠᱟᱱᱟ, ᱡᱟᱦᱟᱸᱭ ᱞᱟᱦᱟ ᱛᱮᱱᱤᱡ ᱡᱟᱦᱟᱸᱭ ᱵᱟᱹᱦᱩᱭ ᱟᱹᱜᱩ ᱞᱮᱫᱮ ᱫᱚ, ᱟᱢ ᱚᱠᱟ ᱞᱮᱠᱟ ᱠᱟᱛᱮᱢ ᱟᱹᱜᱩ ᱞᱮᱫᱮᱭᱟ? ᱱᱩᱭ ᱵᱟᱹᱦᱩ ᱟᱹᱠᱤᱱ ᱛᱮ ᱠᱩᱥᱤ ᱠᱩᱯᱩᱥᱤ ᱜᱮ ᱦᱮᱡ ᱠᱟᱛᱮᱫ ᱱᱚᱰᱮ ᱯᱮ ᱵᱟᱯᱞᱟ ᱞᱮᱱᱟ, ᱥᱮ ᱱᱚᱰᱮ ᱫᱚ ᱟᱹᱠᱤᱱᱟᱜ ᱮᱨᱮᱧᱡᱽ ᱢᱮᱨᱮᱡᱽ ᱥᱮ ᱞᱟᱵᱷ ᱢᱮᱨᱮᱡᱽ ᱪᱮᱫ ᱛᱟᱦᱮᱸ ᱠᱟᱱᱟ? ᱚᱠᱟ ᱞᱮᱠᱟ ᱵᱷᱟᱵᱮ ᱯᱮ ᱵᱟᱯᱞᱟ ᱞᱮᱱᱟ? ᱥᱮ ᱢᱟᱹᱡᱷᱤ ᱢᱟᱹᱡᱷᱤ ᱟᱯᱮ ᱯᱮ ᱮᱯᱮᱢ ᱪᱟᱯᱟᱞ ᱞᱮᱱᱟ, ᱢᱟᱹᱞᱤᱠ ᱢᱟᱹᱞᱤᱠ ᱯᱮ ᱧᱮᱞ ᱧᱮᱯᱮᱞ ᱞᱮᱱᱟ, ᱪᱮᱫ ᱞᱮᱠᱟᱛᱮ ᱵᱟᱯᱞᱟ ᱦᱩᱭ ᱞᱮᱱᱟ? ᱩᱱᱤ ᱫᱚ ᱢᱟᱢᱚ ᱛᱟᱹᱠᱤᱱ ᱠᱤᱱ ᱛᱟᱦᱮᱸ ᱠᱟᱱᱟ, ᱞᱚᱵᱚ ᱟᱡ ᱢᱟᱢᱚ ᱛᱟᱹᱠᱤᱱ᱾ ᱮᱱᱠᱷᱟᱱ ᱩᱱᱠᱤᱱ ᱜᱮᱠᱤᱱ ᱧᱮᱞ ᱞᱮᱫᱮ ᱛᱟᱦᱮᱸᱫ ᱩᱱᱤ ᱫᱚ᱾ ᱟᱫᱚ ᱤᱧᱤᱧ ᱞᱟᱹᱭᱮᱫ ᱛᱟᱦᱮᱸᱫ, ᱱᱤᱛᱚᱝ ᱚᱞᱚᱜ ᱮ ᱵᱷᱟᱜᱟᱣᱮᱱᱟ, ᱪᱮᱫ ᱟᱫᱚ ᱱᱩᱭ ᱫᱚ ᱵᱟᱯᱞᱟ ᱠᱟᱭ ᱠᱷᱟᱱ ᱜᱟᱱᱚᱜᱼᱟ, ᱵᱚᱭᱮᱥ ᱦᱚᱸ ᱛᱟᱭ ᱠᱮᱵᱚᱞ ᱠᱚᱢ ᱧᱚᱜ ᱛᱟᱦᱮᱸᱭᱟ᱾ ᱟᱫᱚ ᱚᱱᱟ ᱚᱠᱛᱚ ᱴᱷᱮᱱᱤᱧ ᱵᱟᱯᱞᱟ ᱠᱮᱫᱮᱭᱟ᱾ ᱛᱤᱱᱟᱹᱜ ᱵᱚᱨᱥᱚ ᱵᱚᱭᱚᱥ ᱛᱟᱦᱮᱸ ᱠᱟᱱ ᱛᱟᱭᱟ ᱡᱚᱠᱷᱚᱱ ᱵᱮᱱ ᱵᱟᱯᱞᱟ ᱞᱮᱫᱮᱭᱟ? ᱚᱱᱟ ᱚᱠᱛᱚ ᱯᱟᱞᱮ 16 ᱜᱟᱱ ᱛᱟᱦᱮᱸ ᱠᱟᱱᱟ᱾ ᱡᱳᱨ ᱧᱚᱜ ᱨᱚᱲ ᱵᱮᱱ ᱱᱟᱥᱮᱱᱟᱜ᱾ 16 ᱜᱟᱱ ᱛᱟᱦᱮᱸ ᱠᱟᱱᱟ ᱚᱱᱟ ᱚᱠᱛᱚ ᱫᱚ᱾ ᱢᱟᱱᱮ ᱢᱟᱱᱮ ᱟᱫᱚ ᱟᱹᱞᱤᱧ ᱢᱟ ᱚᱞᱚᱜ ᱯᱟᱲᱦᱟᱜ ᱵᱟᱹᱞᱤᱧ ᱵᱟᱲᱟᱭᱟ ᱥᱮ, ᱟᱫᱚ ᱤᱱᱟᱹᱜ ᱜᱟᱱ ᱚᱱᱟ ᱚᱠᱛᱚᱭ ᱛᱟᱦᱮᱸ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱢᱤᱫᱴᱮᱱ ᱠᱚᱲᱟ ᱜᱤᱫᱽᱨᱟᱹ ᱡᱚᱠᱷᱚᱱ ᱠᱚ ᱵᱟᱹᱦᱩᱣᱟᱭᱟ, ᱥᱚᱨᱠᱟᱨᱤ ᱟᱫᱷᱟᱨ ᱛᱮ ᱠᱩᱲᱤ ᱜᱤᱫᱽᱨᱟᱹ ᱫᱚ ᱦᱩᱭᱩᱜ ᱠᱟᱱᱟ 18 ᱟᱨ ᱠᱚᱲᱟ ᱜᱤᱫᱽᱨᱟᱹ ᱫᱚ 21, ᱢᱮᱱᱠᱷᱟᱱ ᱥᱟᱢᱛᱷᱤᱝ ᱟᱱᱩᱢᱟᱱᱤᱠ 16 ᱜᱟᱱ ᱦᱩᱭ ᱫᱟᱲᱮᱭᱟᱛᱟᱭᱟ᱾ ᱢᱟᱱᱮ ᱛᱤᱱᱟᱹᱜ ᱠᱚᱢ ᱵᱚᱭᱮᱥ ᱨᱮ ᱵᱟᱯᱞᱟᱭᱮᱱᱟ, ᱟᱵᱚ ᱵᱚᱱ ᱵᱩᱡᱽ ᱫᱟᱲᱮᱭᱟᱜ ᱠᱟᱱᱟ᱾ ᱢᱟᱱᱮ ᱡᱟᱦᱟᱸ ᱚᱠᱛᱚ ᱨᱮ ᱟᱡ ᱦᱚᱸ ᱵᱟᱭ ᱯᱷᱚᱭᱥᱚᱞᱟ ᱫᱟᱲᱮ ᱟᱠᱟᱣᱟᱫ ᱛᱟᱦᱮᱸ ᱠᱟᱱᱟ ᱡᱮ ᱩᱱᱤ ᱟᱡ ᱡᱤᱵᱚᱱᱮ ᱠᱷᱟᱸᱰᱟᱣᱟ ᱚᱠᱟ ᱞᱮᱠᱟᱨᱮ, ᱪᱮᱫ ᱞᱮᱠᱟ ᱵᱷᱟᱵᱮᱭ ᱪᱤᱠᱟᱹᱭᱟ᱾ ᱟᱨ ᱱᱩᱠᱩ ᱡᱟᱦᱟᱸ ᱞᱮᱠᱟ ᱱᱤᱛᱚᱜ ᱚᱲᱟᱜ ᱜᱷᱟᱨᱚᱸᱡᱽ ᱧᱮᱞᱚᱜ ᱠᱟᱱ ᱛᱟᱠᱚᱣᱟ, ᱟᱪᱪᱷᱟ, ᱟᱯᱮ ᱫᱚ ᱪᱮᱫ ᱞᱮᱠᱟ ᱫᱚᱢᱮ ᱡᱟᱭᱜᱟ ᱡᱚᱢᱤ ᱛᱮᱯᱮ ᱠᱤᱥᱟᱹᱬ ᱜᱮᱭᱟ ᱥᱮ ᱟᱯᱮ ᱨᱮᱸᱜᱮᱡ ᱱᱟᱪᱟᱨ ᱜᱮᱭᱟ ᱯᱮ, ᱪᱮᱫ ᱞᱮᱠᱟᱱᱟ ᱯᱮ? ᱟᱞᱮ ᱫᱚ ᱫᱤᱥᱚᱢ ᱥᱮᱫ ᱦᱚᱸ ᱵᱟᱹᱫᱽ ᱵᱟᱹᱭᱦᱟᱹᱲ ᱠᱚᱢᱟ ᱚᱱᱠᱟ ᱢᱟ ᱵᱟᱹᱱᱩᱜ ᱟᱱᱟᱝ᱾ ᱡᱚᱛᱚ ᱛᱮ ᱛᱟᱞᱮ ᱢᱚᱬᱮ ᱢᱟᱲ ᱦᱟᱥᱟ, ᱟᱞᱮ ᱯᱮ ᱵᱚᱭᱦᱟ ᱟᱞᱮ ᱦᱟᱲᱟᱢ ᱠᱚ᱾ ᱟᱪᱪᱷᱟ᱾ ᱛᱚ ᱟᱸᱡᱚᱢ ᱠᱮᱜᱼᱟ ᱵᱚᱱ ᱡᱮ ᱚᱱᱠᱟ ᱵᱟᱹᱫᱽ ᱵᱟᱹᱭᱦᱟᱹᱲ ᱦᱚᱸ ᱵᱟᱹᱱᱩᱜᱼᱟ, ᱟᱨ ᱚᱱᱟ ᱠᱷᱟᱹᱛᱤᱨ ᱜᱮ ᱵᱟᱝᱢᱟ ᱚᱞᱚᱜ ᱯᱟᱲᱦᱟᱣ ᱦᱚᱸ ᱞᱚᱵᱚ ᱰᱷᱤᱞᱟᱹᱣ ᱠᱮᱜᱼᱟᱭ, ᱡᱟᱦᱟᱸ ᱠᱟᱨᱚᱱ ᱛᱮ ᱵᱟᱝᱢᱟ ᱠᱚ ᱵᱟᱯᱞᱟ ᱞᱮᱫᱮᱭᱟ ᱟᱱᱩᱢᱟᱱᱤᱠ 16 ᱵᱚᱪᱷᱚᱨ ᱜᱟᱱ ᱵᱚᱭᱚᱥ ᱛᱟᱭ᱾ ᱢᱟᱱᱮ ᱟᱡ ᱚᱠᱟ ᱞᱮᱠᱟ ᱨᱮ ᱟᱭᱟᱜ ᱡᱤᱵᱚᱱᱮ ᱞᱟᱦᱟᱭᱟ, ᱱᱚᱣᱟ ᱩᱱᱟᱹᱜ ᱫᱷᱮᱭᱟᱱ ᱫᱷᱟᱨᱚᱱᱟ ᱵᱟᱝ ᱛᱟᱦᱮᱸ ᱠᱟᱱᱟ ᱚᱱᱟ ᱩᱢᱮᱨ ᱨᱮ, ᱡᱟᱦᱟᱸ ᱞᱮᱠᱟ ᱱᱤᱛᱚᱜ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱦᱚᱸᱜᱼᱚᱭ ᱡᱮ ᱱᱤᱛᱚᱜ ᱵᱟᱹᱦᱩᱭ ᱩᱰᱩᱠᱮᱱᱟ ᱟᱹᱰᱤ ᱫᱤᱱ ᱵᱟᱫᱽ, ᱱᱤᱛᱚᱜ ᱥᱳᱥᱟᱞ ᱢᱤᱰᱤᱭᱟ ᱨᱮ ᱱᱚᱝᱠᱟᱱᱟᱜ ᱜᱷᱚᱴᱚᱱᱟ ᱜᱷᱚᱴᱟᱣᱮᱱ ᱛᱮ, ᱱᱚᱣᱟ ᱤᱫᱤ ᱠᱟᱛᱮᱫ, ᱡᱟᱦᱟᱸ ᱞᱟᱦᱟ ᱛᱮᱱᱤᱡ ᱵᱟᱹᱦᱩ ᱤᱫᱤ ᱠᱟᱛᱮᱫ ᱟᱢ ᱱᱤᱛᱚᱜ ᱥᱳᱥᱟᱞ ᱢᱤᱰᱤᱭᱟ ᱨᱮ ᱟᱹᱰᱤ ᱜᱟᱱ ᱜᱩᱨᱞᱟᱹᱜ ᱠᱟᱱᱟ ᱡᱮ ᱵᱟᱝ ᱞᱚᱵᱚ ᱫᱚ ᱱᱚᱝᱠᱟᱭ ᱵᱟᱯᱞᱟᱭᱮᱫ ᱠᱚᱣᱟᱭ, ᱵᱟᱹᱜᱤᱭᱮᱫ ᱠᱚᱣᱟᱭ, ᱵᱟᱯᱞᱟᱭᱮᱫ ᱠᱚᱣᱟᱭ, ᱵᱟᱹᱜᱤᱭᱮᱫ ᱠᱚᱣᱟᱭ, ᱟᱨᱚ ᱠᱚ ᱜᱤᱫᱽᱨᱟᱹ ᱠᱚ ᱦᱩᱭᱩᱜ ᱠᱟᱱᱟ, ᱩᱱᱠᱩ ᱦᱚᱸ ᱟᱡ ᱵᱟᱭ ᱧᱮᱞᱮᱫ ᱠᱚᱣᱟ᱾ ᱟᱫᱚ ᱦᱚᱸᱜᱼᱚ ᱱᱟ ᱠᱚ ᱡᱟᱦᱟᱸ ᱢᱟᱢᱞᱟ ᱤᱫᱤ ᱠᱟᱛᱮᱫ ᱟᱢ ᱪᱮᱫ ᱮᱢ ᱞᱟᱹᱭᱟ? ᱚᱱᱟ ᱠᱚ ᱢᱟᱢᱞᱟ ᱤᱫᱤ ᱠᱟᱛᱮ ᱩᱱᱤ ᱱᱤᱛᱚᱝ ᱱᱟᱦᱟᱜ ᱡᱟᱦᱟᱸ ᱵᱟᱭ ᱵᱚᱸᱜᱟᱭᱮᱱᱟ, ᱩᱱᱤ ᱠᱚᱢᱟ, ᱩᱱᱠᱩ ᱠᱚᱢᱟ ᱵᱟᱹᱧ ᱪᱤᱱᱦᱟᱹᱣ ᱟᱠᱟᱫ ᱠᱚᱣᱟ, ᱵᱟᱹᱧ ᱧᱮᱞ ᱟᱠᱟᱫ ᱠᱚᱣᱟ᱾ ᱛᱚ ᱚᱱᱟ ᱢᱟᱢᱞᱟ ᱫᱚ ᱪᱮᱫ ᱞᱮᱠᱟᱧ ᱞᱟᱹᱭᱟ? ᱛᱚ ᱩᱱᱤ ᱵᱟᱹᱦᱩᱭᱮ ᱠᱟᱱ ᱛᱟᱦᱮᱸᱫ ᱥᱮ ᱵᱟᱭ ᱵᱟᱹᱦᱩᱭᱮ ᱠᱟᱱᱟ, ᱩᱱᱤ ᱢᱟ ᱪᱮᱫ ᱞᱮᱠᱟᱛᱮ ᱚᱱᱠᱟ ᱟᱸᱫᱷᱟ ᱫᱚ ᱵᱟᱹᱧ ᱞᱟᱹᱭ ᱫᱟᱲᱮᱭᱟᱜᱼᱟ᱾ ᱦᱳᱭ, ᱟᱫᱚ ᱡᱟᱦᱟᱸᱭ ᱞᱟᱦᱟ ᱛᱮᱱᱤᱡ ᱡᱟᱦᱟᱸᱭ ᱯᱩᱭᱞᱩ ᱵᱟᱹᱦᱩ ᱟᱢ ᱡᱟᱦᱟᱸ ᱞᱮᱠᱟᱢ ᱟᱹᱜᱩ ᱞᱮᱫᱮ ᱨᱚᱡᱚᱱ ᱵᱷᱚᱡᱚᱱ ᱠᱟᱛᱮᱫ, ᱩᱱᱤ ᱤᱫᱤ ᱠᱟᱛᱮᱫ ᱡᱟᱦᱟᱸ ᱱᱤᱛᱚᱜ ᱮ ᱩᱰᱩᱠᱮᱱᱟ ᱟᱨ ᱜᱤᱫᱽᱨᱟᱹ ᱦᱚᱸ ᱢᱤᱫᱴᱮᱱ ᱢᱮᱱᱟᱭᱟ, ᱡᱟᱦᱟᱸ ᱫᱚ ᱥᱳᱥᱟᱞ ᱢᱤᱰᱤᱭᱟ ᱨᱮ ᱨᱟᱠᱟᱵ ᱠᱟᱱᱟ ᱢᱤᱫᱴᱮᱱ ᱵᱤᱴᱤ ᱜᱤᱫᱽᱨᱟᱹ, ᱵᱟᱝᱢᱟ ᱫᱟᱹᱵᱤᱭ ᱫᱚᱦᱚᱭᱮᱫᱼᱟ ᱞᱚᱵᱚ ᱜᱮ ᱤᱧ ᱵᱟᱵᱟ ᱠᱟᱱᱟᱭ, ᱟᱨ ᱱᱚᱣᱟ ᱛᱤᱱᱟᱹᱜ ᱜᱟᱱ ᱥᱟᱹᱨᱤᱭᱟ? ᱟᱨ ᱱᱚᱛᱮ ᱟᱢᱨᱮᱱ ᱡᱟᱦᱟᱸᱭ ᱢᱤᱫ ᱠᱩᱲᱤ ᱜᱤᱫᱽᱨᱟᱹ, ᱟᱢᱨᱮᱱ ᱵᱤᱴᱤ ᱜᱤᱫᱽᱨᱟᱹ, ᱩᱱᱤᱭ ᱢᱮᱱᱮᱫᱼᱟ ᱡᱮ ᱵᱟᱝᱢᱟ ᱜᱤᱫᱽᱨᱟᱹ ᱡᱟᱦᱟᱸᱭ ᱠᱟᱱᱟᱭ ᱥᱮ, ᱱᱩᱭ ᱫᱚ ᱟᱞᱮᱭᱤᱡ ᱫᱚᱭ ᱵᱟᱝ ᱠᱟᱱᱟ, ᱢᱮᱱᱠᱷᱟᱱ ᱵᱟᱹᱦᱩ ᱫᱚ ᱠᱟᱱ ᱛᱟᱞᱮᱭᱟ᱾ ᱦᱚᱸᱜᱼᱚ ᱱᱟ ᱠᱚ ᱡᱟᱦᱟᱸ ᱢᱟᱢᱞᱟ ᱢᱮᱱᱟᱜ ᱛᱟᱯᱮᱭᱟ, ᱞᱟᱦᱟ ᱛᱮᱱᱤᱡ ᱵᱟᱹᱦᱩ ᱫᱚ ᱪᱮᱫᱟᱜ ᱟᱯᱮ ᱱᱚᱰᱮ ᱡᱟᱦᱟᱸ ᱞᱮᱠᱟ ᱨᱚᱜᱚᱲ ᱡᱷᱚᱜᱚᱲ ᱞᱮᱫᱮᱭᱟᱯᱮ, ᱠᱷᱟᱹᱯᱟᱹᱨᱤ ᱛᱟᱯᱟᱢ ᱞᱮᱫᱮᱭᱟᱯᱮ, ᱪᱮᱫᱟᱜ ᱱᱚᱰᱮ ᱵᱟᱭ ᱛᱟᱦᱮᱱ ᱠᱟᱱᱟ? ᱪᱮᱫᱟᱜ ᱱᱩᱭ ᱫᱚ ᱟᱭᱟᱜ ᱜᱚ ᱵᱟᱵᱟ ᱚᱲᱟᱜ ᱨᱮᱜᱮ ᱛᱟᱦᱮᱸᱭᱮᱱᱟ? ᱢᱟᱹᱡᱷᱤ ᱵᱟᱵᱟ ᱢᱟᱭ ᱞᱟᱹᱭᱮᱫ ᱡᱮ ᱨᱚᱜᱚᱲ ᱡᱷᱚᱜᱚᱲᱚᱜ ᱠᱟᱱ ᱛᱟᱦᱮᱱᱟᱠᱚ, ᱢᱮᱱᱠᱷᱟᱱ ᱵᱟᱠᱚ ᱞᱟᱹᱭ ᱟᱠᱟᱫ ᱞᱮᱭᱟ ᱢᱟᱹᱡᱷᱤ ᱴᱷᱮᱡ ᱫᱚ᱾ ᱢᱮᱱᱠᱷᱟᱱ ᱤᱧ ᱢᱟᱱᱮ ᱯᱟᱥᱟᱯᱟᱥᱤ ᱱᱚᱝᱠᱟᱭ ᱞᱟᱹᱭᱟᱹᱧ ᱠᱟᱱ ᱛᱟᱦᱮᱸ ᱠᱟᱱᱟ, ᱟᱨ ᱱᱚᱣᱟ ᱠᱟᱨᱚᱱ ᱛᱮ ᱟᱡ ᱫᱚ ᱤᱫᱤᱭᱮ ᱠᱟᱱ ᱛᱟᱦᱮᱸ ᱠᱟᱱᱟ ᱠᱚ, ᱢᱮᱱᱠᱷᱟᱱ ᱱᱚᱣᱟ ᱤᱫᱤ ᱠᱟᱛᱮ ᱢᱟᱹᱡᱷᱤ ᱴᱷᱮᱡ ᱠᱳᱱᱳ ᱨᱤᱯᱳᱨᱴ ᱵᱟᱝ ᱪᱟᱞᱟᱣ ᱠᱟᱱᱟ᱾ ᱢᱮᱱᱠᱷᱟᱱ ᱟᱢ ᱛᱚᱢ ᱵᱟᱲᱟᱭᱟ, ᱟᱢᱨᱮᱱ ᱠᱤᱢᱤᱱ ᱱᱚᱰᱮ ᱟᱹᱪᱩᱨᱚᱜ ᱠᱟᱱᱟ, ᱪᱮᱫ ᱯᱮ ᱨᱚᱜᱚᱲ ᱡᱷᱚᱜᱚᱲᱚᱜ ᱠᱟᱱ ᱛᱟᱦᱮᱱᱟ, ᱡᱟᱦᱟᱸ ᱠᱟᱨᱚᱱ ᱛᱮ ᱟᱢᱨᱮᱱ ᱡᱟᱦᱟᱸᱭ ᱟᱨ ᱢᱤᱫ ᱯᱚᱠᱠᱷᱚ ᱡᱟᱦᱟᱸᱭ ᱠᱟᱱᱟ ᱠᱚ, ᱠᱩᱲᱤ ᱜᱤᱫᱽᱨᱟᱹ ᱟᱯᱟᱛ ᱪᱮᱫᱟᱜ ᱠᱤᱱ ᱤᱫᱤᱭᱮ ᱠᱟᱱ ᱛᱟᱦᱮᱱᱟ? ᱟᱢ ᱚᱱᱠᱟᱱᱟᱜ ᱜᱮ ᱪᱮᱫ ᱮᱢ ᱨᱚᱜᱚᱲ ᱡᱷᱚᱜᱚᱲᱮ ᱠᱟᱱ ᱛᱟᱦᱮᱸ ᱠᱟᱱᱟ ᱟᱯᱮ ᱯᱚᱨᱤᱵᱟᱨ ᱨᱮ? ᱚᱱᱟ ᱫᱚ ᱚᱱᱠᱟ ᱫᱚ ᱵᱟᱝᱟ᱾ ᱚᱱᱟ ᱫᱚ ᱢᱤᱫ ᱫᱤᱱᱤᱧ ᱢᱮᱱ ᱞᱮᱫ ᱛᱟᱦᱮᱸᱫ᱾ ᱟᱫᱚ ᱢᱳᱵᱟᱭᱤᱞ ᱢᱤᱫᱴᱟᱝ ᱦᱚᱯᱚᱱ ᱦᱚᱯᱚᱱᱟᱜ ᱛᱟᱦᱮᱸ ᱠᱟᱱᱟ, ᱚᱱᱟ ᱢᱳᱵᱟᱭᱤᱞ ᱛᱮᱜᱮ ᱚᱠᱚᱭ ᱠᱚ ᱥᱟᱞᱟᱜ ᱪᱚᱭ ᱠᱟᱛᱷᱟᱜᱼᱟ᱾ ᱯᱷᱳᱱ ᱦᱮᱡ ᱮᱱ ᱠᱷᱟᱱ ᱦᱟᱱᱟ ᱠᱩᱰᱟᱹᱢ ᱥᱮᱫ ᱮ ᱪᱟᱞᱟᱜᱼᱟ᱾ ᱟᱫᱚ ᱚᱠᱚᱭ ᱠᱚ ᱥᱟᱞᱟᱜ ᱮ ᱠᱟᱛᱷᱟᱜᱼᱟ? ᱟᱫᱚ ᱢᱤᱫ ᱫᱤᱱ ᱫᱚᱧ ᱠᱩᱞᱤᱭᱮ ᱠᱟᱱᱟ, "ᱚᱠᱚᱭ ᱠᱚ ᱥᱟᱞᱟᱜ ᱵᱟᱹᱦᱩᱢ ᱠᱟᱛᱷᱟᱜᱼᱟ? ᱟᱢᱟᱜ ᱯᱷᱳᱱ ᱦᱮᱡ ᱮᱱ ᱠᱷᱟᱱ ᱜᱮ ᱠᱩᱰᱟᱹᱢ ᱥᱮᱫ ᱮᱢ ᱪᱟᱞᱟᱜᱼᱟ?" ᱢᱮᱱᱮᱫᱼᱟ, "ᱤᱧ ᱠᱟᱠᱟ᱾" "ᱚᱠᱚᱭ ᱫᱚ ᱟᱢ ᱠᱟᱠᱟ?" ᱢᱮᱱᱟ, "ᱩᱱᱤ ᱫᱚ ᱵᱟᱢ ᱧᱮᱞ ᱟᱠᱟᱫᱮᱭᱟ?" ᱦᱮᱸ, ᱦᱳᱭ ᱢᱟ ᱛᱚᱵᱮ, ᱵᱟᱹᱧ ᱧᱮᱞ ᱟᱠᱟᱫᱮᱭᱟ, ᱟᱫᱚ ᱩᱱᱤ ᱪᱮᱫ ᱠᱩᱞᱤ ᱠᱟᱛᱮ ᱱᱟᱦᱟᱜ᱾ ᱤᱱᱟᱹᱜ ᱜᱮ᱾ ᱚᱱᱟ ᱢᱳᱵᱟᱭᱤᱞ ᱫᱚ ᱴᱮᱯ ᱫᱚᱦᱚᱜᱼᱟ, ᱢᱟᱱᱮ ᱨᱮᱠᱚᱨᱰᱤᱝᱚᱜᱼᱟ᱾ ᱚᱱᱟ ᱫᱚ ᱟᱡ ᱫᱚ ᱵᱟᱭ ᱵᱟᱲᱟᱭᱟ᱾ ᱟᱫᱚ ᱚᱱᱟ ᱫᱚ ᱡᱟᱦᱟᱸ ᱛᱤᱱᱟᱹᱜ ᱫᱤᱱ ᱠᱷᱚᱱ ᱠᱤᱱ ᱠᱟᱛᱷᱟ ᱟᱹᱜᱩ ᱟᱠᱟᱱᱟ ᱡᱟᱦᱟᱸᱭ ᱠᱚᱲᱟ ᱥᱟᱞᱟᱜ, ᱚᱱᱟ ᱫᱚ ᱴᱮᱯ ᱟᱹᱜᱩ ᱟᱠᱟᱱᱟ, ᱡᱚᱛᱚ ᱛᱟᱦᱮᱸ ᱟᱹᱜᱩ ᱟᱠᱟᱱᱟ᱾ ᱢᱤᱫ ᱫᱤᱱ ᱫᱚ ᱫᱟᱠᱟ ᱞᱮ ᱡᱚᱡᱚᱢ ᱠᱟᱱᱟ ᱡᱚᱛᱚ ᱦᱚᱲ᱾ ᱟᱫᱚ ᱚᱱᱟ ᱫᱚ ᱵᱟᱝ ᱫᱚ ᱚᱠᱚᱭ ᱩᱱᱤ ᱦᱩᱰᱤᱧᱤᱡ ᱠᱚᱲᱟᱭ ᱪᱟᱹᱞᱩ ᱠᱮᱫ, ᱵᱟᱝ ᱫᱚ ᱚᱠᱚᱭ, ᱚᱱᱟ ᱫᱚᱧ ᱟᱸᱡᱚᱢ ᱠᱮᱜᱼᱟ᱾ ᱟᱸᱡᱚᱢ ᱠᱮᱫ ᱠᱷᱟᱱ ᱫᱚ ᱵᱟᱪᱮᱧ ᱠᱷᱮᱪᱲᱟᱭᱮᱱᱟ ᱤᱧ ᱫᱚ᱾ ᱟᱨ ᱱᱩᱭ ᱵᱟᱹᱦᱩᱣᱟᱜ ᱟᱲᱟᱝ ᱟᱸᱡᱚᱢᱚᱜ ᱠᱟᱱᱟ ᱮᱸᱰᱮ ᱠᱷᱚᱱ ᱩᱱᱤ ᱠᱚᱲᱟ ᱦᱟᱜ᱾ ᱟᱫᱚ ᱚᱱᱟ ᱵᱩᱜᱤᱭᱮᱱᱟ᱾ ᱩᱱ ᱡᱚᱦᱚᱜ ᱤᱧ ᱥᱟᱦᱟᱣ ᱠᱮᱜᱼᱟ, ᱪᱮᱫ ᱦᱚᱸ ᱵᱟᱹᱧ ᱢᱮᱱ ᱵᱟᱲᱟ ᱞᱮᱜᱼᱟ᱾ ᱫᱚᱲᱦᱟ ᱠᱤᱪᱷᱤ ᱫᱤᱱ ᱦᱩᱭᱮᱱᱟ, ᱫᱚᱲᱦᱟ ᱦᱚᱸ ᱯᱷᱳᱱ ᱦᱮᱡ ᱮᱱᱟ, ᱠᱩᱲᱟᱹᱢ ᱥᱮᱫ ᱮ ᱪᱟᱞᱟᱣᱮᱱᱟ᱾ ᱟᱫᱚ ᱟᱡ ᱠᱩᱲᱟᱹᱢ ᱥᱮᱫ ᱮ ᱪᱟᱞᱟᱣᱮᱱ ᱠᱷᱟᱱ ᱫᱚ ᱤᱧ ᱚᱲᱟᱜ ᱤᱧ ᱵᱚᱞᱚᱭᱮᱱᱟ᱾ ᱮᱱᱠᱷᱟᱱ ᱟᱡ ᱦᱟᱱᱟ ᱯᱟᱦᱴᱟ, ᱤᱧ ᱱᱚᱣᱟ ᱯᱟᱦᱴᱟ᱾ ᱰᱤᱴᱮᱞ ᱠᱟᱛᱷᱟ ᱚᱸᱰᱮᱧ ᱟᱸᱡᱚᱢ ᱠᱮᱜᱼᱟ᱾ ᱪᱮᱫ ᱞᱮᱠᱟᱛᱮ? ᱵᱟ ᱦᱩᱱᱟᱹᱝ ᱤᱧ ᱴᱷᱤᱠᱟᱹ ᱠᱮᱭᱟ᱾ ᱢᱮᱛᱟᱭ ᱠᱟᱱᱟ, "ᱤᱭᱟᱹ, ᱟᱹᱰᱤ ᱴᱟᱬ ᱠᱟᱛᱷᱟ ᱫᱚ ᱟᱞᱚᱢ ᱢᱮᱱᱟ, ᱱᱚᱣᱟ ᱠᱟᱛᱷᱟ ᱢᱳᱵᱟᱭᱤᱞ ᱴᱮᱯ ᱫᱚᱦᱚᱜ ᱠᱟᱱᱟ, ᱟᱫᱚ ᱟᱹᱰᱤᱜᱟᱱ ᱮᱴᱟᱜᱟᱜ ᱠᱚᱫᱚ ᱟᱞᱚᱢ ᱢᱮᱱᱟ᱾" ᱟᱫᱚᱧ ᱢᱮᱱᱮᱜᱼᱟ, ᱟᱡ ᱠᱟᱠᱟ ᱠᱟᱱᱟᱭ, ᱪᱮᱫ ᱠᱚ ᱟᱫᱚ ᱮᱴᱟᱜᱟᱜ ᱠᱚᱭ ᱢᱮᱱᱟ? ᱚᱸᱰᱮ ᱠᱷᱚᱱ ᱠᱟᱛᱷᱟᱴᱟᱜ ᱤᱧ ᱵᱩᱡᱷᱟᱹᱣ ᱠᱮᱜᱼᱟ, ᱩᱦᱩᱸ, ᱵᱟᱝ ᱠᱟᱱᱟ ᱟᱡ ᱠᱟᱠᱟ ᱫᱚ᱾ ᱚᱸᱰᱮ ᱠᱷᱚᱱ ᱛᱟᱭᱚᱢ ᱫᱚ ᱤᱧᱟᱹᱜ ᱢᱚᱪᱟ ᱦᱚᱸ ᱠᱟᱹᱴᱤᱡ ᱤᱧ ᱪᱟᱲᱟᱵ ᱧᱚᱜ ᱠᱮᱫ ᱜᱮᱭᱟ᱾ ᱮᱜᱳ, ᱟᱢ ᱫᱚᱢ ᱵᱟᱹᱦᱩ ᱠᱩᱲᱤ ᱠᱟᱱᱟᱢ ᱪᱮᱢ ᱰᱟᱺᱜᱩᱣᱟᱹ ᱠᱩᱲᱤ ᱠᱟᱱᱟ? ᱵᱟᱹᱦᱩ ᱠᱩᱲᱤ ᱠᱟᱱ ᱠᱷᱟᱱ ᱫᱚ ᱵᱟᱹᱦᱩ ᱠᱩᱲᱤ ᱞᱮᱠᱟ ᱛᱟᱦᱮᱱ ᱢᱮ, ᱰᱟᱺᱜᱩᱣᱟᱹ ᱠᱩᱲᱤ ᱠᱟᱱ ᱠᱷᱟᱱ ᱫᱚᱢ ᱦᱟᱸᱰᱮ ᱠᱷᱚᱱᱟᱜ ᱱᱚᱰᱮ ᱫᱚ ᱟᱞᱚᱢ ᱠᱟᱛᱷᱟᱜᱼᱟ ᱠᱚᱲᱟ ᱠᱚ ᱥᱟᱞᱟᱜ ᱫᱚ᱾ ᱱᱚᱰᱮ ᱫᱚᱞᱮ ᱵᱟᱯᱞᱟ ᱟᱹᱜᱩ ᱟᱠᱟᱫ ᱢᱮ ᱫᱚ, ᱞᱟᱡᱟᱣ ᱫᱚᱢ ᱵᱩᱡᱷᱟᱹᱣᱮᱫᱼᱟ ᱪᱮ ᱵᱟᱝ? ᱟᱫᱚ ᱢᱮᱱ ᱫᱚ ᱛᱤᱧ ᱤᱱᱟᱹᱜ ᱜᱮ᱾ ᱟᱨ ᱛᱟᱭᱚᱢ ᱢᱟ ᱚᱱᱮ ᱪᱟᱞᱟᱣ ᱮᱱᱮ᱾ ᱟᱪᱪᱷᱟ, ᱛᱟᱦᱚᱞᱮ ᱠᱤ ᱡᱟᱦᱟᱸ ᱦᱚᱸᱜᱼᱚᱭ ᱠᱚᱲᱟ ᱠᱚᱣᱟᱜ ᱡᱟᱦᱟᱸ ᱠᱟᱛᱷᱟ ᱵᱟᱵᱟᱢ ᱞᱟᱹᱭ ᱠᱮᱜᱼᱟ, ᱟᱫᱚ ᱦᱚᱸᱜᱼᱚ ᱱᱟ ᱠᱚ ᱥᱚᱢᱚᱥᱥᱟ ᱡᱟᱦᱟᱸ ᱧᱮᱞᱚᱜ ᱠᱟᱱᱟ, ᱱᱚᱣᱟ ᱠᱷᱟᱹᱛᱤᱨ ᱜᱮ ᱠᱤ ᱟᱡ ᱢᱟᱹᱡᱷᱤ ᱦᱚᱲ ᱴᱷᱮᱡ ᱵᱟᱭ ᱞᱟᱹᱭ ᱫᱟᱲᱮ ᱠᱟᱣᱫᱟ ᱱᱚᱝᱠᱟᱱᱟᱜ ᱟᱭᱟᱜ ᱞᱚᱥᱚᱫ ᱢᱮᱱᱟᱜ ᱛᱮᱜᱮ, ᱥᱮ ᱪᱮᱫ ᱮᱢ ᱢᱚᱱᱮᱭᱮᱫᱟ? ᱟᱫᱚ ᱟᱹᱞᱤᱧᱟᱜ ᱵᱩᱡᱷᱟᱹᱣ ᱫᱚ ᱪᱮᱫ, ᱱᱩᱭ ᱫᱚ ᱱᱚᱰᱮᱱᱤᱡ ᱵᱟᱹᱦᱩ ᱠᱩᱲᱤ ᱠᱟᱱᱟᱭ᱾ ᱟᱢ ᱫᱚ ᱱᱚᱰᱮᱱᱤᱡ ᱠᱚ ᱟᱭᱳᱼᱵᱟᱵᱟᱢ ᱥᱟᱵ ᱠᱚᱣᱟ᱾ ᱱᱚᱰᱮ ᱜᱮᱛᱚ ᱡᱟᱦᱟᱱᱟᱜ ᱮᱢ ᱫᱩᱠ ᱥᱩᱠᱮᱢ ᱞᱟᱹᱭᱟ, ᱱᱚᱰᱮ ᱢᱟᱹᱡᱷᱤ ᱢᱚᱬᱮ ᱦᱚᱲ ᱢᱮᱱᱟᱜ ᱠᱚᱣᱟ᱾ ᱵᱟᱠᱷᱟᱱ ᱡᱮᱛᱮ ᱟᱢ ᱥᱩᱱᱩᱢ ᱴᱷᱮᱱ, ᱵᱩᱞᱩᱝ ᱴᱷᱮᱱ, ᱪᱮ ᱞᱩᱜᱽᱲᱤ ᱴᱷᱮᱱ, ᱞᱟᱯᱚ ᱴᱷᱮᱱ ᱡᱟᱦᱟᱱᱟᱜ ᱞᱮ ᱠᱚᱥᱴᱚᱭᱮᱫ ᱢᱮᱭᱟ, ᱚᱱᱟ ᱫᱚ ᱱᱚᱰᱮ ᱜᱮᱢ ᱟᱯᱚᱛᱤᱜᱼᱟ᱾ ᱟᱢ ᱡᱮ ᱡᱟᱦᱟᱱᱟᱜ ᱱᱚᱰᱮ ᱞᱮ ᱠᱩᱪᱤᱛᱮᱫ ᱢᱮᱭᱟ, ᱥᱤᱫᱷᱟᱹᱢ ᱫᱟᱹᱲᱟ ᱟᱯᱮ ᱚᱲᱟᱜ ᱪᱮᱫᱟᱜ? ᱟᱵᱚᱣᱟᱜ ᱥᱟᱶᱛᱟ ᱴᱷᱮᱱ ᱫᱚ ᱚᱱᱠᱟ ᱵᱟᱹᱱᱩᱜ ᱞᱮᱠᱟᱧ ᱵᱩᱡᱷᱟᱹᱣᱟ᱾ ᱚᱱᱟ ᱤᱫᱤ ᱛᱮ ᱱᱚᱣᱟ ᱫᱚ ᱵᱟᱹᱧ ᱠᱩᱥᱤ ᱟᱠᱟᱣᱟᱫᱟ᱾ ᱚᱱᱟ ᱛᱟᱭᱱᱚᱢ ᱛᱮ ᱡᱩᱫᱤ ᱪᱟᱞᱟᱣ ᱮᱱᱟᱭ, ᱟᱫᱚ ᱟᱯᱟ ᱦᱚᱯᱚᱱ ᱯᱟᱸᱡᱟ ᱞᱤᱧ ᱪᱟᱞᱟᱣ ᱮᱱᱟ᱾ ᱞᱚᱵᱚ ᱥᱩᱢᱩᱝ ᱤᱧ ᱵᱷᱮᱡᱟᱭᱮ ᱠᱟᱱᱟ ᱦᱩᱱᱟᱹᱝ, ᱩᱱᱤ ᱢᱮᱱᱮᱫ ᱟᱹᱧ ᱪᱮᱫ ᱠᱚᱠᱚ ᱢᱮᱛᱟᱭᱟ ᱱᱟᱦᱟᱜ ᱤᱧ ᱢᱮᱱᱮᱫᱼᱟ᱾ ᱢᱮᱱᱮᱫ ᱟᱹᱧ ᱵᱟᱝ ᱜᱮ, ᱤᱧ ᱦᱚᱧ ᱜᱚᱲᱚᱣᱟᱭ ᱜᱮᱭᱟ᱾ ᱪᱟᱞᱟᱣᱮᱱᱟᱹᱧ᱾ ᱟᱫᱚ ᱦᱳᱭ ᱱᱤᱝᱠᱟᱹ 3ᱴᱟ ᱜᱟᱱ ᱯᱟᱞᱮ ᱵᱮᱲᱟ ᱢᱮᱱᱟᱭ, ᱤᱱᱟᱹ ᱥᱚᱢᱚᱭ ᱞᱤᱧ ᱚᱲᱟᱜ ᱞᱤᱧ ᱥᱮᱴᱮᱨ᱾ ᱚᱸᱰᱮ ᱠᱷᱚᱱ ᱫᱚ ᱢᱮᱛᱟ ᱠᱚ ᱠᱟᱹᱱᱟᱹᱧ, "ᱮ ᱵᱷᱟᱹᱭ ᱥᱚᱢᱫᱮ, ᱟᱫᱚ ᱵᱚ ᱠᱟᱛᱷᱟ ᱵᱟᱲᱟ ᱤᱫᱤᱜᱼᱟ ᱦᱩᱱᱟᱹᱝ᱾ ᱦᱟᱯᱮ ᱥᱚᱢᱫᱮ, ᱱᱤᱛᱚᱝ ᱜᱮᱵᱤᱱ ᱦᱮᱡ ᱟᱠᱟᱱ ᱫᱚ, ᱪᱮᱫ ᱞᱮᱠᱟ ᱵᱚ ᱠᱟᱛᱷᱟᱜᱼᱟ?" ᱚᱱᱠᱟ ᱚᱱᱠᱟᱛᱮ ᱟᱫᱚ ᱱᱤᱛᱚᱝ ᱜᱟᱱ ᱴᱟᱭᱤᱢ ᱦᱩᱭᱮᱱᱟ, ᱦᱚᱲ ᱦᱚᱸ ᱵᱟᱹᱱᱩᱜ ᱠᱚ᱾ ᱟᱹᱞᱤᱧ ᱫᱚ ᱟᱹᱞᱤᱧ ᱥᱩᱢᱩᱝ ᱟᱯᱟ ᱦᱚᱯᱚᱱ ᱞᱤᱧ ᱫᱩᱲᱩᱵ ᱟᱠᱟᱱᱟ᱾ ᱱᱚᱜᱼᱚᱭ ᱢᱮᱱᱮᱫᱼᱟ, ᱟᱞᱟᱝᱟᱜ ᱠᱟᱛᱷᱟ ᱫᱮᱭᱟ ᱵᱟᱹᱵᱩ ᱵᱟᱠᱚ ᱵᱩᱡᱷᱟᱹᱣᱟ ᱯᱟᱞᱮ, ᱢᱟ ᱚᱠᱟ ᱞᱮᱠᱟ ᱞᱟᱝ ᱛᱟᱦᱮᱱᱟ᱾ ᱱᱟᱥᱮ ᱦᱚᱸ ᱵᱟᱠᱚ ᱵᱩᱡᱷᱟᱹᱣ ᱠᱟᱱ ᱫᱚ᱾ ᱟᱫᱚ ᱦᱚ, ᱱᱤᱛᱚᱜ ᱢᱟ ᱧᱤᱫᱟᱹᱭᱮᱱᱟ, ᱚᱠᱟ ᱥᱮᱫ ᱦᱚᱸ ᱵᱟᱞᱟᱝ ᱥᱮᱱ ᱫᱟᱲᱮᱭᱟᱜᱼᱟ᱾ ᱠᱚᱥᱴᱚ ᱢᱚᱥᱴᱚ ᱱᱟᱦᱟᱜ ᱵᱟᱥᱟᱜ ᱦᱩᱭᱩᱜᱼᱟ, ᱫᱟᱠᱟ ᱮᱢᱟᱞᱟᱝ ᱵᱟᱠᱚ ᱮᱢᱟᱞᱟᱝ, ᱢᱤᱫ ᱧᱤᱫᱟᱹ ᱫᱚ ᱵᱟᱞᱟᱝ ᱜᱩᱡᱩᱜᱼᱟ ᱱᱟᱦᱟᱜ᱾ ᱛᱟᱭᱚᱢ ᱫᱟᱠᱟ ᱫᱟᱜ ᱢᱟᱹᱰᱤ ᱠᱚᱫᱚ ᱠᱚ ᱮᱢᱟᱞᱤᱧ ᱜᱮᱭᱟ, ᱚᱱᱟ ᱠᱚᱫᱚ ᱵᱟᱥᱟᱜ ᱠᱚᱠᱚ ᱧᱟᱢᱟᱫ ᱞᱤᱧᱟ, ᱵᱟᱥᱟᱭᱮᱱᱟᱞᱤᱧ᱾ ᱟᱹᱞᱤᱧ ᱫᱚ ᱚᱞᱜᱟ ᱜᱮ᱾ ᱫᱮ ᱡᱟᱶᱟᱭ ᱠᱟᱱ ᱛᱟᱠᱚᱣᱟᱭ, ᱡᱮᱛᱮ ᱡᱟᱦᱟᱸ ᱞᱮᱠᱟ ᱜᱮ ᱵᱷᱩᱞ ᱟᱠᱟᱱ ᱟᱹᱠᱤᱱ ᱠᱟᱱ ᱜᱮᱭᱟ ᱱᱟᱦᱟᱜ᱾ ᱩᱱᱤ ᱦᱚᱸ ᱵᱟᱠᱚ ᱢᱮᱥᱟ ᱞᱮᱫᱮᱭᱟ᱾ ᱟᱫᱚ ᱚᱸᱰᱮ ᱠᱷᱚᱱ ᱠᱟᱹᱴᱤᱡ ᱤᱧᱦᱚᱸ ᱮᱴᱟᱜ ᱧᱚᱜ ᱤᱧ ᱵᱩᱡᱷᱟᱹᱣ ᱤᱫᱤ ᱠᱮᱜᱼᱟ᱾ ᱥᱮᱛᱟᱜ ᱡᱚᱦᱚᱜ ᱦᱚᱸ ᱫᱟᱹᱛᱟᱹᱣᱱᱤ ᱵᱟᱲᱟᱭᱟᱞᱤᱧ, ᱡᱷᱟᱲᱟ ᱠᱚᱞᱤᱧ ᱪᱟᱞᱟᱣ ᱮᱱᱛᱮ ᱚᱱᱛᱮ ᱠᱷᱚᱱᱤᱧ ᱫᱟᱹᱛᱟᱹᱣᱱᱤ ᱦᱮᱡ ᱵᱟᱲᱟᱭᱮᱱᱟ᱾ ᱟᱫᱚ ᱚᱱᱛᱮ ᱫᱚ ᱠᱷᱚᱱᱤᱧ ᱦᱮᱡ ᱮᱱᱟ ᱚᱲᱟᱜ᱾ ᱟᱫᱚ ᱤᱱᱟᱹᱜ ᱛᱮᱢᱟ 7ᱴᱟ 8ᱴᱟ ᱜᱟᱱ ᱵᱟᱡᱟᱣ ᱦᱩᱭ ᱤᱫᱤᱜ ᱠᱟᱱ, ᱮᱱᱦᱚᱸ ᱦᱚᱲ ᱜᱮ ᱵᱟᱹᱱᱩᱜ ᱠᱚᱣᱟ᱾ ᱟᱫᱚ ᱮᱱᱛᱮ ᱟᱵᱚᱣᱟᱜ ᱥᱟᱱᱛᱟᱲᱟᱜ ᱥᱟᱶᱛᱟ ᱢᱟ ᱦᱩᱱᱟᱹᱝ ᱤᱧ ᱵᱟᱲᱟᱭᱟ, ᱦᱳᱭᱛᱳ ᱵᱟᱠᱷᱟᱱ ᱡᱟᱦᱟᱸ ᱞᱮᱠᱟᱛᱮ ᱪᱮᱫ ᱠᱚᱞᱮ ᱱᱮᱭᱟᱣ ᱟᱠᱟᱫᱮᱭᱟ, ᱮᱢᱟᱱ ᱟᱠᱟᱫᱮᱭᱟᱞᱮ, ᱵᱟᱝ ᱫᱚᱞᱮ ᱫᱟᱞ ᱛᱚᱞ ᱟᱠᱟᱫᱮ᱾ ᱯᱮ ᱯᱩᱱ ᱦᱚᱲ ᱜᱟᱱ ᱦᱚᱦᱚ ᱵᱟᱲᱟ ᱧᱚᱜ ᱟᱠᱚ ᱠᱷᱟᱱ ᱫᱚ ᱟᱹᱞᱤᱧᱟᱜ ᱠᱟᱛᱷᱟ ᱠᱚ ᱵᱩᱡᱷᱟᱹᱣᱟ, ᱠᱩᱲᱤᱭᱤᱡ ᱮ ᱞᱟᱹᱭᱟ᱾ ᱟᱫᱚ ᱚᱱᱟ ᱦᱚᱸ ᱵᱟᱝ ᱜᱮ, ᱫᱟᱠᱟ ᱠᱚᱠᱚ ᱮᱢᱟᱫ ᱞᱤᱧᱟ, ᱢᱮᱛᱟᱞᱤᱧ ᱠᱟᱱᱟ ᱠᱚ, "ᱪᱟᱞᱟᱜ ᱵᱤᱱ ᱫᱩ᱾" ᱟᱭᱳ ᱜᱚᱧ ᱢᱮᱱᱮᱫᱼᱟ, ᱚᱠᱟ ᱞᱮᱠᱟᱞᱤᱧ ᱪᱟᱞᱟᱜᱼᱟ? ᱢᱮᱱᱮᱫᱼᱟᱭ, "ᱵᱟᱞᱮ ᱮᱢᱟ ᱵᱤᱱᱟ ᱠᱤᱢᱤᱱ ᱛᱟᱯᱮ ᱫᱚ᱾" ᱟᱫᱚ ᱥᱚᱢᱫᱷᱤ ᱚᱠᱟ ᱞᱮᱠᱟ? ᱵᱟᱝ ᱜᱮ, ᱟᱹᱵᱤᱱ ᱥᱩᱢᱩᱝ ᱜᱮ ᱪᱟᱞᱟᱣ ᱞᱮᱱ ᱵᱤᱱ᱾ ᱵᱟᱝᱟ, ᱪᱮᱫ ᱠᱚ ᱵᱷᱟᱞ ᱵᱷᱩᱞ ᱮᱱᱟ, ᱡᱟᱦᱟᱱᱟᱜ ᱜᱮᱛᱚ ᱯᱮ ᱞᱟᱹᱭᱟ᱾ ᱪᱮᱞᱮ ᱚᱸᱰᱮ ᱫᱟᱜ ᱫᱟᱠᱟ ᱠᱚᱞᱮ ᱠᱚᱥᱴᱚᱭᱮ ᱠᱟᱱᱟ, ᱪᱮ ᱥᱩᱱᱩᱢ ᱥᱟᱵᱚᱱ ᱠᱚᱞᱮ ᱠᱚᱥᱴᱚᱭᱮ ᱠᱟᱱᱟ, ᱪᱮ ᱞᱩᱜᱽᱲᱤ ᱞᱟᱯᱚ ᱠᱚᱞᱮ ᱠᱚᱥᱴᱚᱭᱮ ᱠᱟᱱᱟ᱾ ᱛᱚ ᱱᱚᱣᱟ ᱢᱟ ᱦᱩᱱᱟᱹᱝ ᱦᱟᱸᱰᱮ ᱦᱚᱸᱭ ᱟᱯᱚᱛᱤ ᱜᱮᱭᱟ᱾ ᱡᱩᱫᱤ ᱛᱚ ᱦᱟᱸᱰᱮ ᱵᱟᱭ ᱟᱯᱚᱛᱤᱭᱮ ᱠᱟᱱᱟ, ᱱᱚᱰᱮ ᱢᱮᱱᱟᱜ ᱠᱚᱜᱮᱭᱟ, ᱟᱹᱵᱤᱱ ᱦᱚᱦᱚ ᱟᱠᱚ ᱵᱤᱱ, ᱦᱮᱡ ᱟᱠᱟᱱᱟᱞᱤᱧ, ᱪᱮᱫ ᱵᱩᱜᱤ ᱵᱟᱹᱲᱤᱡ ᱡᱟᱦᱟᱱᱟᱜ ᱵᱚ ᱵᱩᱯᱩᱡᱷᱟᱹᱜᱼᱟ᱾ ᱚᱱᱟ ᱦᱚᱸ ᱵᱟᱝᱟ, ᱟᱹᱞᱤᱧ ᱥᱩᱢᱩᱝ ᱠᱚ ᱵᱷᱮᱡᱟ ᱠᱟᱜ ᱞᱤᱧ᱾ ᱦᱮᱡ ᱮᱱᱟᱞᱤᱧ, ᱟᱫᱚ ᱦᱚᱯᱚᱱ ᱤᱧ ᱫᱩᱧ ᱥᱟᱵ ᱟᱹᱜᱩ ᱠᱮᱫᱮᱭᱟ᱾ ᱟᱫᱚ, "ᱮ ᱵᱟᱹᱵᱩ, ᱵᱟᱠᱚ ᱮᱢᱚᱜᱼᱟ, ᱫᱮᱞᱟᱝ᱾" ᱟᱫᱚᱞᱤᱧ ᱦᱮᱡ ᱮᱱᱟ᱾ ᱦᱮᱡ ᱮᱱᱟᱞᱤᱧ, ᱟᱫᱚ ᱞᱤᱧ ᱠᱟᱛᱷᱟ ᱟᱹᱜᱩᱜ ᱠᱟᱱᱟ, "ᱮ ᱵᱟᱹᱵᱩ, ᱮᱭᱟ, ᱵᱟᱠᱚ ᱮᱢᱚᱜ ᱠᱟᱱ, ᱪᱮᱫ ᱠᱚ ᱟᱞᱟᱝ ᱪᱤᱠᱟᱹᱭᱟ?" ᱚᱠᱟ ᱦᱚᱸ ᱪᱮᱫ ᱦᱚᱸ ᱵᱟᱹᱞᱤᱧ ᱴᱷᱤᱠᱟᱹ ᱫᱟᱲᱮᱭᱟᱫᱟ᱾ ᱦᱮᱡ ᱮᱱᱟᱞᱤᱧ, ᱫᱚᱦᱲᱟ ᱫᱚ ᱡᱟᱦᱟᱸᱭ ᱡᱟᱦᱟᱸᱭ ᱱᱟᱦᱟᱜ ᱠᱚ ᱵᱟᱠᱚ ᱛᱤᱸᱜᱩ ᱞᱮᱱᱟ, ᱱᱩᱠᱩ ᱧᱟᱧᱟᱢ ᱠᱚ ᱮᱱᱛᱮ, ᱢᱟᱢᱚ ᱢᱟᱹᱢᱤ, ᱚᱱᱠᱟ ᱛᱮᱞᱤᱧ ᱪᱟᱞᱟᱣ ᱮᱱᱟ, ᱱᱩᱠᱩ ᱞᱟᱝ ᱡᱚᱲᱟᱣ ᱧᱚᱜ ᱦᱚᱴᱚ ᱟᱠᱚ᱾ ᱟᱫᱚ ᱴᱚᱞᱟ ᱦᱚᱲ ᱴᱷᱮᱱ ᱞᱤᱧ ᱡᱚᱲᱟᱣ ᱠᱮᱜᱮᱭᱟ᱾ ᱚᱸᱰᱮ ᱫᱚᱠᱚ ᱮᱠᱞᱟ ᱜᱮᱭᱟ, ᱜᱚᱴᱟ ᱯᱟᱲᱟ ᱠᱚ ᱡᱤᱥᱩ ᱟᱠᱟᱱᱟ, ᱟᱠᱚ ᱥᱩᱢᱩᱝ ᱜᱮ ᱥᱟᱱᱛᱟᱲ ᱫᱚ ᱢᱮᱱᱟᱜ ᱠᱚᱣᱟ᱾ ᱡᱟᱦᱟᱸ ᱛᱟᱠᱚ ᱢᱟᱹᱡᱷᱤ ᱦᱟᱲᱟᱢ, ᱩᱱᱤ ᱫᱚ ᱚᱠᱟ ᱴᱷᱮᱱ ᱪᱚᱝ ᱱᱟᱦᱟᱜ ᱱᱟᱛᱮ ᱠᱚ ᱢᱮᱛᱟᱜᱼᱟ, ᱚᱱᱟ ᱦᱚᱸ ᱱᱟᱦᱟᱜ ᱠᱩᱥᱯᱟᱫᱟ ᱫᱚ ᱠᱩᱥᱯᱟᱫᱟ ᱜᱮ᱾ ᱟᱨ ᱱᱚᱣᱟ ᱱᱤᱛᱚᱝ ᱱᱩᱭ ᱡᱟᱦᱟᱸᱭ ᱱᱟᱦᱟᱜ ᱵᱟᱹᱞᱟᱹᱧ ᱠᱚᱲᱟ ᱚᱲᱟᱜ, ᱚᱱᱟ ᱫᱚᱠᱚ ᱢᱮᱛᱟᱜᱼᱟ ᱰᱟᱹᱦᱤ ᱠᱩᱥᱯᱟᱫᱟ᱾ ᱟᱫᱚ ᱮᱱᱠᱷᱟᱱ ᱚᱸᱰᱮ ᱛᱤᱱ ᱡᱚᱦᱚᱜ ᱞᱤᱧ ᱯᱟᱱᱛᱮ ᱧᱟᱢᱟ, ᱢᱮᱱᱮᱫ ᱛᱮᱦᱮᱧ ᱫᱚᱞᱟᱝ ᱵᱟᱝᱟ᱾ ᱠᱤᱪᱷᱤ ᱫᱤᱱ ᱦᱩᱭᱮᱱᱟ, ᱪᱤᱱᱛᱟᱹ ᱫᱚᱦᱲᱟ ᱠᱮᱜᱼᱟᱹᱧ᱾ ᱩᱱ ᱡᱚᱦᱚᱜ ᱞᱚᱵᱚ ᱟᱡ ᱟᱭᱳᱭ ᱛᱟᱦᱮᱸᱭᱟ, ᱟᱹᱞᱤᱧ ᱞᱤᱧ ᱠᱟᱛᱷᱟ ᱵᱟᱲᱟᱭᱮᱱᱟ᱾ ᱢᱮᱱᱮᱫ ᱟᱹᱧ, ᱵᱟᱹᱦᱩ ᱢᱟ ᱵᱟᱭ ᱦᱤᱡᱩᱜ ᱠᱟᱱᱟ, ᱠᱟᱹᱢᱤ ᱠᱚᱦᱚᱸ ᱟᱴᱚᱜ ᱠᱟᱱᱟ, ᱫᱟᱠᱟ ᱩᱛᱩ ᱪᱚᱸᱫᱟ, ᱱᱩᱠᱩ ᱞᱮᱴᱠᱟ ᱦᱚᱸ ᱠᱚ ᱤᱭᱟᱹ ᱜᱮᱭᱟ ᱮᱱᱛᱮ, ᱫᱟᱠᱟ ᱩᱛᱩ ᱪᱚᱸᱫᱟ ᱠᱚᱦᱚᱸ, ᱱᱚᱛᱮ ᱦᱟᱺᱰᱤ ᱫᱟᱠᱟ ᱠᱚ ᱮᱢᱟᱱ ᱠᱚ᱾ ᱟᱫᱚᱭ ᱢᱮᱱᱮᱫᱼᱟ, ᱵᱟᱝ ᱜᱮ, ᱵᱟᱹᱵᱩ ᱛᱟᱱᱟᱜ ᱮ ᱪᱟᱞᱟᱜᱼᱟ, ᱡᱟᱦᱟᱱᱟᱜ ᱜᱮ ᱵᱩᱡᱷᱟᱹᱣ ᱟᱹᱜᱩᱭᱟ᱾ ᱮᱱᱠᱷᱟᱱ ᱩᱱᱤ ᱞᱤᱧ ᱞᱟᱹᱭ ᱵᱩᱡᱷᱟᱹᱣ ᱟᱫᱮᱭᱟ, ᱢᱮᱛᱟᱭ ᱠᱟᱱᱟᱞᱤᱧ, ᱤᱧ ᱜᱤᱧ ᱢᱮᱛᱟᱭ ᱠᱟᱱᱟ, "ᱮ ᱵᱟᱹᱵᱩ, ᱛᱚᱵᱮ ᱭᱟ ᱪᱟᱞᱟᱣ ᱧᱚᱜᱚᱜ ᱢᱮ, ᱵᱟᱹᱦᱩ ᱫᱚᱠᱚ ᱯᱟᱸᱡᱟ ᱵᱟᱲᱟ ᱫᱚᱦᱲᱟ ᱠᱚᱜᱮᱭᱟ᱾ ᱯᱟᱞᱮ ᱩᱱ ᱡᱚᱦᱚᱜ ᱟᱭᱳᱼᱵᱟᱵᱟ ᱦᱚᱸ ᱪᱮᱫ ᱠᱚᱠᱤᱱ ᱞᱟᱹᱭ ᱟᱠᱟᱣᱟᱫ ᱠᱤᱱ ᱛᱮ ᱩᱱᱠᱤᱱ ᱦᱚᱸ ᱪᱮᱫ ᱦᱚᱸ ᱵᱟᱹᱠᱤᱱ ᱞᱟᱹᱭᱟᱫ ᱞᱟᱝ ᱛᱮᱠᱤᱱ ᱵᱷᱮᱡᱟ ᱠᱟᱜ ᱞᱟᱝᱟ᱾ ᱱᱤᱭᱟᱹ ᱫᱷᱟᱣ ᱟᱢ ᱪᱟᱞᱟᱣ ᱫᱚᱦᱲᱟᱜ ᱢᱮ᱾ ᱡᱩᱫᱤ ᱛᱚ ᱵᱟᱠᱚ ᱮᱢᱟᱢᱟ, ᱢᱟᱱᱟ ᱢᱮᱭᱟ ᱠᱚ, ᱮᱱᱠᱷᱟᱱ ᱫᱚ ᱢᱟᱹᱡᱷᱤ ᱦᱟᱲᱟᱢ ᱴᱷᱮᱱ ᱡᱚᱲᱟᱣ ᱠᱟᱛᱮ ᱦᱤᱡᱩᱜ ᱢᱮ᱾" ᱵᱟᱠᱚ ᱮᱢᱟᱫᱤᱧᱟ, ᱠᱟᱛᱷᱟᱱ ᱯᱟᱸᱡᱟᱧ ᱦᱮᱡ ᱞᱮᱱᱟ, ᱢᱟᱲᱟᱝ ᱫᱷᱟᱣ ᱦᱚᱸᱞᱤᱧ ᱦᱮᱡ ᱞᱮᱱᱟ, ᱩᱱ ᱡᱚᱦᱚᱜ ᱠᱚ ᱢᱟᱱᱟ ᱠᱮᱜᱼᱟ, ᱱᱤᱭᱟᱹ ᱫᱷᱟᱣ ᱤᱧ ᱦᱮᱡ ᱮᱱᱟ, ᱱᱤᱭᱟᱹ ᱫᱷᱟᱣ ᱦᱚᱸᱠᱚ ᱢᱟᱱᱟ ᱠᱤᱫᱤᱧᱟ, ᱟᱢ ᱢᱟᱹᱡᱷᱤ ᱦᱟᱲᱟᱢ ᱞᱟᱹᱭᱟᱭ᱾ ᱛᱟᱭᱚᱢ ᱫᱚ ᱢᱟᱹᱡᱷᱤ ᱦᱟᱲᱟᱢᱮ ᱡᱚᱲᱟᱣ ᱦᱚᱴᱚ ᱟᱫᱮᱭᱟ᱾ ᱢᱟᱹᱡᱷᱤ ᱦᱟᱲᱟᱢᱮ ᱢᱮᱱ ᱠᱮᱜᱼᱟ, "ᱦᱳᱭ, ᱦᱟᱯᱮ ᱞᱮ ᱠᱩᱯᱩᱞᱤ ᱵᱟᱲᱟ ᱞᱮᱱ ᱜᱮ᱾" ᱦᱳᱭ, ᱠᱩᱞᱤᱭᱮ ᱠᱟᱹᱱᱟᱹᱧ, ᱢᱮᱛᱟᱭ ᱠᱟᱹᱱᱟᱹᱧ, "ᱪᱮᱫ ᱞᱮᱠᱟᱭᱟ ᱵᱟᱹᱵᱩᱢ ᱞᱟᱹᱭᱟᱫᱮᱭᱟ?" ᱢᱮᱱᱮᱫᱼᱟᱭ, "ᱞᱟᱹᱭ ᱟᱠᱟᱣᱟᱫᱤᱧ, ᱵᱟᱠᱚ ᱮᱢᱟᱣᱟᱫᱤᱧᱟ, ᱡᱩᱫᱤ ᱱᱤᱛᱚᱝ ᱵᱟᱠᱚ ᱮᱢᱟᱣᱟᱫᱤᱧᱟ, ᱤᱧ ᱥᱩᱢᱩᱝ ᱜᱤᱧ ᱪᱟᱞᱟᱜ ᱠᱟᱱᱟ, ᱟᱫᱚ ᱠᱚ ᱤᱫᱤ ᱦᱚᱴᱚ ᱠᱟᱭ ᱯᱮ, ᱟᱯᱮ ᱢᱚᱬᱮ ᱦᱚᱲ ᱠᱚ ᱢᱮᱥᱟ ᱠᱟᱛᱮ᱾" ᱟᱫᱚ ᱱᱚᱜᱼᱚᱭ ᱱᱟᱦᱟᱜ ᱱᱚᱜᱼᱚ ᱱᱩᱱᱟᱹᱜ ᱫᱤᱱ ᱮᱱᱛᱮ ᱦᱩᱭᱮᱱ, ᱟᱫᱚ ᱩᱱᱤᱭᱟᱜ ᱯᱟᱛᱟ ᱵᱟᱹᱱᱩᱜᱼᱟ᱾ ᱫᱤᱱ ᱦᱩᱭᱮᱱᱟ, ᱵᱟᱠᱚ ᱟᱹᱜᱩ ᱦᱚᱴᱚ ᱞᱮᱫᱮᱭᱟ, ᱵᱟᱠᱚ ᱟᱹᱜᱩ ᱦᱚᱴᱚ ᱞᱮᱫᱮᱭᱟ᱾ ᱛᱤᱱᱟᱹᱝ ᱢᱤᱫ ᱥᱮᱨᱢᱟ ᱜᱟᱱ ᱯᱟᱞᱮ ᱦᱩᱭᱮᱱᱟ ᱪᱮ ᱵᱤᱥᱛᱤ ᱜᱮ᱾ ᱦᱳᱭ, ᱛᱟᱭᱚᱢ ᱫᱚ ᱟᱹᱠᱤᱱ ᱛᱮᱜᱮ ᱠᱤᱱ ᱟᱹᱜᱩ ᱦᱚᱴᱚ ᱠᱟᱫᱮᱭᱟ, ᱟᱡ ᱟᱭᱳ ᱟᱡ ᱵᱟᱵᱟ, ᱩᱱᱤ ᱵᱟᱹᱦᱩ ᱱᱟᱦᱟᱜ, ᱩᱱᱤ ᱠᱤᱱ ᱟᱹᱜᱩ ᱦᱚᱴᱚ ᱠᱟᱫᱮᱭᱟ᱾ ᱱᱚᱰᱮ ᱠᱚ ᱛᱤᱭᱳᱜ ᱮᱱᱟ ᱯᱟᱞᱮ 3ᱴᱟ, 3:30ᱴᱟ ᱜᱟᱱ ᱥᱚᱢᱚᱭ᱾ ᱟᱫᱚ ᱱᱚᱜᱼᱚ ᱱᱚᱰᱮ ᱜᱮ ᱱᱟᱦᱟᱜ ᱤᱧ ᱫᱩᱲᱩᱵ ᱟᱠᱟᱱ, ᱱᱮᱜᱼᱮ ᱱᱮᱰᱮ ᱧᱚᱜ᱾ ᱠᱩᱞᱤ ᱵᱟᱝ ᱪᱮᱫ ᱵᱟᱝ, ᱟᱡ ᱟᱭᱳ ᱟᱡ ᱵᱟᱵᱟ ᱫᱚ ᱚᱸᱰᱮ ᱠᱤᱱ ᱛᱤᱸᱜᱩ ᱟᱠᱟᱱᱟ᱾ ᱩᱱᱤ ᱵᱟᱹᱦᱩ ᱠᱩᱲᱤ ᱫᱚ ᱡᱷᱩᱞᱟᱹ ᱠᱚ ᱛᱮᱣᱮᱧ ᱠᱷᱟᱹᱲ ᱚᱲᱟᱜ ᱥᱤᱫᱷᱟᱹ ᱦᱟᱲ ᱦᱩᱲ ᱵᱚᱞᱚ᱾ ᱪᱟᱦᱟᱵ ᱟᱠᱟᱫ, ᱪᱟᱦᱟᱵ ᱟᱠᱟᱫ, ᱤᱧ ᱫᱚ ᱚᱠᱟ ᱦᱚᱸ ᱵᱟᱹᱧ ᱵᱮᱜᱽ ᱞᱮᱱ, ᱤᱱᱟᱹᱜ ᱛᱮᱢᱟᱭ ᱵᱚᱞᱚ ᱦᱩᱭᱮᱱ, ᱛᱤ ᱱᱟᱹᱭ ᱠᱟᱴᱟ ᱱᱟᱹᱭ ᱪᱮᱫ ᱦᱚᱸ ᱵᱟᱝ᱾ ᱰᱷᱮᱠᱚᱡ ᱫᱚ ᱱᱚᱜᱼᱚ ᱱᱚᱰᱮ ᱢᱮᱱᱟᱜ ᱛᱟᱞᱮᱭᱟ᱾ ᱟᱫᱚ ᱚᱱᱟ ᱦᱚᱸ ᱵᱟᱝᱟ, ᱥᱤᱫᱷᱟᱹᱭ ᱠᱷᱟᱹᱲ ᱢᱟᱲᱟᱝ ᱜᱚᱫ ᱠᱮᱜᱼᱟ᱾ ᱛᱟᱭᱚᱢ ᱛᱮ ᱛᱤ ᱠᱟᱴᱟ ᱠᱚᱫᱚᱭ ᱥᱟᱯᱷᱟᱭᱮᱱᱟ᱾ ᱟᱫᱚ ᱛᱟᱭᱚᱢ ᱫᱚ ᱫᱟᱜ ᱠᱚᱪᱚᱝ ᱪᱮᱫ ᱠᱚᱪᱚᱭ ᱪᱷᱟᱹᱱᱤ ᱵᱟᱲᱟᱣᱟᱫ ᱠᱚᱣᱟ᱾ ᱮᱱᱠᱷᱟᱱ ᱢᱚᱱᱮ ᱛᱮᱢᱟ ᱵᱟᱝ ᱴᱷᱤᱠ ᱜᱤᱧ ᱵᱩᱡᱷᱟᱹᱣᱮᱫᱼᱟ᱾ ᱢᱟ ᱢᱟᱹᱡᱷᱤ ᱢᱚᱬᱮ ᱦᱚᱲ ᱢᱮᱥᱟᱭ ᱤᱫᱤ ᱦᱚᱴᱚ, ᱚᱱᱟ ᱦᱚᱸᱧ ᱢᱮᱛᱟᱫ ᱠᱚ ᱛᱟᱦᱮᱸᱫ, ᱚᱱᱟ ᱦᱚᱸ ᱵᱟᱠᱚ ᱟᱹᱜᱩ ᱦᱚᱴᱚ ᱠᱟᱫᱮᱭᱟ᱾ ᱡᱮ ᱱᱤᱛᱚᱝ ᱠᱤᱱ ᱟᱹᱜᱩ ᱦᱚᱴᱚ ᱟᱠᱟᱫᱮᱭᱟ ᱩᱱᱟᱹᱜ ᱫᱤᱱ ᱠᱟᱛᱮ ᱟᱹᱠᱤᱱ ᱥᱩᱢᱩᱝ, ᱚᱱᱟ ᱢᱮᱢᱮᱱᱴᱟ ᱦᱚᱸ ᱵᱟᱹᱧ ᱜᱟᱱᱚᱜᱚᱜ ᱠᱟᱱᱟ᱾ ᱤᱧ ᱛᱟᱭᱚᱢ ᱵᱟᱝ ᱴᱷᱤᱠᱤᱧ ᱵᱩᱡᱷᱟᱹᱣ ᱠᱮᱜᱼᱟ᱾ ᱢᱮᱱᱮᱫ ᱦᱟᱯᱮ, ᱢᱚᱬᱮ ᱦᱚᱲ ᱠᱟᱹᱴᱤᱡ ᱤᱧ ᱦᱚᱦᱚ ᱧᱚᱜ ᱟᱠᱚ ᱜᱮ᱾ ᱟᱡ ᱜᱮᱥᱮ ᱵᱟᱭ ᱦᱚᱦᱚᱣᱟᱫᱤᱧᱟ ᱦᱟᱸᱰᱮ, ᱵᱟᱭ ᱫᱩᱲᱩᱵ ᱞᱮᱫ ᱠᱚᱣᱟ᱾ ᱛᱟᱭᱚᱢ ᱤᱧᱜᱤᱧ ᱪᱟᱞᱟᱣᱮᱱ ᱛᱮ ᱱᱚᱣᱟ ᱠᱷᱚᱸᱰᱟ ᱜᱟᱹᱰᱭᱟᱹ ᱢᱟᱹᱡᱷᱤ ᱦᱟᱲᱟᱢ ᱛᱟᱦᱮᱸ ᱠᱟᱱᱟ, ᱩᱱ ᱡᱚᱦᱚᱜ ᱤᱧ ᱦᱚᱦᱚ ᱡᱚᱴᱟᱣ ᱠᱮᱫ ᱠᱚᱣᱟ᱾ ᱦᱮᱡ ᱮᱱᱟ ᱠᱚ, ᱫᱩᱲᱩᱵ ᱮᱱᱟᱞᱮ, ᱠᱩᱞᱤ ᱵᱟᱲᱟ ᱠᱮᱫ ᱠᱤᱱᱟ ᱠᱚ᱾ ᱦᱳᱭ, ᱢᱮᱱᱮᱫᱼᱟ ᱠᱤᱱ, ᱟᱹᱠᱤᱱ ᱢᱮᱱᱮᱫᱼᱟᱭ ᱟᱠᱚᱭᱤᱡ ᱦᱚᱲ ᱠᱟᱱᱟᱭ, ᱟᱫᱚ ᱛᱤᱱᱟᱹᱜ ᱫᱤᱱ ᱚᱸᱰᱮ ᱦᱚᱸᱞᱮ ᱟᱹᱥᱩᱞᱮᱭᱟ, ᱟᱫᱚ ᱟᱹᱜᱩ ᱦᱚᱴᱚ ᱠᱟᱭ ᱠᱟᱱᱟᱞᱤᱧ᱾ ᱟᱫᱚ ᱩᱰᱤ ᱫᱤᱱ ᱯᱮ ᱫᱚᱦᱚ ᱠᱮᱫᱮ ᱫᱚ᱾ ᱦᱳᱭ, ᱩᱱᱫᱤᱱ ᱢᱟ ᱵᱟᱞᱮ ᱥᱚᱢᱚᱭᱚᱜᱼᱟ, ᱟᱫᱚ ᱚᱱᱟᱛᱮ ᱵᱟᱞᱮ ᱟᱹᱜᱩ ᱦᱚᱴᱚ ᱟᱠᱟᱫᱮᱭᱟ᱾ ᱦᱮᱸ, ᱦᱳᱭ ᱢᱟ᱾ ᱮᱱᱠᱷᱟᱱ ᱩᱱᱤ ᱵᱟᱹᱦᱩ ᱠᱩᱲᱤᱴᱟ ᱫᱚ ᱱᱟᱦᱟᱜ ᱜᱩᱜᱽᱞᱩ ᱧᱚᱜ ᱮ ᱵᱟᱸᱫᱮ ᱟᱠᱟᱱᱟ᱾ ᱟᱫᱚᱧ ᱢᱮᱱᱮᱫᱼᱟ, ᱚᱠᱟ ᱞᱮᱠᱟ ᱱᱩᱭ ᱫᱚ ᱵᱟᱹᱧ, ᱮᱴᱟᱜ ᱧᱚᱜ ᱤᱧ ᱧᱮᱞᱮ ᱠᱟᱱ ᱫᱚ᱾ ᱢᱚᱱᱮ ᱛᱮᱫᱚᱧ ᱢᱮᱱᱮᱫᱼᱟ, ᱟᱫᱚ ᱚᱱᱟ ᱫᱚ ᱦᱚᱲ ᱴᱷᱮᱱ ᱫᱚ, ᱢᱚᱬᱮ ᱦᱚᱲ ᱴᱷᱮᱱ ᱦᱚᱸ ᱵᱟᱹᱧ ᱵᱷᱤᱲᱟᱹᱣ ᱟᱠᱟᱫᱼᱟ᱾ ᱤᱧ ᱜᱮ ᱵᱟᱹᱧ ᱴᱷᱤᱠᱟᱹ ᱟᱠᱟᱫᱼᱟ, ᱪᱮᱫ ᱞᱮᱠᱟᱛᱮ ᱚᱸᱰᱮᱢ ᱞᱟᱹᱭ ᱜᱚᱫᱟ? ᱦᱚᱴᱟᱛ ᱞᱟᱹᱭ ᱦᱚᱸ ᱚᱱᱠᱟ ᱵᱟᱭ ᱜᱟᱱᱚᱜᱚᱜ ᱠᱟᱱᱟ ᱥᱮ᱾ ᱛᱟᱭᱚᱢ ᱚᱱᱟ ᱵᱩᱡᱷᱟᱹᱣ ᱞᱟᱹᱜᱤᱫ ᱛᱮ 4-5 ᱫᱤᱱ ᱞᱟᱜᱟᱣ ᱮᱱᱟ᱾ ᱚᱠᱟ ᱴᱷᱮᱱ ᱤᱧ ᱜᱟᱱᱚᱜᱼᱟ ᱠᱩᱠᱞᱤ, ᱵᱟᱠᱷᱟᱱ ᱞᱟᱹᱞᱟᱹᱭ, ᱚᱸᱰᱮ ᱮᱱᱟᱝ ᱥᱮ ᱱᱟᱦᱟᱜ ᱤᱧ ᱞᱟᱹᱭ ᱫᱟᱲᱮᱭᱟᱜᱼᱟ᱾ ᱚᱱᱟ ᱦᱟᱱᱠᱟᱛᱮ ᱦᱤᱡᱩᱜ ᱞᱟᱹᱜᱤᱫ ᱛᱮᱫᱚ 3-4 ᱫᱤᱱ, 5 ᱫᱤᱱ ᱞᱟᱜᱟᱣ ᱮᱱᱟ᱾ ᱵᱩᱡᱷᱟᱹᱣᱟᱫ ᱫᱤᱧᱟ ᱠᱚ, ᱦᱳᱭ, ᱥᱚᱛᱚ ᱠᱟᱛᱷᱟ ᱚᱱᱟ ᱠᱟᱱ ᱜᱮᱭᱟ᱾ ᱢᱟᱱᱮ ᱯᱨᱮᱜᱱᱮᱱᱴ ᱠᱟᱛᱮ ᱦᱮᱡ ᱟᱠᱟᱱᱟ ᱩᱱᱤ ᱵᱟᱹᱦᱩ ᱠᱩᱲᱤ ᱫᱚ᱾ ᱟᱪᱪᱷᱟ᱾ ᱚᱱᱟ ᱫᱚ ᱟᱡ ᱟᱭᱳ ᱟᱡ ᱵᱟᱵᱟ ᱦᱚᱸ ᱵᱟᱹᱠᱤᱱ ᱞᱟᱹᱭᱮᱜᱼᱟ, ᱢᱚᱬᱮ ᱦᱚᱲ ᱛᱟᱞᱟ ᱴᱷᱮᱱ ᱦᱚᱸ, ᱪᱮ ᱟᱹᱞᱤᱧ ᱵᱟᱞᱟᱭᱟ ᱵᱟᱞᱟ ᱵᱚᱱᱫᱷᱩ ᱦᱚᱸ ᱵᱟᱹᱠᱤᱱ ᱞᱟᱹᱭᱮᱜᱼᱟ᱾ ᱦᱳᱭ, ᱟᱫᱚ ᱱᱟᱥᱮᱱᱟᱜ ᱛᱚ ᱫᱤᱥᱚᱢ ᱦᱚᱲ, ᱱᱚᱰᱮ ᱟᱹᱰᱤ ᱢᱟᱨᱟᱝ ᱢᱮᱴᱟᱨ ᱢᱮᱱᱟᱜᱼᱟ᱾ ᱟᱨ ᱥᱳᱥᱟᱞ ᱢᱤᱰᱤᱭᱟ ᱨᱮᱦᱚᱸ ᱦᱤᱡᱩᱜ ᱠᱟᱱᱟ ᱡᱮ ᱞᱚᱵᱚᱭᱤᱡ ᱜᱤᱫᱽᱨᱟᱹ ᱫᱚ ᱵᱟᱞᱮ ᱦᱟᱛᱟᱣᱮᱭᱟ ᱥᱮ ᱩᱱᱤ ᱫᱚ ᱟᱞᱮᱨᱮᱱ ᱫᱚᱭ ᱵᱟᱝ ᱠᱟᱱᱟ, ᱢᱮᱱᱠᱷᱟᱱ ᱵᱟᱹᱦᱩ ᱫᱚ ᱟᱞᱮᱨᱮᱱ ᱠᱟᱱᱟᱭ᱾ ᱦᱚᱸᱜᱼᱚ ᱱᱟ ᱡᱟᱦᱟᱸ ᱯᱚᱭᱮᱱᱴ ᱢᱟᱢᱞᱟ ᱱᱤᱛᱚᱜ ᱱᱚᱰᱮ ᱦᱟᱹᱵᱤᱡ ᱵᱟᱵᱟᱭ ᱞᱟᱹᱭ ᱛᱤᱭᱳᱜ ᱟᱹᱜᱩ ᱟᱠᱟᱜᱼᱟ᱾ ᱟᱪᱪᱷᱟ, ᱡᱚᱠᱷᱚᱱ ᱦᱟᱸᱜ ᱱᱚᱰᱮ ᱠᱷᱚᱡ ᱟᱹᱠᱤᱱ ᱠᱤᱱ ᱤᱫᱤ ᱞᱮᱫᱮᱭᱟ, ᱛᱤᱱᱟᱹᱜ ᱵᱚᱪᱷᱚᱨ ᱛᱟᱦᱮᱸ ᱠᱟᱱᱟ ᱞᱟᱹᱭᱮᱫᱼᱟ ᱵᱮᱱ? 1.5 ᱵᱚᱪᱷᱚᱨ ᱜᱟᱱ? 1 ᱥᱮᱨᱢᱟ ᱜᱟᱱ ᱫᱚᱭ ᱛᱟᱦᱮᱸ ᱠᱟᱱᱟ᱾ 1 ᱥᱮᱨᱢᱟ ᱜᱟᱱᱮ ᱛᱟᱦᱮᱸ ᱞᱮᱱᱟ, ᱢᱟᱱᱮ ᱟᱵᱮᱱ ᱡᱟᱦᱟᱸ ᱵᱮᱱ ᱪᱟᱞᱟᱣ ᱞᱮᱱᱟ ᱟᱹᱜᱩ ᱞᱟᱹᱜᱤᱫ, ᱵᱟᱠᱚ ᱮᱢ ᱠᱟᱣᱟᱫ ᱵᱮᱱᱟ? ᱵᱟᱝ᱾ 1 ᱥᱮᱨᱢᱟ ᱜᱟᱱᱮ ᱛᱟᱦᱮᱸ ᱞᱮᱱᱟ? ᱛᱟᱦᱮᱸ ᱠᱟᱱᱟᱭ᱾ 1 ᱥᱮᱨᱢᱟ ᱵᱟᱫ ᱠᱚ ᱟᱹᱜᱩ ᱦᱚᱴᱚ ᱠᱟᱭ ᱠᱟᱱᱟ? ᱦᱳᱭ᱾ ᱩᱱ ᱚᱠᱛᱚ ᱡᱚᱠᱷᱚᱱ ᱵᱮᱱ ᱧᱮᱞᱮ ᱠᱟᱱᱟ ᱡᱮ ᱵᱟᱝ, ᱜᱩᱜᱽᱞᱩ ᱧᱚᱜ ᱮ ᱵᱟᱸᱫᱮ ᱟᱠᱟᱱᱟ, ᱡᱮ ᱵᱟᱝᱢᱟ ᱯᱨᱮᱜᱱᱮᱱᱴ ᱟᱠᱟᱱᱟᱭ ᱥᱮ ᱦᱟᱢᱟᱞ ᱦᱚᱲᱢᱚ ᱟᱠᱟᱱᱟᱭ? ᱦᱳᱭ, ᱥᱚᱸᱜᱮ ᱚᱱᱟ ᱵᱟᱹᱞᱤᱧ ᱪᱤᱱᱦᱟᱹᱣ ᱫᱟᱲᱮᱭᱟᱜ ᱠᱟᱱᱟ, ᱵᱟᱹᱞᱤᱧ ᱢᱮᱱ ᱫᱟᱲᱮᱭᱟᱜ ᱠᱟᱱᱟ ᱢᱚᱬᱮ ᱦᱚᱲ ᱛᱟᱞᱟ ᱴᱷᱮᱱ ᱦᱚᱸ᱾ ᱮᱸᱰᱮ ᱠᱷᱚᱱ ᱩᱱᱤ ᱵᱟᱞᱟᱧ ᱠᱚᱲᱟ ᱦᱚᱸ ᱵᱟᱠᱷᱟᱱ ᱱᱚᱝᱠᱟ ᱠᱟᱛᱮ ᱵᱤᱱ ᱟᱹᱜᱩᱭᱮ ᱠᱟᱱᱟ, ᱩᱱᱟᱹᱜ ᱫᱤᱱ ᱵᱤᱱ ᱫᱚᱦᱚ ᱟᱠᱟᱫᱮᱭᱟ, ᱵᱟᱠᱷᱟᱱ ᱞᱟᱹᱭ ᱦᱚᱴᱚ ᱠᱟᱜ ᱵᱤᱱ, ᱮ ᱥᱚᱢᱫᱤ, ᱱᱚᱝᱠᱟ ᱱᱚᱝᱠᱟ ᱧᱚᱜ ᱱᱟᱦᱟᱜ᱾ ᱵᱟᱠᱷᱟᱱ ᱦᱚᱯᱚᱱ ᱢᱮᱜᱮ ᱪᱟᱞᱟᱣ ᱞᱮᱱᱟᱭ, ᱟᱫᱚ ᱚᱱᱠᱟ ᱱᱚᱝᱠᱟ ᱟᱠᱟᱱᱟ ᱚᱸᱰᱮ᱾ ᱦᱳᱭ, ᱟᱫᱚ ᱦᱚᱸᱜᱼᱚ ᱱᱟ ᱜᱮ ᱟᱹᱞᱤᱧ ᱠᱩᱠᱞᱤ ᱥᱟᱱᱟᱭᱮᱫ ᱞᱤᱧᱟᱹ᱾ ᱫᱤᱥᱚᱢ ᱦᱚᱲ ᱠᱚ ᱢᱮᱱᱮᱫᱼᱟ ᱠᱤᱪᱷᱩ ᱜᱟᱱ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱵᱟᱹᱦᱩ ᱜᱮᱥᱮ ᱦᱩᱱᱟᱹᱝ ᱦᱟᱸᱰᱮᱭ ᱛᱟᱦᱮᱸ ᱠᱟᱱᱟ, ᱢᱮᱱᱠᱷᱟᱱ ᱩᱱᱠᱤᱱ ᱛᱟᱞᱟᱨᱮ ᱯᱟᱞᱮᱱ ᱥᱟᱹᱜᱟᱹᱭ ᱛᱟᱦᱮᱸ ᱠᱟᱱ, ᱯᱟᱞᱮᱱ ᱞᱚᱵᱚ ᱫᱚᱭ ᱥᱮᱱ ᱦᱤᱡᱩᱜ ᱠᱟᱱ ᱛᱟᱦᱮᱸ ᱠᱟᱱ ᱜᱮ᱾ ᱩᱱ ᱚᱠᱛᱚ ᱨᱮ ᱯᱟᱥᱮᱫ ᱩᱱᱠᱤᱱ ᱢᱚᱫᱽᱫᱷᱮ ᱥᱟᱹᱜᱟᱹᱭ ᱡᱟᱦᱟᱸ ᱠᱤᱱ ᱡᱚᱲᱟᱣ ᱟᱠᱟᱫ ᱛᱤᱨᱤ ᱯᱩᱨᱩᱥ ᱨᱮᱱᱟᱜ, ᱟᱨ ᱯᱟᱞᱮᱱ ᱩᱱ ᱥᱚᱢᱚᱭ ᱜᱮ ᱜᱮᱞᱮ ᱵᱤᱞᱤ ᱞᱮᱱ, ᱩᱱᱤ ᱜᱮ ᱯᱟᱞᱮᱱ ᱜᱤᱫᱽᱨᱟᱹ ᱠᱟᱱᱟᱭ᱾ ᱛᱟᱦᱚᱞᱮ ᱦᱚᱸᱜᱼᱚᱭ ᱡᱟᱦᱟᱸ ᱟᱡ ᱩᱱᱫᱤᱱ ᱯᱚᱨᱮ ᱠᱚ ᱟᱹᱜᱩ ᱦᱚᱴᱚ ᱠᱟᱫᱮᱭᱟ, ᱟᱵᱮᱱ ᱚᱸᱰᱮ ᱵᱮᱱ ᱪᱟᱞᱟᱣ ᱞᱮᱱᱟ, ᱟᱹᱜᱩ ᱵᱟᱠᱚ ᱮᱢᱟᱜ ᱵᱮᱱᱟ᱾ ᱟᱫᱚ ᱦᱚᱸᱜᱼᱚ ᱱᱟ ᱡᱟᱦᱟᱸ ᱛᱟᱞᱟᱨᱮ ᱡᱟᱦᱟᱸ ᱠᱚ ᱟᱹᱜᱩ ᱠᱮᱫᱮ, ᱢᱮᱱᱮᱫ ᱟᱵᱮᱱ ᱯᱮᱨᱮᱡ ᱦᱚᱲᱢᱚ ᱠᱟᱛᱮ ᱠᱚ ᱟᱹᱜᱩ ᱦᱚᱴᱚ ᱠᱟᱫᱮᱭᱟ᱾ ᱦᱳᱭ᱾ ᱢᱮᱱᱠᱷᱟᱱ ᱚᱱᱟ ᱛᱟᱞᱟᱨᱮ ᱡᱟᱦᱟᱸ ᱞᱮᱠᱟᱨᱮ ᱯᱮᱨᱮᱡ ᱦᱚᱲᱢᱚᱭᱮᱱ, ᱚᱱᱟ ᱛᱟᱞᱟᱨᱮ ᱡᱟᱦᱟᱸ ᱥᱚᱢᱚᱭ ᱛᱟᱦᱮᱸ ᱠᱟᱱᱟ, ᱱᱚᱣᱟ ᱨᱮᱫᱚ ᱞᱚᱵᱚ ᱠᱤᱱᱛᱩᱭ ᱥᱮᱱ ᱦᱮᱡ ᱟᱠᱟᱱᱟᱭ ᱥᱮ ᱵᱟᱭ ᱥᱮᱱ ᱦᱮᱡ ᱟᱠᱟᱱᱟ? ᱵᱟᱝᱟ, ᱩᱱᱤ ᱫᱚ ᱟᱫᱚ ᱵᱟᱭ ᱥᱮᱱ ᱦᱮᱡ ᱟᱠᱟᱱᱟ᱾ ᱩᱱᱤ ᱢᱟ ᱚᱱᱮ ᱠᱚ ᱱᱮᱭᱟᱣ ᱠᱮᱫᱮ, ᱚᱱᱟ ᱠᱷᱚᱱ ᱢᱤᱫ ᱫᱷᱟᱣ ᱪᱟᱞᱟᱣ ᱛᱮᱜᱮ ᱠᱚ ᱱᱮᱭᱟᱣ ᱠᱮᱫᱮ᱾ ᱢᱮᱛᱟᱭ ᱠᱟᱱᱟ ᱠᱚ, "ᱟᱢ ᱢᱟ ᱵᱟᱞᱮ ᱮᱢᱟᱢᱟ, ᱪᱮᱫ ᱱᱟᱦᱮᱞ ᱠᱟᱬᱵᱟ ᱵᱮᱱᱟᱣ ᱦᱚᱸ ᱵᱟᱢ ᱵᱟᱲᱟᱭ, ᱚᱠᱟ ᱠᱷᱟᱴᱭᱟ ᱵᱮᱱᱟᱣ ᱛᱮᱧ ᱠᱚ ᱵᱟᱢ ᱵᱟᱲᱟᱭᱟ, ᱚᱠᱟ ᱢᱟᱹᱪᱤ ᱛᱮᱧ ᱠᱚ ᱵᱟᱢ ᱵᱟᱲᱟᱭᱟ, ᱪᱮᱫ ᱛᱮᱢ ᱟᱹᱥᱩᱞᱮᱭᱟ, ᱟᱢ ᱫᱚ ᱵᱟᱞᱮ ᱮᱢᱟᱢᱟ᱾" ᱟᱪᱪᱷᱟ, ᱢᱟᱱᱮ ᱚᱱᱮ ᱠᱚ ᱱᱮᱭᱟᱣ ᱠᱮᱫᱮ ᱟᱨ ᱠᱚ ᱚᱱᱠᱟ ᱠᱚ ᱢᱮᱛᱟ ᱫᱮ, ᱟᱨ ᱚᱱᱟ ᱠᱷᱚᱱᱟᱜ ᱢᱤᱫ ᱥᱮᱨᱢᱟ ᱵᱟᱫ ᱠᱚ ᱟᱹᱜᱩ ᱦᱚᱴᱚ ᱠᱟᱭ ᱠᱟᱱᱟ᱾ ᱟᱹᱜᱩ ᱦᱚᱴᱚ ᱠᱟᱭ ᱠᱟᱱᱟ᱾ ᱚᱱᱟ ᱦᱚᱸ ᱯᱮᱨᱮᱡ ᱦᱚᱲᱢᱚ ᱥᱮ ᱯᱨᱮᱜᱱᱮᱱᱴ ᱠᱟᱛᱮ᱾ ᱯᱨᱮᱜᱱᱮᱱᱴ ᱠᱟᱛᱮ᱾ ᱠᱤᱱᱛᱩ ᱞᱚᱵᱚ ᱦᱟᱸᱥᱫᱟ ᱫᱚ, ᱢᱟᱱᱮ ᱟᱢᱨᱮᱱ ᱠᱚᱲᱟ ᱫᱚ ᱠᱳᱱᱳ ᱩᱱᱠᱩ ᱥᱟᱞᱟᱜ ᱟᱫᱚ ᱡᱳᱜᱟᱡᱳᱜᱽ ᱫᱚ ᱵᱟᱝ ᱛᱟᱦᱮᱸ ᱠᱟᱱ ᱛᱟᱭᱟ᱾ ᱩᱦᱩᱸ, ᱟᱫᱚ ᱚᱸᱰᱮ ᱫᱚ ᱵᱟᱭ ᱥᱮᱱ ᱟᱠᱟᱱᱟ᱾ ᱩᱱᱤ ᱢᱟ ᱢᱤᱫ ᱫᱷᱟᱣ ᱠᱷᱟᱱ ᱠᱚ ᱜᱮᱭᱟᱱ ᱠᱮᱫᱮᱭᱟ, ᱟᱹᱰᱤ ᱚᱠᱟ ᱞᱮᱠᱟ ᱠᱚᱪᱚ ᱠᱚ ᱢᱮᱱ ᱟᱠᱟᱣᱟᱫᱮᱭᱟ, ᱚᱱᱟ ᱡᱚᱛᱚ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ᱾ ᱴᱷᱤᱠ᱾ ᱟᱫᱚ ᱩᱱᱟᱹᱜ ᱢᱟ ᱡᱚᱛᱚ ᱵᱟᱭ ᱞᱟᱹᱭ ᱟᱠᱟᱣᱟᱫᱤᱧᱟ ᱥᱮ ᱟᱡ ᱛᱮᱧᱟᱝ ᱛᱮᱠᱚ ᱥᱟᱞᱟᱜ ᱵᱮᱥᱮ ᱠᱟᱛᱷᱟᱜᱼᱟ, ᱤᱧ ᱥᱟᱞᱟᱜ ᱫᱚ ᱚᱱᱠᱟ ᱫᱚ ᱵᱟᱝ᱾ ᱦᱚᱯᱚᱱ ᱠᱟᱱ ᱛᱤᱧᱟᱭ ᱥᱮ ᱤᱧ ᱢᱟᱧ ᱵᱟᱵᱟ ᱠᱟᱱᱟ᱾ ᱛᱚ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱱᱚᱣᱟᱴᱟᱜ ᱜᱮ ᱠᱟᱱᱟ ᱢᱮᱱ ᱢᱟᱢᱞᱟ᱾ ᱟᱨᱚ ᱡᱟᱦᱟᱸᱭ ᱵᱚᱭᱟᱱᱮ ᱫᱚᱦᱚᱭᱮᱫᱼᱟ ᱟᱡ ᱫᱤᱫᱤ, ᱱᱩᱭ ᱦᱚᱸ ᱠᱩᱠᱞᱤ ᱵᱚᱱ ᱫᱚᱦᱚᱭᱟ᱾ ᱟᱨ ᱡᱟᱦᱟᱸ ᱦᱚᱸᱜᱼᱚ ᱱᱟᱴᱟᱜ ᱯᱚᱭᱮᱱᱴ ᱡᱮ ᱜᱤᱫᱽᱨᱟᱹ ᱫᱚ ᱟᱞᱮᱨᱮᱱ ᱫᱚ ᱵᱟᱝ ᱠᱟᱱᱟ, ᱢᱮᱱᱠᱷᱟᱱ ᱵᱟᱹᱦᱩ ᱫᱚ ᱠᱟᱱᱟᱭ, ᱵᱟᱹᱦᱩᱣᱟᱜ ᱦᱚᱸ ᱚᱱᱮ ᱚᱱᱠᱟ ᱡᱟᱦᱟᱸ ᱨᱚᱜᱚᱲ ᱡᱷᱚᱜᱚᱲ ᱵᱤᱥᱚᱭ ᱢᱟᱹᱡᱷᱤ ᱵᱟᱵᱟᱭ ᱠᱞᱤᱭᱟᱨᱟᱫ ᱵᱚᱱᱟ, ᱡᱟᱦᱟᱸ ᱞᱮᱠᱟ ᱵᱚᱱ ᱟᱸᱡᱚᱢ ᱠᱮᱜᱼᱟ, ᱵᱟᱵᱟ ᱦᱚᱸ ᱚᱱᱟᱭ ᱞᱟᱹᱭᱮᱜᱼᱟ, ᱪᱮᱫ ᱠᱟᱨᱚᱱ ᱛᱮ ᱨᱚᱜᱚᱲ ᱡᱷᱚᱜᱚᱲ, ᱯᱷᱳᱱᱟᱭ ᱚᱠᱟ ᱥᱮᱫ ᱨᱮ, ᱡᱟᱦᱟᱸ ᱠᱟᱛᱷᱟ ᱠᱚᱭ ᱞᱟᱹᱭ ᱠᱮᱜᱼᱟ, ᱢᱮᱱᱠᱷᱟᱱ ᱟᱡ ᱠᱟᱠᱟ ᱡᱟᱦᱟᱸᱭ ᱠᱟᱱᱟᱭ, ᱩᱱᱤ ᱥᱟᱞᱟᱜ ᱪᱮᱠᱟᱛᱮ ᱚᱱᱠᱟᱭ ᱨᱚᱯᱚᱲᱟ, ᱱᱚᱣᱟ ᱦᱚᱸ ᱱᱳ ᱰᱟᱣᱩᱴ ᱯᱚᱭᱮᱱᱴ ᱠᱟᱱᱟ᱾ ᱡᱟᱦᱟᱸ ᱠᱟᱨᱚᱱ ᱛᱮ ᱢᱤᱫᱴᱮᱱ ᱥᱚᱱᱫᱮᱦᱚᱡᱚᱱᱚᱠ ᱵᱤᱥᱚᱭ, ᱢᱮᱱᱠᱷᱟᱱ ᱚᱱᱮ ᱡᱮ ᱪᱟᱞᱟᱣᱮᱱ, ᱢᱮᱱᱠᱷᱟᱱ ᱟᱹᱜᱩ ᱠᱤᱱ ᱪᱟᱞᱟᱣ ᱞᱮᱱᱟ ᱟᱨ ᱵᱟᱠᱚ ᱮᱢ ᱠᱟᱣᱫᱮᱭᱟ᱾ ᱦᱚᱸᱜᱼᱚ ᱱᱚᱝᱠᱟᱱᱟᱜ ᱡᱟᱦᱟᱸ ᱢᱟᱢᱞᱟ ᱧᱮᱞᱚᱜ ᱠᱟᱱᱟ, ᱢᱤᱫ ᱵᱚᱪᱷᱚᱨ ᱛᱟᱦᱮᱸ ᱠᱟᱛᱮᱫ ᱡᱚᱠᱷᱚᱱ ᱠᱚ ᱟᱹᱜᱩ ᱦᱚᱴᱚ ᱠᱟᱭ ᱠᱟᱱᱟ, ᱩᱱ ᱥᱚᱢᱚᱭ ᱫᱚ ᱠᱤᱱᱛᱩ ᱯᱮᱨᱮᱡ ᱦᱚᱲᱢᱚ ᱢᱮᱱᱟᱭᱟ᱾ ᱢᱮᱱᱠᱷᱟᱱ ᱚᱠᱟ ᱞᱮᱠᱟᱨᱮ ᱯᱮᱨᱮᱡ ᱦᱚᱲᱢᱚᱭᱮᱱᱟ, ᱚᱠᱟ ᱞᱮᱠᱟᱨᱮ ᱯᱨᱮᱜᱱᱮᱱᱴ ᱮᱱᱟ, ᱱᱚᱣᱟ ᱨᱮᱫᱚ ᱠᱤᱱᱛᱩ ᱞᱚᱵᱚᱣᱟᱜ ᱵᱤᱱᱟᱹ ᱯᱨᱮᱡᱮᱱᱴ ᱛᱮ, ᱵᱤᱱᱟᱹ ᱩᱯᱚᱥᱛᱷᱤᱛ ᱛᱮ ᱡᱟᱦᱟᱸ ᱠᱟᱛᱷᱟ ᱠᱚ ᱞᱟᱹᱭ ᱦᱚᱪᱚᱭᱮᱫᱼᱟ, ᱫᱟᱹᱵᱤ ᱠᱚ ᱫᱚᱦᱚᱭᱮᱫᱼᱟ, ᱱᱚᱣᱟ ᱫᱚ ᱚᱠᱚᱭ ᱦᱚᱸ ᱵᱟᱝ ᱠᱟᱱᱟᱭ, ᱰᱚᱢᱚᱱ ᱦᱟᱸᱥᱫᱟ, ᱡᱟᱦᱟᱸᱭ ᱫᱚ ᱞᱚᱵᱚ ᱦᱟᱸᱥᱫᱟ ᱟᱡ ᱵᱟᱵᱟᱭ ᱢᱮᱱᱮᱫᱼᱟ᱾ ᱢᱮᱱᱠᱷᱟᱱ ᱱᱚᱣᱟ ᱨᱮ ᱛᱤᱱᱟᱹᱜ ᱜᱟᱱ ᱥᱟᱹᱨᱤᱭᱟᱜ ᱢᱮᱱᱟᱜᱼᱟ? ᱥᱟᱹᱨᱤᱜᱮ ᱱᱚᱣᱟ ᱜᱮ ᱠᱤ ᱥᱟᱹᱨᱤᱭᱟᱜ ᱠᱟᱱᱟ, ᱥᱮ ᱞᱚᱵᱚ ᱩᱠᱩ ᱠᱩᱢᱵᱽᱲᱩᱭ ᱪᱟᱞᱟᱣ ᱞᱮᱱᱟ ᱠᱩᱰᱟᱹᱢ ᱥᱟᱛᱮ, ᱟᱨᱚ ᱟᱹᱠᱤᱱᱟᱜ ᱥᱚᱝᱥᱟᱨ ᱡᱚᱲᱟᱣ ᱞᱟᱹᱜᱤᱫ ᱠᱤᱱ ᱠᱩᱨᱩᱢᱩᱴᱩ ᱞᱮᱫᱼᱟ? ᱱᱚᱣᱟ ᱫᱚ ᱞᱚᱵᱚ ᱜᱮᱭ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱟᱸ ᱟᱡ ᱵᱟᱵᱟᱭ ᱞᱟᱹᱭ ᱠᱮᱜᱼᱟ ᱡᱮ ᱚᱱᱟ ᱫᱚ ᱵᱟᱝ ᱦᱩᱭ ᱟᱠᱟᱱᱟ, ᱠᱤᱱᱛᱩ ᱯᱨᱮᱜᱱᱮᱱᱴ ᱠᱟᱛᱮ ᱦᱮᱡ ᱟᱠᱟᱱᱟ, ᱱᱚᱣᱟ ᱛᱤᱱᱟᱹᱜ ᱜᱟᱱ ᱥᱟᱹᱨᱤᱭᱟ? ᱚᱱᱟ ᱫᱚ ᱟᱡ ᱡᱟᱦᱟᱸᱭ ᱟᱹᱠᱤᱱ ᱠᱟᱱᱟ ᱠᱤᱱ ᱥᱛᱨᱤ ᱯᱩᱨᱩᱥ, ᱩᱱᱤ ᱡᱟᱦᱟᱸᱭ ᱵᱟᱹᱦᱩ ᱠᱩᱲᱤ ᱠᱟᱱᱟᱭ, ᱥᱟᱶᱛᱟ ᱮᱵᱷᱮᱱᱮ ᱧᱟᱯᱟᱢᱟ, ᱩᱱᱤ ᱦᱚᱸᱭ ᱠᱩᱞᱤᱭᱮᱭᱟ ᱱᱚᱣᱟ ᱪᱮᱠᱟ ᱞᱮᱠᱟᱨᱮ ᱱᱚᱝᱠᱟ ᱦᱩᱭᱮᱱᱟ, ᱟᱨ ᱞᱚᱵᱚ ᱱᱚᱣᱟ ᱨᱮ ᱯᱨᱮᱡᱮᱱᱴ ᱮ ᱛᱟᱦᱮᱸ ᱠᱟᱱᱟ ᱥᱮ ᱵᱟᱝ, ᱟᱨ ᱡᱩᱫᱤ ᱵᱟᱭ ᱛᱟᱦᱮᱸ ᱠᱟᱱᱟ, ᱚᱠᱟ ᱞᱮᱠᱟᱨᱮ ᱯᱮᱨᱮᱡ ᱦᱚᱲᱢᱚ ᱠᱟᱛᱮᱫ ᱟᱢ ᱩᱱᱫᱤᱱ ᱵᱟᱫᱽ ᱱᱚᱰᱮᱢ ᱦᱮᱡ ᱮᱱᱟ, ᱚᱠᱟ ᱞᱮᱠᱟᱨᱮᱢ ᱯᱮᱨᱮᱡ ᱦᱚᱲᱢᱚᱭᱮᱱᱟ? ᱱᱚᱣᱟᱴᱟᱜ ᱠᱞᱤᱭᱟᱨ ᱠᱟᱛᱷᱟ ᱡᱟᱦᱟᱸ ᱫᱚ ᱫᱤᱥᱚᱢ ᱡᱟᱠ ᱨᱮ ᱱᱤᱛᱚᱜ ᱜᱩᱨᱞᱟᱹᱜ ᱠᱟᱱᱟ ᱥᱳᱥᱟᱞ ᱢᱤᱰᱤᱭᱟ ᱠᱮ ᱫᱣᱟᱨᱟ, ᱡᱟᱦᱟᱸ ᱫᱚ ᱞᱚᱵᱚ ᱨᱮᱱ ᱵᱟᱹᱦᱩ ᱠᱩᱲᱤ ᱫᱚ ᱠᱟᱱᱟᱭ, ᱢᱮᱱᱠᱷᱟᱱ ᱜᱤᱫᱽᱨᱟᱹ ᱫᱚ ᱵᱟᱝ ᱠᱟᱱᱟᱭ᱾ ᱦᱚᱸᱜᱼᱚ ᱱᱟ ᱠᱟᱱᱟ ᱢᱮᱱ ᱯᱷᱟᱱᱰᱟ᱾ ᱦᱳᱭ ᱵᱟᱵᱟ, ᱢᱟ ᱟᱫᱚ ᱞᱟᱦᱟ ᱥᱮᱱ ᱞᱟᱹᱭ ᱤᱫᱤ ᱢᱮ, ᱛᱟᱯᱚᱨᱮ ᱪᱮᱫ ᱠᱚ ᱪᱮᱠᱟ ᱤᱫᱤᱭᱮᱱᱟ? ᱛᱟᱭᱚᱢ ᱢᱟ ᱚᱱᱟ ᱠᱷᱚᱱ ᱢᱟ ᱱᱚᱰᱮ ᱛᱟᱦᱮᱸᱭᱮᱱᱟᱭ, ᱛᱟᱦᱮᱸᱭᱮᱱᱟᱭ, ᱟᱹᱜᱩ ᱦᱚᱴᱚ ᱠᱟᱫ ᱠᱷᱟᱱ ᱠᱤᱱ, ᱚᱱᱟ ᱦᱚᱸᱧ ᱦᱮᱸ ᱟᱠᱟᱫ ᱜᱮᱭᱟ᱾ ᱫᱮ, ᱟᱞᱮᱭᱟᱜ ᱠᱟᱱ ᱜᱮᱭᱟ ᱯᱟᱞᱮ, ᱟᱫᱚ ᱦᱚᱯᱚᱱᱤᱧ ᱠᱚᱠᱚ ᱪᱟᱞᱟᱜ ᱠᱟᱱ ᱠᱷᱟᱱ ᱯᱟᱪᱷᱮ ᱟᱞᱮᱭᱟᱜ ᱠᱟᱱ ᱜᱮᱭᱟ᱾ ᱩᱱᱟᱹᱜ ᱫᱷᱟᱹᱵᱤᱡ ᱫᱚ ᱱᱟᱦᱟᱜ ᱵᱟᱵᱟ ᱠᱟᱛᱮ ᱫᱚ ᱵᱟᱹᱧ ᱢᱮᱱ ᱫᱟᱲᱮᱭᱟᱜ ᱠᱟᱱᱟ ᱥᱮ᱾ ᱟᱫᱚ ᱪᱩᱯ ᱞᱮᱠᱟᱧ ᱛᱟᱦᱮᱸ ᱠᱟᱱᱟ᱾ ᱡᱮᱛᱮ ᱵᱮᱲᱮ ᱞᱮᱴᱠᱟᱭ ᱦᱩᱭᱮᱱ ᱛᱟᱭᱟ, ᱦᱩᱭ ᱠᱟᱛᱮ ᱱᱚᱰᱮ ᱩᱱ ᱡᱚᱦᱚᱜ ᱫᱚ ᱤᱧ ᱵᱩᱰᱷᱤ ᱛᱟᱦᱮᱸ ᱠᱟᱱ ᱜᱮᱭᱟᱭ, ᱢᱮᱰᱤᱠᱮᱞ ᱞᱮ ᱤᱫᱤ ᱠᱮᱫᱮᱭᱟ, ᱚᱸᱰᱮ ᱥᱤᱧ ᱧᱤᱫᱟᱹ ᱞᱤᱧ ᱛᱟᱦᱮᱸᱭᱮᱱᱟ᱾ ᱟᱫᱚ ᱦᱩᱭᱮᱱ ᱛᱮ ᱱᱚᱰᱮ ᱜᱮ ᱞᱟᱹᱴᱩᱭᱮᱱᱟᱭ᱾ ᱟᱪᱪᱷᱟ ᱵᱟᱵᱟ, ᱱᱟᱥᱮᱱᱟᱜ ᱤᱧ ᱠᱩᱞᱤ ᱢᱮᱭᱟ, ᱡᱚᱠᱷᱚᱱ ᱟᱡ ᱮ ᱱᱚᱰᱮ ᱟᱹᱜᱩ ᱥᱮᱴᱮᱨᱟᱫ ᱢᱮᱭᱟ ᱠᱚ ᱥᱮ ᱠᱚ ᱟᱹᱜᱩ ᱥᱮᱴᱮᱨᱟᱫ ᱵᱮᱱᱟ, ᱩᱱ ᱥᱚᱢᱚᱭ ᱢᱚᱴᱟᱢᱩᱴᱤ ᱟᱱᱩᱢᱟᱱᱤᱠ ᱟᱵᱮᱱᱟᱜ ᱟᱱᱫᱟᱡᱽ ᱨᱮ ᱛᱤᱱᱟᱹᱜ ᱪᱟᱸᱫᱚ ᱜᱟᱱᱮ ᱛᱟᱦᱮᱸ ᱞᱮᱱᱟ ᱯᱮᱨᱮᱡ ᱦᱚᱲᱢᱚ? ᱢᱟᱱᱮ ᱛᱤᱱᱟᱹᱜ ᱫᱤᱱ ᱵᱟᱫᱽ ᱩᱱᱤ ᱜᱤᱫᱽᱨᱟᱹᱭ ᱡᱟᱱᱟᱢ ᱠᱮᱫᱮᱭᱟ? ᱛᱤᱱᱟᱹᱜ ᱪᱟᱸᱫᱚ ᱜᱟᱱ ᱟᱡ ᱢᱚᱴᱟᱢᱩᱴᱤ ᱛᱟᱦᱮᱸ ᱞᱮᱱᱟ, ᱟᱵᱮᱱ ᱵᱮᱱ ᱞᱟᱹᱭ ᱫᱟᱲᱮᱭᱟᱜᱼᱟ, ᱟᱹᱭᱠᱟᱹᱣ ᱫᱟᱲᱮᱭᱟᱜᱼᱟ? 4-5 ᱪᱟᱸᱫᱚ ᱜᱟᱱᱮ ᱛᱟᱦᱮᱸ ᱠᱟᱱ ᱞᱮᱠᱟ ᱪᱤᱱᱦᱟᱹᱜ ᱠᱟᱱ ᱜᱮᱭᱟ, ᱜᱩᱜᱽᱞᱩᱭ ᱵᱟᱸᱫᱮ ᱟᱠᱟᱱ ᱛᱮ ᱵᱟᱹᱧ ᱪᱤᱱᱦᱟᱹᱣ ᱫᱟᱲᱮᱭᱟᱫᱮᱭᱟ᱾ ᱮᱱᱠᱷᱟᱱ ᱵᱟᱹᱦᱩ ᱠᱟᱛᱮ ᱩᱱᱤ ᱦᱚᱸ ᱚᱠᱟ ᱞᱮᱠᱟᱢ ᱠᱩᱞᱤᱭᱮᱭᱟ? ᱚᱱᱟ ᱠᱩᱞᱤ ᱞᱟᱹᱜᱤᱫ ᱠᱟᱛᱷᱟᱱ ᱜᱚᱴᱟ ᱴᱚᱞᱟ ᱴᱷᱮᱱᱤᱧ ᱫᱟᱬᱟ ᱠᱮᱜᱼᱟ, ᱚᱠᱟ ᱴᱷᱮᱱ ᱦᱟᱸᱜ ᱤᱧ ᱜᱟᱱᱚᱜᱼᱟ, ᱱᱚᱝᱠᱟ ᱟᱠᱟᱱ ᱛᱟᱞᱮᱭᱟ ᱪᱮ ᱵᱟᱝᱟ ᱵᱟᱹᱦᱩ᱾ ᱮᱱᱠᱷᱟᱱ ᱚᱱᱠᱟᱱ ᱠᱚᱧ ᱧᱟᱢ ᱠᱮᱫ ᱠᱚᱣᱟ, ᱛᱚᱵᱮ ᱮᱱᱟᱝ ᱥᱮ ᱱᱟᱦᱟᱜ ᱩᱱᱤ ᱛᱤᱥ ᱠᱚ ᱧᱟᱢᱮ ᱠᱟᱱᱟ, ᱩᱱᱤ ᱠᱚ ᱠᱩᱞᱤᱭᱮ ᱠᱟᱱᱟ, 4-5 ᱫᱤᱱ ᱩᱱᱤ ᱵᱩᱡᱷᱟᱹᱣ ᱞᱟᱹᱜᱤᱫ ᱛᱮ ᱤᱧ ᱠᱚ ᱛᱤᱭᱳᱜ ᱟᱠᱟᱫᱮᱭᱟ, ᱥᱚᱛᱚ ᱜᱮ ᱠᱤᱢᱤᱱ ᱢᱮ ᱱᱚᱝᱠᱟ ᱟᱠᱟᱱᱟ᱾ ᱮᱱᱠᱷᱟᱱ ᱚᱱᱟ ᱤᱱᱟᱹ ᱦᱤᱞᱳᱜ ᱜᱮ ᱟᱹᱠᱤᱱ ᱢᱟ ᱧᱤᱫᱟᱹ ᱟᱸᱜᱟᱭᱮᱱᱟ, ᱡᱟᱦᱟᱸ ᱞᱮᱠᱟ ᱫᱟᱹᱛᱟᱹᱣᱱᱤᱭᱮᱱᱟ ᱪᱤᱠᱤᱱ ᱵᱟᱝᱟ, ᱮᱸᱜᱟᱛ ᱟᱯᱟᱛ ᱫᱚᱠᱤᱱ ᱩᱴᱷᱟᱹᱣ ᱮᱱᱟ, ᱚᱱᱟ ᱫᱚ ᱵᱟᱹᱠᱤᱱ ᱞᱟᱹᱭ ᱦᱚᱴᱚᱣᱟᱫᱤᱧᱟ᱾ ᱤᱱᱟᱹᱜ ᱠᱟᱹᱴᱤᱡ ᱠᱤᱱ ᱞᱟᱹᱭᱟᱫᱤᱧ ᱠᱷᱟᱱ ᱫᱚ ᱦᱩᱱᱟᱹᱝ ᱩᱱᱟᱹᱜ ᱠᱚᱫᱚ ᱩᱱᱟᱹᱜ ᱡᱷᱟᱹᱞ ᱵᱟᱭ ᱪᱟᱞᱟᱣ ᱠᱚᱜᱼᱟ᱾ ᱢᱟᱱᱮ ᱡᱟᱦᱟᱸᱭ ᱵᱟᱹᱦᱩ ᱨᱮᱱ ᱡᱟᱦᱟᱸᱭ ᱮᱸᱜᱟᱛ ᱟᱯᱟᱛ ᱠᱟᱱᱟ ᱠᱤᱱ, ᱢᱟᱱᱮ ᱞᱚᱵᱚ ᱦᱟᱸᱥᱫᱟ ᱨᱮᱱ ᱡᱟᱦᱟᱸᱭ ᱦᱟᱱᱦᱟᱨ ᱦᱚᱧᱦᱟᱨ ᱠᱟᱱᱟ ᱠᱤᱱ, ᱩᱱᱠᱤᱱ ᱦᱚᱸ ᱠᱤᱱᱛᱩ ᱱᱩᱭ ᱫᱚ ᱵᱟᱹᱠᱤᱱ ᱞᱟᱹᱭ ᱦᱚᱴᱚ ᱠᱟᱫᱮᱭᱟ ᱚᱲᱟᱜ ᱢᱟᱹᱞᱤᱠ ᱫᱚ᱾ ᱩᱱ ᱥᱚᱢᱚᱭ ᱫᱚ ᱞᱚᱵᱚᱭ ᱛᱟᱦᱮᱸ ᱠᱟᱱᱟ ᱥᱮ ᱵᱟᱭ ᱛᱟᱦᱮᱸ ᱠᱟᱱᱟ? ᱩᱱ ᱡᱚᱦᱚᱜ ᱫᱚ ᱞᱚᱵᱚ ᱵᱟᱭ ᱛᱟᱦᱮᱸ ᱠᱟᱱᱟ, ᱠᱳᱞᱠᱟᱛᱟ TU ᱴᱷᱮᱱᱮ ᱠᱟᱹᱢᱤ ᱛᱟᱦᱮᱸᱫ᱾ ᱢᱟᱱᱮ ᱞᱚᱵᱚ ᱫᱚ ᱦᱟᱸᱜ ᱵᱟᱹᱱᱩᱭᱟ, ᱮᱠᱷᱮᱱ ᱚᱲᱟᱜ ᱨᱮᱜᱮ ᱢᱟᱱᱮ ᱢᱟᱹᱞᱤᱠ ᱟᱢ ᱢᱮᱱᱟᱜ ᱢᱮᱭᱟ, ᱩᱱ ᱥᱚᱢᱚᱭ ᱜᱮᱠᱚ ᱟᱹᱜᱩ ᱦᱚᱴᱚ ᱠᱟᱫᱮᱭᱟ, ᱢᱮᱱᱠᱷᱟᱱ ᱞᱚᱵᱚ ᱫᱚ ᱵᱟᱭ ᱛᱟᱦᱮᱸ ᱠᱟᱱᱟ᱾ ᱵᱟᱭ ᱛᱟᱦᱮᱸ, ᱵᱟᱭ ᱛᱟᱦᱮᱸ᱾ ᱟᱪᱪᱷᱟ, ᱦᱳᱭ ᱢᱟ ᱟᱫᱚ ᱞᱟᱦᱟ ᱤᱫᱤᱭ ᱵᱮᱱ, ᱛᱟᱯᱚᱨᱮ ᱚᱠᱟ ᱞᱮᱠᱟᱨᱮ ᱜᱤᱫᱽᱨᱟᱹ ᱫᱷᱟᱹᱨᱛᱤ ᱨᱮ ᱦᱮᱡ ᱮᱱᱟ, ᱛᱟᱯᱚᱨᱮ ᱪᱮᱫ ᱪᱤᱠᱟᱹᱭᱮᱱᱟ, ᱡᱟᱦᱟᱸᱴᱟᱜ ᱱᱤᱛᱚᱜ ᱟᱯᱮ ᱡᱟᱦᱟᱸ ᱠᱷᱟᱹᱛᱤᱨ ᱯᱮ ᱢᱮᱱᱮᱫ ᱡᱮ ᱩᱱᱤ ᱫᱚ ᱟᱞᱮᱨᱮᱱ ᱫᱚ ᱵᱟᱝ ᱠᱟᱱᱟᱭ, ᱚᱱᱟ ᱡᱟᱦᱟᱸ ᱫᱟᱹᱵᱤ ᱨᱟᱠᱟᱵ ᱠᱟᱱ, ᱡᱟᱦᱟᱸ ᱵᱟᱹᱦᱩ ᱠᱩᱲᱤᱭᱟᱜ ᱡᱟᱦᱟᱸ ᱢᱟᱢᱞᱟ ᱠᱟᱱᱟ, ᱱᱚᱣᱟ ᱪᱮᱫ ᱠᱟᱱᱟ ᱵᱮᱱ ᱞᱟᱹᱭ ᱢᱩᱪᱟᱹᱫ ᱠᱟᱜ ᱵᱮᱱ᱾ ᱫᱤᱥᱚᱢ ᱦᱚᱲ ᱱᱚᱣᱟ ᱨᱮ ᱟᱸᱫᱷᱟ ᱨᱮ ᱢᱮᱱᱟᱜ ᱠᱚᱣᱟ᱾ ᱱᱚᱣᱟ ᱵᱟᱠᱷᱟᱡ ᱟᱯᱮ ᱯᱚᱨᱤᱵᱟᱨ ᱠᱚ ᱟᱹᱰᱤ ᱢᱟᱨᱟᱝ ᱢᱤᱫᱴᱮᱱ ᱟᱥᱟᱢᱤ ᱯᱮ ᱞᱮᱠᱷᱟᱜᱼᱟ ᱡᱮ ᱢᱤᱫᱴᱮᱱ ᱜᱤᱫᱽᱨᱟᱹ ᱟᱯᱮ ᱯᱮ ᱱᱟᱠᱚᱪᱮ ᱠᱟᱱᱟ, ᱢᱮᱱᱫᱚ ᱵᱟᱯᱮ ᱟᱯᱱᱟᱨᱮ ᱠᱟᱱᱟ᱾ ᱪᱮᱫ ᱠᱟᱨᱚᱱ ᱠᱟᱱᱟ, ᱱᱚᱣᱟ ᱟᱯᱮ ᱯᱩᱥᱴᱟᱹᱣ ᱞᱟᱹᱭ ᱦᱩᱭᱩᱜ ᱛᱟᱯᱮᱭᱟ ᱫᱤᱥᱚᱢ ᱦᱚᱲ ᱴᱷᱮᱡ᱾ ᱱᱚᱣᱟ ᱫᱚ ᱥᱟᱶᱛᱟ ᱮᱵᱷᱮᱱ ᱦᱚᱸ ᱟᱯᱮ ᱴᱷᱮᱱ ᱱᱚᱣᱟ ᱠᱩᱠᱞᱤᱭ ᱫᱚᱦᱚᱭᱟ᱾ ᱛᱟᱭᱚᱢ ᱫᱚ ᱱᱚᱰᱮ ᱜᱮ ᱞᱟᱹᱴᱩ ᱧᱚᱜ ᱮᱱᱟ, ᱜᱚᱴᱟ ᱦᱟᱴ ᱠᱚᱞᱤᱧ ᱟᱥᱮᱱ ᱵᱟᱲᱟᱭᱟ, ᱜᱚᱴᱟ ᱫᱤᱱ ᱟᱹᱞᱤᱧ ᱥᱟᱞᱟᱜ ᱜᱮᱞᱤᱧ ᱫᱚᱦᱚ ᱠᱮᱫᱮᱭᱟ᱾ ᱮᱱᱠᱷᱟᱱ ᱫᱚ ᱩᱱᱤ ᱵᱩᱰᱷᱤ ᱛᱟᱹᱞᱤᱧᱮ ᱢᱮᱱᱮᱜᱼᱟ, "ᱱᱩᱭ ᱞᱮᱠᱟ ᱫᱚ ᱟᱞᱟᱝ ᱜᱮᱞᱟᱝ ᱫᱚᱦᱚᱭᱮᱭᱟ, ᱱᱩᱭ ᱵᱟᱹᱦᱩ ᱢᱟᱭ ᱦᱟᱱᱛᱮ ᱱᱟᱛᱮᱜ ᱠᱟᱱᱟ, ᱢᱟᱲᱟᱝ ᱠᱷᱚᱱ ᱦᱟᱸᱜ ᱞᱟᱝ ᱵᱟᱰᱟᱭ ᱟᱠᱟᱫ ᱜᱮᱭᱟ᱾" ᱮᱱᱠᱷᱟᱱ ᱜᱚᱴᱟ ᱟᱹᱞᱤᱧ ᱫᱚ ᱦᱟᱴ ᱠᱮ ᱦᱟᱴ ᱞᱤᱧ ᱤᱫᱤᱭᱮᱭᱟ, ᱡᱟᱦᱟᱱᱟᱜ ᱞᱟᱹᱠᱛᱤ ᱡᱚᱦᱚᱜ ᱠᱚ ᱫᱤᱥᱚᱢ ᱠᱚ ᱥᱮᱫ ᱞᱤᱧ ᱤᱫᱤ ᱞᱮᱫᱮᱭᱟ᱾ ᱟᱫᱚ ᱜᱚᱴᱟ ᱫᱤᱱ ᱟᱹᱞᱤᱧ ᱴᱷᱮᱱ ᱜᱮ ᱛᱟᱦᱮᱸᱭᱮᱱᱟᱭ᱾ ᱟᱫᱚ ᱢᱤᱫ ᱫᱤᱱ ᱫᱚ ᱯᱩᱭᱥᱟᱹ ᱟᱫ ᱮᱱᱟ 300᱾ 300 ᱟᱫ ᱮᱱ ᱠᱷᱟᱱ ᱚᱱᱟ ᱠᱷᱚᱱ ᱜᱮ, ᱢᱟᱲᱟᱝ ᱠᱷᱚᱱ ᱜᱮ ᱚᱱᱠᱟ ᱫᱚ ᱚᱱᱠᱟᱜᱼᱟ᱾ ᱟᱫᱚ ᱤᱱᱟᱹ ᱦᱤᱞᱳᱜ ᱫᱚ ᱚᱱᱟ ᱤᱭᱟᱹ ᱠᱚ ᱛᱟᱦᱮᱸ ᱧᱚᱜ ᱠᱟᱱᱟ ᱢᱟᱲᱟᱝ ᱠᱷᱚᱱᱟᱜ ᱢᱟᱹᱭᱞᱟᱹ ᱠᱚ᱾ ᱟᱫᱚ ᱤᱱᱟᱹ ᱦᱤᱞᱳᱜ ᱠᱟᱹᱴᱤᱡ ᱤᱧ ᱱᱮᱭᱟᱣ ᱵᱟᱲᱟ ᱧᱚᱜ ᱠᱟᱫᱮᱭᱟ ᱤᱧ ᱜᱮ᱾ ᱟᱫᱚᱧ ᱱᱮᱭᱟᱣ ᱵᱟᱲᱟ ᱠᱟᱫᱮ ᱠᱷᱟᱱ ᱛᱮᱦᱮᱧ ᱞᱮᱠᱟ ᱜᱟᱯᱟ ᱞᱮᱠᱟ ᱠᱷᱟᱱ ᱫᱚ ᱯᱟᱞᱮ ᱤᱧ ᱱᱮᱭᱟᱣ ᱵᱟᱲᱟ ᱵᱷᱟᱜᱟᱣ ᱠᱟᱛᱮ ᱩᱱᱤ ᱫᱚᱭ ᱯᱷᱳᱱᱟᱫ ᱠᱚᱣᱟ᱾ ᱥᱮᱛᱟᱜ ᱟᱸᱜᱟᱭᱮᱱᱟ ᱠᱷᱟᱱ ᱜᱮ ᱟᱡ ᱟᱭᱳᱭ ᱦᱮᱡ ᱮᱱᱟ᱾ ᱟᱡ ᱟᱭᱳᱭ ᱦᱮᱡ ᱮᱱᱟ, ᱟᱫᱚᱭ ᱪᱟᱞᱟᱣ ᱪᱷᱤᱸᱰᱟᱹᱣ ᱮᱱᱟ᱾ ᱟᱫᱚ ᱯᱨᱮᱜᱱᱮᱱᱴ ᱢᱟ ᱵᱚᱜᱚᱡ ᱮᱱ, ᱤᱱᱟᱹ ᱜᱮᱥᱮ ᱠᱚ ᱦᱟᱢᱟᱞ ᱞᱮᱱᱟ, ᱤᱧᱟᱹᱜ ᱵᱩᱡᱷᱟᱹᱣ᱾ ᱩᱱᱤ ᱦᱚᱸ ᱱᱚᱝᱠᱟ ᱮᱱᱛᱮ ᱞᱤᱧ ᱥᱮᱬᱟ ᱟᱠᱟᱫᱮᱭᱟ, ᱮᱸᱜᱟᱛ ᱴᱷᱮᱱ ᱠᱷᱚᱱ ᱱᱟᱦᱟᱜ ᱪᱷᱟᱰᱟ ᱠᱟᱛᱮ ᱚᱱᱮ ᱜᱚᱴᱟ ᱞᱤᱧ ᱟᱥᱮᱱᱮ ᱠᱟᱱ, ᱪᱷᱟᱰᱟ ᱪᱷᱟᱰᱟ ᱱᱚᱝᱠᱟᱭ ᱱᱩᱱᱩ ᱠᱟᱱ ᱜᱮᱭᱟ ᱱᱩᱱᱩ ᱫᱚ᱾ ᱟᱫᱚ ᱢᱤᱫ ᱞᱮᱛᱟᱲ ᱫᱚ ᱚᱱᱠᱟ ᱫᱚ ᱵᱟᱝᱟ᱾ ᱛᱟᱭᱚᱢ ᱠᱤᱱ ᱪᱟᱞᱟᱣᱮᱱ, ᱤᱫᱤ ᱠᱮᱫᱮ᱾ ᱟᱫᱚ ᱮᱱᱮ ᱪᱟᱞᱟᱜ ᱡᱚᱦᱚᱜ ᱚᱱᱮ ᱚᱸᱰᱮ ᱡᱚᱛᱚᱣᱟᱜ ᱡᱷᱩᱞᱟᱹ ᱠᱚᱠᱤᱱ ᱚᱰᱚᱠ ᱟᱠᱟᱜᱼᱟ᱾ ᱟᱫᱚᱭ ᱢᱮᱱᱮᱫᱼᱟ, "ᱮ ᱵᱟᱞᱟ ᱠᱚᱲᱟ, ᱛᱚᱵᱮ ᱟᱹᱞᱤᱧ ᱫᱚᱞᱤᱧ ᱪᱟᱞᱟᱜ ᱠᱟᱱᱟ, ᱞᱟᱹᱭ ᱦᱚᱴᱚᱣᱟᱢ ᱠᱟᱱᱟᱞᱤᱧ᱾" ᱟᱫᱚ ᱤᱧ ᱦᱚᱸ ᱢᱟᱲᱟᱝ ᱠᱷᱚᱱᱟᱜ ᱢᱟᱹᱭᱞᱟᱹ ᱛᱤᱧ ᱛᱟᱦᱮᱸ ᱟᱹᱜᱩ ᱠᱟᱱᱟ, ᱮᱱᱠᱷᱟᱱ ᱪᱮᱫ ᱦᱚᱸ ᱵᱟᱹᱧ ᱢᱮᱱ ᱫᱟᱲᱮᱭᱟᱜᱼᱟ᱾ ᱪᱟᱞᱟᱜ ᱠᱟᱱ ᱠᱷᱟᱡ ᱪᱟᱞᱟᱜ ᱟᱹᱠᱤᱱ᱾ ᱦᱳᱭ, ᱪᱟᱞᱟᱜ ᱟᱹᱵᱤᱱ ᱛᱚᱵᱮ ᱟᱫᱚ᱾ ᱮᱱᱠᱷᱟᱱ ᱵᱩᱲᱦᱤ ᱛᱟᱹᱞᱤᱧᱮ ᱢᱮᱱᱮᱜᱼᱟ, "ᱵᱟᱝᱟ, ᱵᱤᱴᱤ ᱫᱚ ᱵᱟᱞᱟᱝ ᱮᱢᱟ ᱠᱚᱣᱟ᱾" ᱢᱮᱛᱟᱭ ᱠᱟᱹᱱᱟᱹᱧ, "ᱵᱟᱝᱟ, ᱱᱩᱱᱩ ᱠᱟᱱ ᱜᱮᱭᱟᱭ, ᱱᱩᱭ ᱫᱚ ᱤᱫᱤ ᱦᱚᱪᱚᱱᱚᱜ, ᱱᱩᱱᱩ ᱠᱟᱱ ᱜᱮᱭᱟᱭ, ᱤᱫᱤ ᱦᱚᱪᱚᱱᱚᱜ ᱮ᱾ ᱱᱩᱭ ᱱᱟᱦᱟᱜ ᱡᱟᱦᱟᱸ ᱛᱤᱥ ᱞᱟᱹᱴᱩ ᱠᱟᱛᱮ ᱦᱚᱸ ᱱᱟᱦᱟᱜ ᱦᱟᱸᱥᱫᱟᱜ ᱡᱟᱹᱛᱤ ᱴᱷᱮᱱ ᱜᱮ ᱱᱟᱦᱟᱜ ᱡᱟᱹᱛᱤᱜᱼᱟ, ᱵᱟᱠᱚ ᱡᱟᱹᱛᱤ ᱫᱚᱦᱲᱟ ᱫᱟᱲᱮᱭᱟᱭᱟ, ᱩᱱᱤ ᱫᱚ ᱟᱵᱚᱭᱤᱡ ᱠᱟᱱ ᱜᱮᱭᱟ᱾" ᱮᱱᱠᱷᱟᱱ ᱩᱱᱤ ᱵᱩᱲᱦᱤ ᱛᱟᱹᱞᱤᱧᱮ ᱫᱟᱭᱟᱜ ᱠᱟᱱᱟ, ᱤᱫᱤᱭ ᱢᱟ᱾ ᱟᱫᱚ ᱱᱟᱦᱟᱜ ᱚᱱᱮ ᱥᱮᱬᱟ ᱜᱮ ᱱᱟᱦᱟᱜ ᱞᱮ ᱛᱟᱺᱜᱤ ᱟᱠᱟᱫ᱾ ᱟᱫᱚ ᱫᱚᱦᱲᱟ ᱠᱤᱪᱷᱩ ᱫᱤᱱ ᱦᱩᱭᱮᱱ ᱠᱷᱟᱱ ᱫᱚ ᱛᱟᱭᱚᱢ ᱯᱟᱞᱮ ᱦᱟᱸᱰᱮ ᱪᱮᱫ ᱠᱚᱠᱚ ᱱᱮᱭᱟᱣ ᱵᱟᱲᱟᱭᱮᱱᱟ ᱥᱮ ᱠᱚ ᱪᱮᱫ, ᱚᱱᱟ ᱱᱟᱥᱮ ᱱᱟᱥᱮᱧ ᱟᱸᱡᱚᱢ ᱧᱚᱜ ᱞᱮᱜᱼᱟ, ᱚᱱᱟ ᱫᱚ ᱦᱟᱸᱰᱮ ᱛᱟᱦᱮᱱᱚᱜ ᱛᱟᱠᱚ ᱚᱠᱟ ᱞᱮᱠᱟ ᱞᱮᱱᱟ ᱠᱚ, ᱚᱱᱟ ᱪᱷᱟᱲᱚ᱾ ᱟᱫᱚ ᱯᱟᱸᱡᱟ ᱦᱚᱸ ᱛᱟᱭᱚᱢ ᱫᱚᱞᱤᱧ ᱵᱟᱝ ᱮᱱᱟ ᱟᱹᱞᱤᱧ ᱦᱚᱸ, ᱚᱱᱟ ᱠᱟᱛᱮ ᱫᱚ ᱵᱟᱹᱞᱤᱧ ᱪᱟᱞᱟᱣ ᱟᱠᱟᱱᱟ᱾ ᱦᱮᱸ, ᱤᱫᱤ ᱠᱮᱫᱮᱭᱟ ᱠᱚ, ᱤᱫᱤ ᱠᱮᱫᱮᱭᱟ ᱠᱚ᱾ ᱩᱱ ᱥᱚᱢᱚᱭ ᱦᱚᱸ ᱢᱟᱱᱮ ᱮᱸᱜᱟᱛ ᱟᱯᱟᱛ ᱦᱮᱡ ᱠᱟᱛᱮᱫ ᱜᱤᱫᱽᱨᱟᱹ ᱥᱟᱶᱛᱮ ᱟᱢᱨᱮᱱ, ᱟᱵᱮᱱ ᱨᱮᱱ ᱡᱟᱦᱟᱸᱭ ᱠᱤᱢᱤᱱ ᱠᱤᱱ ᱤᱫᱤ ᱛᱚᱨᱟ ᱠᱮᱫ ᱠᱤᱱᱟ? ᱦᱚᱸ, ᱠᱤᱢᱤᱱ ᱠᱤᱱ ᱤᱫᱤ ᱠᱟᱛᱮ ᱠᱤᱱ ᱪᱟᱞᱟᱣᱮᱱᱟ᱾ ᱠᱤᱢᱤᱱ ᱤᱫᱤ ᱠᱟᱛᱮ ᱠᱤᱱ ᱪᱟᱞᱟᱣᱮᱱᱟ, ᱫᱮ ᱪᱮᱫ ᱠᱚᱯᱮ ᱪᱤᱠᱟᱹᱭᱮᱱᱟ, ᱪᱮᱫ ᱠᱚᱫᱚ ᱵᱟᱝ ᱜᱮ, ᱪᱮ ᱵᱟᱠᱷᱟᱱ ᱱᱚᱰᱮᱱ ᱠᱚ ᱯᱮ ᱯᱩᱱ ᱦᱚᱲ ᱜᱟᱱ ᱦᱚᱦᱚ ᱧᱚᱜ ᱟᱠᱚᱣᱟ᱾ ᱪᱮᱫ ᱠᱚᱯᱮ ᱱᱮᱭᱟᱣ ᱛᱟᱯᱟᱢᱚᱜ ᱠᱟᱱᱟ, ᱮᱢᱟᱱᱚᱜ ᱠᱟᱱᱟ ᱯᱮ, ᱡᱟᱶᱟᱭ ᱜᱚᱢᱠᱮᱧ ᱦᱚᱸ ᱵᱟᱹᱱᱩᱜ ᱮᱭᱟ᱾ ᱤᱱᱟᱹ ᱦᱚᱸ ᱚᱱᱟ ᱩᱱᱤ ᱵᱩᱲᱦᱤ ᱦᱚᱸ ᱤᱱᱟᱹ ᱠᱩᱠᱞᱤ ᱦᱚᱸ ᱵᱟᱝᱟ᱾ ᱤᱧ ᱢᱟ ᱱᱟᱦᱟᱜ ᱮᱱᱛᱮ ᱢᱟᱹᱭᱞᱟᱹ ᱢᱟ ᱢᱮᱱᱟᱜ ᱴᱷᱤᱠᱟ, ᱦᱟᱱᱮ ᱢᱟᱲᱟᱝ ᱟᱜ ᱠᱷᱚᱱᱟᱜ ᱠᱚ, ᱮᱸᱰᱮ ᱠᱷᱚᱱ ᱯᱩᱭᱥᱟᱹ ᱟᱫ ᱮᱱᱟ 300 ᱴᱟᱠᱟ, ᱚᱱᱟ ᱠᱚ᱾ ᱮᱱᱠᱷᱟᱱ ᱤᱧ ᱱᱟᱦᱟᱜ ᱢᱚᱱ ᱛᱮᱢᱟᱧ ᱟᱹᱲᱤᱥ ᱟᱠᱟᱱ ᱜᱮᱭᱟ᱾ ᱟᱫᱚ ᱚᱱᱟ ᱠᱷᱚᱱ ᱫᱚ ᱤᱧ ᱦᱚᱸ ᱯᱟᱸᱡᱟ ᱦᱚᱸ ᱵᱟᱹᱧ ᱪᱟᱞᱟᱣ ᱟᱠᱟᱱᱟ, ᱵᱷᱟᱜᱟᱣ ᱜᱤᱧ ᱵᱷᱟᱜᱟᱣ ᱮᱱᱟ᱾ ᱠᱤᱪᱷᱤ ᱫᱤᱱ ᱦᱩᱭᱮᱱᱟ, ᱛᱟᱭᱚᱢ ᱫᱚ ᱠᱚ ᱠᱚᱞᱚᱡᱟᱹᱣ ᱠᱷᱚᱱᱟᱜ ᱠᱚ ᱵᱷᱮᱡᱟ ᱠᱮᱫᱮᱭᱟ ᱢᱤᱫ ᱦᱚᱲ, ᱟᱠᱚ ᱚᱲᱟᱜ ᱦᱚᱲ ᱪᱮ ᱡᱟᱦᱳ ᱟᱠᱚ ᱚᱠᱟ ᱞᱮᱠᱟᱜ ᱟᱠᱚ, ᱩᱱᱤ ᱠᱚ ᱵᱷᱮᱡᱟ ᱠᱮᱫᱮ ᱠᱷᱟᱱ ᱟᱫᱚᱭ ᱠᱩᱞᱤᱭᱤᱧ ᱠᱟᱱᱟ, ᱢᱤᱛᱟᱹᱧ ᱠᱟᱱᱟ ᱠᱚ, "ᱮ ᱵᱷᱟᱹᱭ, ᱠᱟᱛᱷᱟ ᱞᱟᱹᱠᱛᱤᱧ ᱦᱮᱡ ᱟᱠᱟᱱᱟ, ᱛᱚᱵᱮ ᱞᱟᱹᱭᱚᱜᱚᱜ ᱢᱮ, ᱪᱮᱫ ᱞᱮᱠᱟᱱ ᱠᱟᱛᱷᱟ?" ᱦᱮᱸ, ᱦᱳᱭ, ᱩᱱᱤ ᱵᱟᱹᱦᱩ ᱛᱟᱯᱮ ᱯᱮ ᱟᱹᱜᱩ ᱫᱚᱦᱲᱟᱭᱟ ᱪᱮ ᱵᱟᱝᱟ, ᱵᱟᱠᱷᱟᱱ ᱯᱮᱲᱟ ᱠᱚᱠᱚ ᱵᱚᱞᱚᱱ ᱠᱟᱱᱟ, ᱡᱟᱦᱟᱸ ᱴᱷᱮᱱ ᱜᱮᱞᱮ ᱮᱢᱮᱭᱟ᱾ ᱢᱮᱛᱟᱭ ᱠᱟᱹᱱᱟᱹᱧ, ᱮ ᱵᱷᱟᱹᱭ, ᱠᱩᱲᱤ ᱦᱚᱯᱚᱱ ᱫᱚᱦᱚ ᱫᱚ ᱟᱹᱰᱤ ᱫᱤᱱ ᱫᱚ ᱵᱟᱝ ᱴᱷᱤᱠᱟ, ᱯᱮᱲᱟ ᱠᱚ ᱵᱚᱞᱚᱱ ᱠᱟᱱ ᱠᱷᱟᱱ ᱫᱚ ᱛᱚᱵᱮ ᱡᱟᱦᱟᱸ ᱴᱷᱮᱱ ᱜᱮ ᱮᱢ ᱠᱟᱭ ᱯᱮ᱾ ᱟᱨ ᱢᱮᱬᱦᱮᱫ ᱥᱟᱠᱚᱢ ᱫᱚ ᱚᱱᱟ ᱫᱚ ᱟᱠᱟ ᱠᱟᱜ ᱢᱟ ᱡᱟᱦᱟᱸ ᱴᱷᱮᱱ ᱜᱮ, ᱟᱹᱰᱤ ᱜᱟᱱ ᱫᱚ ᱱᱟᱦᱟᱜ ᱵᱟᱭ ᱫᱟᱢᱟᱱᱟ, 50 ᱴᱟᱠᱟ᱾ ᱚᱱᱟ ᱫᱚᱭ ᱵᱟᱹᱜᱤ ᱦᱚᱴᱚᱣᱟᱜ ᱢᱟ, ᱜᱚᱱᱚᱝ ᱠᱚᱫᱚ ᱵᱟᱹᱧ ᱟᱹᱜᱩ ᱫᱚᱦᱲᱟᱭᱟ, ᱜᱚᱱᱚᱝ ᱠᱚ ᱵᱟᱹᱧ ᱟᱹᱜᱩ ᱫᱚᱦᱲᱟᱭᱟ, ᱡᱟᱶᱟᱭ ᱠᱟᱭ ᱯᱮ, ᱵᱟᱹᱧ ᱢᱮᱱ ᱵᱟᱲᱟᱭᱟ ᱛᱤᱥ ᱦᱚᱸ᱾ ᱩᱱᱤ ᱫᱚ ᱚᱱᱮᱧ ᱞᱟᱹᱭᱟᱫᱮᱭᱟ, ᱠᱩᱲᱤ ᱦᱚᱯᱚᱱ ᱫᱚ ᱟᱹᱰᱤ ᱫᱤᱱ ᱟᱞᱚᱯᱮ ᱫᱚᱦᱚᱭᱟ᱾ ᱟᱪᱪᱷᱟ, ᱢᱟᱱᱮ ᱜᱤᱫᱽᱨᱟᱹ ᱦᱚᱸ ᱢᱮᱱᱟᱭ ᱜᱮᱭᱟ, ᱟᱨ ᱩᱱ ᱥᱚᱢᱚᱭ ᱠᱚ ᱢᱮᱱᱮᱫᱼᱟ ᱡᱮ ᱯᱮᱲᱟ ᱠᱚ ᱵᱚᱞᱚᱱ ᱠᱟᱱᱟ᱾ ᱦᱳᱭ᱾ ᱛᱚᱠᱷᱚᱱ ᱩᱱ ᱥᱚᱢᱚᱭ ᱚᱱᱠᱟ ᱡᱚᱵᱟᱵ ᱵᱮᱱ ᱮᱢᱟᱜ ᱠᱚᱣᱟ ᱡᱮ, "ᱵᱟᱝᱢᱟ ᱛᱟᱦᱚᱞᱮ ᱢᱮᱲᱦᱮᱫ ᱥᱟᱠᱚᱢ ᱫᱚ ᱡᱟᱦᱟᱸ ᱨᱮ ᱟᱠᱟ ᱠᱟᱜ ᱯᱮ, ᱟᱨ ᱟᱯᱮ ᱫᱚ ᱡᱟᱶᱟᱭ ᱠᱟᱭ ᱯᱮ᱾" ᱡᱟᱶᱟᱭ ᱠᱟᱭ ᱯᱮ, ᱟᱹᱰᱤ ᱫᱤᱱ ᱠᱩᱲᱤ ᱦᱚᱯᱚᱱ ᱫᱚᱦᱚ ᱫᱚ ᱵᱟᱹᱲᱤᱡ ᱜᱮᱭᱟ᱾ ᱢᱟᱱᱮ ᱟᱸᱡᱚᱢ ᱫᱟᱲᱮᱭᱟᱜ ᱠᱟᱱᱟ ᱵᱚᱱ ᱥᱟᱱᱟᱢ ᱫᱤᱥᱚᱢ ᱦᱚᱲ ᱡᱮ ᱜᱤᱫᱽᱨᱟᱹ ᱢᱮᱱᱟᱭᱟ, ᱚᱛᱷᱚᱪᱚ ᱚᱱᱛᱮ ᱠᱷᱚᱡ ᱵᱟᱝᱢᱟ ᱥᱟᱸᱫᱮᱥ ᱦᱮᱡ ᱟᱠᱟᱱᱟ ᱡᱮ ᱯᱮᱲᱟ ᱠᱚ ᱵᱚᱞᱚᱱ ᱠᱟᱱᱟ᱾ ᱱᱚᱣᱟ ᱚᱠᱟ ᱞᱮᱠᱟᱨᱮ ᱦᱩᱭ ᱫᱟᱲᱮᱭᱟᱜᱼᱟ ᱟᱨ ᱪᱮᱫᱟᱜ ᱱᱚᱝᱠᱟᱱᱟᱜ ᱠᱟᱛᱷᱟ ᱦᱤᱡᱩᱜ ᱠᱟᱱ ᱛᱟᱦᱮᱸ ᱠᱟᱱᱟ ᱚᱱᱟ ᱚᱠᱛᱚ ᱨᱮ? ᱛᱚ ᱴᱷᱤᱠ ᱜᱮᱭᱟ, ᱢᱟ ᱵᱟᱵᱟ, ᱢᱟ ᱞᱟᱦᱟ ᱥᱮᱫ ᱞᱟᱹᱭ ᱤᱫᱤ ᱢᱮ᱾ ᱦᱳᱭ, ᱟᱫᱚ ᱟᱹᱞᱤᱧ ᱫᱚ ᱤᱱᱟᱹᱜ ᱜᱟᱱ ᱜᱮ ᱛᱟᱹᱞᱤᱧᱟ᱾ ᱟᱫᱚ ᱤᱱᱟᱹ ᱠᱚᱜᱮ ᱱᱟᱦᱟᱜ ᱟᱹᱲᱤᱥ ᱢᱟ ᱛᱟᱦᱮᱸ ᱠᱟᱱ, ᱚᱱᱮ ᱞᱮᱴᱠᱟ ᱤᱫᱤ ᱠᱟᱛᱮ ᱠᱤᱱ ᱪᱟᱞᱟᱣᱮᱱᱟ, ᱚᱱᱟ ᱠᱷᱚᱱ ᱫᱚ ᱟᱹᱞᱤᱧ ᱦᱚᱸ ᱯᱟᱸᱡᱟ ᱦᱚᱸ ᱵᱟᱹᱞᱤᱧ ᱪᱟᱞᱟᱣ ᱠᱟᱱᱟ᱾ ᱦᱚᱯᱚᱱᱤᱧ ᱦᱚᱲ ᱦᱚᱸ ᱢᱟᱲᱟᱝ ᱠᱚ ᱪᱮᱫ ᱠᱚᱪᱚ ᱠᱚ ᱟᱹᱰᱤᱜᱟᱱ ᱵᱟᱹᱲᱤᱡ ᱠᱟᱛᱷᱟ ᱠᱚᱠᱚ ᱢᱮᱛᱟ ᱫᱮᱭᱟ, ᱚᱱᱟ ᱵᱚᱭᱥᱚ ᱴᱷᱮᱱ ᱢᱟ ᱱᱩᱭ ᱢᱟ ᱩᱱᱟᱹᱜ ᱵᱟᱭ ᱥᱟᱦᱟᱣ ᱫᱟᱲᱮᱭᱟᱜ ᱠᱟᱱ, ᱢᱮᱱᱛᱮ ᱦᱚᱸ ᱵᱟᱭ ᱜᱟᱱ ᱫᱟᱲᱮᱭᱟᱜ ᱠᱟᱱᱟ᱾ ᱮᱱᱮ ᱟᱹᱲᱤᱥ ᱜᱮ ᱟᱹᱲᱤᱥ ᱮᱱᱟᱭ᱾ ᱱᱚᱰᱮ ᱤᱧ ᱦᱚᱸ ᱫᱚᱦᱲᱟ ᱫᱚ ᱵᱮᱥ ᱛᱮᱫᱚ ᱵᱟᱭ ᱞᱟᱹᱭᱟᱫᱤᱧᱟ᱾ ᱦᱟᱱᱠᱤᱱ ᱟᱡ ᱛᱮᱧᱟᱝ, ᱟᱡ ᱫᱟᱹᱭ ᱛᱟᱹᱠᱤᱱᱮ ᱞᱟᱹᱭᱟᱫ ᱠᱤᱱᱟ ᱚᱠᱟ ᱞᱮᱠᱟ ᱠᱚᱪᱚ᱾ ᱚᱱᱟ ᱫᱚ ᱦᱟᱱᱛᱮ ᱫᱚ ᱟᱹᱞᱤᱧ ᱵᱟᱹᱞᱤᱧ ᱞᱟᱹᱭ ᱫᱟᱲᱮᱭᱟᱜᱼᱟ᱾ ᱟᱹᱞᱤᱧᱟᱜ ᱫᱚ ᱱᱮᱰᱮ ᱜᱮ ᱢᱩᱪᱟᱹᱫ ᱮᱱᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ᱾ ᱛᱚ ᱵᱟᱵᱟ, ᱢᱩᱪᱟᱹᱫ ᱨᱮ ᱟᱢ ᱱᱚᱰᱮᱧ ᱠᱩᱠᱞᱤ ᱢᱮᱭᱟ, ᱦᱚᱸᱜᱼᱚᱭ ᱡᱮ ᱞᱚᱵᱚ ᱦᱟᱸᱥᱫᱟ ᱛᱟᱹᱠᱤᱱᱟᱜ ᱩᱱ ᱢᱟᱨᱟᱝ ᱱᱟᱜᱟᱢ ᱟᱢᱮᱢ ᱞᱟᱹᱭ ᱠᱮᱜᱼᱟ, ᱢᱮᱱᱠᱷᱟᱱ ᱱᱚᱣᱟ ᱨᱮ ᱡᱩᱫᱤ ᱠᱤᱱ ᱵᱟᱯᱟᱜ ᱮᱱ ᱜᱮᱭᱟ, ᱡᱩᱫᱤ ᱦᱳᱭᱛᱳ ᱟᱹᱠᱤᱱ ᱢᱚᱫᱽᱫᱷᱮ ᱥᱟᱢᱤ ᱥᱛᱨᱤ ᱡᱷᱩᱴ ᱡᱷᱟᱢᱮᱞᱟ ᱦᱩᱭ ᱠᱟᱱᱟ, ᱦᱳᱭᱛᱳ ᱵᱟᱹᱠᱤᱱ ᱠᱩᱥᱤ ᱠᱩᱯᱩᱥᱤᱜ ᱠᱟᱱᱟ, ᱴᱷᱤᱠ ᱜᱮᱭᱟ, ᱢᱤᱫᱴᱮᱱ ᱵᱟᱯᱟᱜ ᱨᱮᱱᱟᱜ ᱡᱟᱦᱟᱸ ᱢᱟᱢᱞᱟ ᱢᱮᱱᱟᱜᱼᱟ, ᱛᱟᱦᱚᱞᱮ ᱩᱱ ᱥᱚᱢᱚᱭ ᱮᱠᱟᱞ ᱛᱮᱯᱮ ᱪᱷᱤᱸᱰᱟᱹᱣ ᱩᱛᱟᱹᱨ ᱠᱮᱭᱟ ᱡᱩᱫᱤ ᱵᱟᱝ ᱫᱚᱦᱚ ᱨᱮᱱᱟᱜ ᱛᱟᱦᱮᱸ ᱠᱟᱱᱟ, ᱢᱟᱱᱮ ᱥᱟᱠᱟᱢ ᱠᱚᱯᱮ ᱚᱲᱮᱡ ᱠᱮᱭᱟ, ᱡᱟᱦᱟᱸ ᱠᱚ ᱢᱮᱱᱟ ᱥᱟᱠᱟᱢ ᱚᱲᱮᱡ, ᱱᱚᱣᱟ ᱪᱮᱫᱟᱜ ᱵᱟᱯᱮ ᱪᱷᱤᱸᱰᱟᱹᱣ ᱟᱠᱟᱫᱼᱟ, ᱪᱮᱫᱟᱜ ᱵᱟᱯᱮ ᱠᱟᱹᱢᱤ ᱟᱠᱟᱫᱼᱟ? ᱚᱱᱟ ᱠᱚᱫᱚ ᱵᱟᱞᱮ ᱠᱟᱹᱢᱤ ᱟᱠᱟᱫᱼᱟ᱾ ᱟᱫᱚ ᱠᱚ ᱤᱫᱤ ᱟᱠᱟᱫᱮᱭᱟ ᱠᱚ, ᱤᱫᱤ ᱟᱠᱟᱫᱮᱭᱟ ᱠᱚ, ᱤᱧ ᱢᱟ ᱚᱱᱮ ᱚᱱᱠᱟ ᱠᱚ ᱢᱮᱛᱟᱫᱤᱧ, ᱯᱮᱲᱟ ᱠᱚᱠᱚ ᱵᱚᱞᱚᱱ ᱠᱟᱱᱟ, ᱵᱟᱠᱷᱟᱱ ᱡᱟᱦᱟᱸ ᱴᱷᱮᱱ ᱞᱮ ᱴᱷᱟᱶ ᱠᱟᱭᱟ᱾ ᱚᱱᱮᱧ ᱞᱟᱹᱭᱟᱫ ᱠᱚᱣᱟ, ᱦᱳᱭ, ᱴᱷᱟᱶ ᱠᱟᱭ ᱯᱮ, ᱠᱩᱲᱤ ᱦᱚᱯᱚᱱ ᱫᱚᱦᱚ ᱫᱚ ᱟᱹᱰᱤ ᱫᱤᱱ ᱵᱟᱭ ᱴᱷᱤᱠᱟ, ᱡᱟᱦᱟᱸ ᱴᱷᱮᱱ ᱜᱮ ᱴᱷᱟᱶ ᱠᱟᱭ ᱠᱷᱟᱱ ᱟᱡᱟᱜ ᱡᱷᱟᱢᱮᱞᱟ ᱪᱟᱵᱟᱜᱼᱟ᱾ ᱟᱨ ᱢᱮᱲᱦᱮᱫ ᱥᱟᱠᱚᱢ ᱫᱚ ᱟᱠᱟ ᱚᱴᱚ ᱠᱟᱜ ᱢᱟᱭ, ᱟᱹᱰᱤ ᱜᱟᱱ ᱫᱚ ᱱᱟᱦᱟᱜ ᱵᱟᱭ ᱫᱟᱢᱟᱱᱟ, 50 ᱴᱟᱠᱟ᱾ ᱴᱷᱤᱠ᱾ ᱤᱱᱟᱹᱜ ᱠᱟᱛᱷᱟᱧ ᱢᱮᱱ ᱟᱠᱟᱣᱟᱫ ᱠᱚᱣᱟ᱾ ᱛᱚ ᱥᱟᱱᱟᱢ ᱫᱤᱥᱚᱢ ᱦᱚᱲ ᱟᱸᱡᱚᱢᱮᱜᱼᱟ ᱵᱚᱱ, ᱟᱨ ᱚᱱᱛᱮ ᱠᱷᱚᱱ ᱜᱮ ᱵᱟᱝᱢᱟ ᱥᱟᱸᱫᱮᱥ ᱦᱤᱡᱩᱜ ᱠᱟᱱᱟ ᱡᱮ ᱯᱮᱲᱟ ᱠᱚ ᱵᱚᱞᱚᱱ ᱠᱟᱱᱟ, ᱡᱟᱦᱟᱸ ᱨᱮᱞᱮ ᱴᱷᱟᱶ ᱠᱟᱭᱟ, ᱯᱮᱲᱟ ᱠᱚ ᱵᱚᱞᱚᱱ ᱠᱟᱱᱟ᱾ ᱢᱟᱱᱮ ᱥᱟᱠᱟᱢ ᱚᱲᱮᱡ ᱢᱟ ᱵᱟᱝ ᱦᱩᱭ ᱟᱠᱟᱱ ᱞᱚᱵᱚ ᱥᱟᱞᱟᱜ, ᱚᱛᱷᱚᱪᱚ ᱚᱱᱛᱮ ᱠᱷᱚᱡ ᱞᱚᱵᱚ ᱟᱡ ᱵᱟᱵᱟ ᱴᱷᱮᱱ ᱥᱟᱸᱫᱮᱥ ᱦᱤᱡᱩᱜ ᱠᱟᱱᱟ ᱡᱮ ᱵᱟᱝᱢᱟ ᱵᱟᱠᱷᱟᱡ ᱞᱮ ᱴᱷᱟᱶ ᱠᱟᱭᱟ᱾ ᱱᱚᱣᱟ ᱚᱠᱟ ᱞᱮᱠᱟᱱᱟᱜ ᱥᱟᱸᱫᱮᱥ? ᱱᱚᱣᱟ ᱫᱤᱥᱚᱢ ᱦᱚᱲ ᱵᱚᱱ ᱰᱤᱥᱠᱟᱥ ᱢᱟ, ᱫᱤᱥᱚᱢ ᱦᱚᱲ ᱵᱚᱱ ᱵᱤᱪᱟᱹᱨ ᱢᱟ᱾ ᱜᱤᱫᱽᱨᱟᱹ ᱢᱮᱱᱟᱭᱟ, ᱞᱚᱵᱚ ᱨᱮᱱ ᱵᱟᱹᱦᱩ ᱠᱟᱱᱟᱭ, ᱡᱟᱦᱟᱸ ᱞᱮᱠᱟ ᱵᱷᱟᱵᱮ ᱠᱚ ᱟᱹᱜᱩ ᱞᱮᱫᱮᱭᱟ, ᱢᱮᱱᱠᱷᱟᱱ ᱜᱤᱫᱽᱨᱟᱹ ᱥᱟᱞᱟᱜ ᱵᱟᱹᱦᱩ ᱠᱚ ᱤᱫᱤ ᱠᱟᱫᱮᱭᱟ ᱟᱡ ᱜᱚ ᱟᱡ ᱵᱟ, ᱢᱮᱱᱫᱚ ᱞᱚᱵᱚ ᱨᱮᱱ ᱦᱟᱱᱦᱟᱨ ᱦᱚᱧᱦᱟᱨ᱾ ᱟᱨ ᱚᱱᱛᱮ ᱠᱷᱚᱡ ᱵᱟᱝᱢᱟ ᱟᱨᱚ ᱥᱟᱸᱫᱮᱥ ᱦᱤᱡᱩᱜ ᱠᱟᱱᱟ ᱡᱮ ᱯᱮᱲᱟ ᱠᱚ ᱵᱚᱞᱚᱱ ᱠᱟᱱᱟ᱾ ᱟᱫᱚ ᱵᱟᱵᱟ ᱱᱚᱝᱠᱟᱭ ᱞᱟᱹᱭ ᱠᱮᱜᱼᱟ, ᱡᱟᱦᱟᱸ ᱨᱮᱜᱮ ᱴᱷᱟᱶ ᱠᱟᱭ ᱯᱮ᱾ ᱢᱮᱱᱠᱷᱟᱱ ᱥᱟᱠᱟᱢ ᱚᱲᱮᱡ ᱨᱮᱱᱟᱜ ᱠᱳᱱᱳ ᱢᱟᱢᱞᱟ ᱩᱱᱠᱩ ᱵᱟᱠᱚ ᱨᱟᱠᱟᱵᱮᱜᱼᱟ ᱡᱮ ᱦᱮᱸ ᱢᱟ ᱛᱟᱦᱚᱞᱮ ᱟᱞᱮ ᱡᱟᱦᱟᱸ ᱨᱮᱞᱮ ᱴᱷᱟᱶ ᱠᱟᱭᱟ ᱡᱩᱫᱤ, ᱥᱮ ᱴᱷᱟᱶ ᱢᱟᱲᱟᱝ ᱨᱮ ᱟᱢ ᱚᱱᱟ ᱠᱟᱛᱷᱟᱢ ᱨᱚᱲ ᱫᱟᱲᱮᱭᱟᱜ ᱠᱟᱱᱟ ᱪᱤᱠᱟᱹᱛᱮ, ᱱᱚᱣᱟ ᱦᱚᱸ ᱢᱟᱨᱟᱝ ᱡᱤᱱᱤᱥ ᱠᱟᱱᱟ, ᱡᱮ ᱪᱤᱠᱟᱹᱛᱮ ᱚᱱᱛᱮ ᱠᱷᱚᱱ ᱵᱚᱭᱟᱱ ᱠᱚ ᱮᱢ ᱫᱟᱲᱮᱭᱟᱜ ᱠᱟᱱᱟ ᱡᱮ ᱵᱟᱝᱢᱟ ᱵᱟᱠᱷᱟᱡ ᱞᱮ ᱴᱷᱟᱶ ᱠᱟᱭᱟ᱾ ᱢᱤᱫᱴᱮᱱ ᱦᱚᱲ ᱴᱷᱟᱶ ᱢᱟᱲᱟᱝ ᱨᱮ ᱞᱟᱦᱟᱛᱮ ᱱᱩᱠᱤᱱ ᱫᱚ ᱪᱷᱤᱸᱰᱟᱹᱣ ᱯᱟᱹᱨᱤ ᱠᱤᱱ ᱦᱩᱭᱩᱜᱼᱟ ᱥᱮ᱾ ᱞᱟᱦᱟᱛᱮ ᱟᱵᱚᱣᱟᱜ ᱥᱟᱶᱛᱟ ᱨᱮ ᱥᱟᱠᱟᱢ ᱚᱲᱮᱡ ᱱᱚᱣᱟ ᱢᱟᱢᱞᱟ ᱢᱮᱱᱟᱜ ᱛᱟᱵᱚᱱᱟ᱾ ᱩᱱᱠᱤᱱ ᱢᱚᱫᱽᱫᱷᱮ ᱥᱟᱠᱟᱢ ᱚᱲᱮᱡ ᱠᱟᱛᱮ ᱟᱹᱠᱤᱱ ᱞᱮᱠᱟᱛᱮ ᱡᱟᱦᱟᱸᱭ ᱟᱨᱚ ᱠᱤᱱ ᱵᱮᱱᱟᱣ ᱫᱟᱲᱮᱭᱟᱠᱚᱣᱟ ᱡᱤᱵᱚᱱ ᱡᱩᱨᱤ, ᱵᱮᱱᱟᱣ ᱫᱟᱲᱮᱭᱟᱜᱼᱟ ᱠᱤᱱ ᱟᱹᱠᱤᱱᱟᱜ ᱛᱟᱲᱟᱢ ᱰᱟᱦᱟᱨ, ᱛᱟᱦᱚᱞᱮ ᱠᱷᱟᱱ ᱱᱤᱛᱚᱜ ᱞᱚᱵᱚ ᱦᱚᱸ ᱟᱡ ᱞᱮᱠᱟᱛᱮ ᱚᱱᱠᱟ ᱜᱮ ᱛᱟᱦᱮᱸ ᱠᱚᱜᱼᱟ, ᱩᱱᱤ ᱦᱚᱸ ᱟᱡ ᱞᱮᱠᱟᱛᱮᱭ ᱴᱷᱟᱶ ᱫᱟᱲᱮ ᱠᱚᱜᱼᱟ᱾ ᱢᱮᱱᱠᱷᱟᱱ ᱚᱱᱟ ᱡᱤᱱᱤᱥᱴᱟ ᱵᱟᱝ ᱦᱩᱭ ᱟᱠᱟᱱᱟ, ᱚᱱᱠᱟ ᱠᱟᱛᱮ ᱜᱮ ᱧᱩᱨᱩ ᱛᱟᱦᱮᱸ ᱟᱠᱟᱱᱟ, ᱚᱠᱟ ᱞᱮᱠᱟ ᱟᱠᱟᱱ ᱪᱚᱝ᱾ ᱟᱨ ᱵᱤᱴᱤ ᱜᱤᱫᱽᱨᱟᱹᱣᱟᱜ ᱢᱟᱢᱞᱟ ᱫᱚ ᱚᱱᱮ ᱚᱱᱠᱟ ᱠᱟᱱᱟ, ᱡᱟᱦᱟᱸ ᱠᱟᱨᱚᱱ ᱛᱮ ᱱᱩᱠᱩ ᱥᱚᱱᱫᱮᱦᱚ ᱨᱮ ᱢᱮᱱᱟᱜ ᱠᱚᱣᱟ᱾ ᱟᱨ ᱦᱚᱸᱜᱼᱚ ᱱᱚᱝᱠᱟᱱᱟᱜ ᱞᱚᱴᱚᱨ ᱯᱚᱴᱚᱨ ᱵᱮᱯᱟᱨ ᱦᱚᱛᱮᱡ ᱛᱮ ᱩᱱᱤ ᱦᱚᱸ ᱥᱟᱦᱚᱥ ᱠᱟᱛᱮ ᱱᱚᱰᱮ ᱵᱟᱭ ᱦᱮᱡ ᱫᱟᱲᱮ ᱠᱟᱣᱫᱟ ᱟᱨ ᱵᱟᱭ ᱞᱟᱹᱭ ᱫᱟᱲᱮᱭᱟᱜ ᱠᱟᱱᱟ ᱢᱟᱹᱡᱷᱤ ᱴᱷᱮᱱ ᱦᱚᱸ᱾ ᱱᱚᱣᱟ ᱨᱮ ᱵᱤᱪᱟᱹᱨ ᱨᱮ ᱯᱟᱞᱮᱱ ᱪᱮᱫ ᱪᱚᱝ ᱦᱩᱭᱩᱜᱼᱟ, ᱱᱚᱣᱟ ᱢᱤᱫᱴᱟᱝ ᱟᱹᱰᱤ ᱢᱟᱨᱟᱝ ᱵᱤᱥᱚᱭ ᱠᱟᱱᱟ᱾ ᱛᱚ ᱱᱚᱣᱟ ᱢᱟ ᱥᱟᱶᱛᱟ ᱮᱵᱷᱮᱱ ᱥᱩᱫᱷᱩᱭ ᱛᱩᱢᱟᱹᱞᱮᱜᱼᱟ, ᱡᱩᱫᱤ ᱚᱠᱟ ᱠᱚᱨᱮ ᱟᱨᱚ ᱦᱤᱫᱤᱡᱚᱜ ᱠᱟᱱᱟ, ᱥᱟᱶᱛᱟ ᱮᱵᱷᱮᱱ ᱦᱚᱭᱛᱳ ᱵᱟᱭ ᱟᱹᱭᱠᱟᱹᱣ ᱫᱟᱲᱮᱭᱟᱜ ᱠᱟᱱᱟ, ᱵᱟᱭ ᱜᱟᱹᱫᱩᱡ ᱫᱟᱲᱮᱭᱟᱜ ᱠᱟᱱᱟ, ᱦᱚᱭᱛᱳᱭ ᱪᱮᱥᱴᱟᱭᱟ᱾ ᱵᱟᱠᱷᱟᱱ ᱟᱯᱮ ᱦᱚᱸ ᱱᱚᱣᱟ ᱠᱚᱢᱮᱱᱴ ᱛᱟᱵᱚᱱ ᱯᱮ ᱡᱮ ᱚᱠᱟ ᱴᱷᱮᱱ ᱦᱤᱫᱤᱡᱚᱜ ᱠᱟᱱᱟ᱾ ᱱᱚᱣᱟ ᱫᱚ ᱥᱩᱫᱷᱩ ᱥᱟᱶᱛᱟ ᱮᱵᱷᱮᱱ ᱯᱩᱭᱞᱩ ᱵᱟᱨᱮ ᱦᱮᱡ ᱟᱠᱟᱱᱟ, ᱪᱮᱫ ᱠᱟᱱᱟ ᱢᱟᱢᱞᱟ, ᱩᱱᱫᱤᱱ ᱠᱷᱚᱱ ᱜᱷᱚᱴᱚᱱᱟ ᱠᱟᱱ ᱛᱟᱠᱚᱣᱟ, ᱱᱚᱣᱟ ᱫᱚ ᱥᱟᱶᱛᱟ ᱮᱵᱷᱮᱱ ᱦᱚᱸ ᱪᱮᱫ ᱦᱚᱸ ᱵᱟᱭ ᱵᱟᱲᱟᱭᱟ, ᱥᱩᱫᱷᱩᱭ ᱪᱮᱥᱴᱟᱭᱟ ᱛᱤᱱᱟᱹᱜ ᱜᱟᱱᱮ ᱛᱩᱢᱟᱹᱞ ᱫᱟᱲᱮᱭᱟᱜᱼᱟ, ᱩᱱᱟᱹᱜ ᱜᱟᱱ ᱟᱯᱮ ᱫᱤᱥᱚᱢ ᱦᱚᱲᱮ ᱥᱚᱫᱚᱨ ᱟᱯᱮᱭᱟ᱾ ᱱᱚᱣᱟ ᱨᱮ ᱫᱮ ᱫᱮᱞᱟ ᱟᱯᱮ ᱦᱚᱸ ᱜᱚᱲᱚᱜ ᱛᱟᱵᱚᱱ ᱯᱮ, ᱱᱚᱣᱟ ᱥᱟᱹᱨᱤᱭᱟᱜ ᱠᱟᱛᱷᱟ ᱵᱚᱱ ᱛᱩᱢᱟᱹᱞ ᱢᱟ ᱟᱨ ᱱᱚᱣᱟ ᱨᱮ ᱱᱮᱭᱟᱭ ᱵᱤᱪᱟᱹᱨ ᱦᱩᱭᱩᱜ ᱢᱟ᱾ ᱡᱩᱫᱤ ᱥᱟᱹᱨᱤᱜᱮ ᱞᱚᱵᱚ ᱦᱟᱸᱥᱫᱟ ᱨᱮᱱ ᱠᱩᱲᱤ ᱜᱤᱫᱽᱨᱟᱹ ᱠᱟᱱᱟᱭ, ᱛᱟᱦᱚᱞᱮ ᱱᱤᱥᱪᱚᱭ ᱟᱭᱟᱜ ᱚᱫᱷᱤᱠᱟᱨ ᱢᱟ ᱢᱮᱱᱟᱜ ᱛᱟᱭᱟ᱾ ᱡᱩᱫᱤ ᱵᱟᱹᱦᱩ ᱠᱩᱲᱤ ᱦᱚᱸ ᱚᱱᱠᱟ ᱞᱮᱠᱟᱛᱮ ᱠᱚ ᱟᱹᱜᱩ ᱞᱮᱫᱮᱭᱟ, ᱪᱮᱫᱟᱜ ᱵᱟᱝ ᱛᱟᱦᱮᱱ ᱛᱟᱭᱟ? ᱢᱮᱱᱠᱷᱟᱱ ᱦᱚᱸᱜᱼᱚ ᱱᱟ ᱡᱟᱦᱟᱸ ᱢᱟᱢᱞᱟᱴᱟᱜ ᱠᱟᱱᱟ ᱵᱤᱥᱚᱭ, ᱥᱟᱹᱨᱤᱜᱮ ᱞᱚᱵᱚ ᱦᱟᱸᱥᱫᱟ ᱨᱮᱱ ᱠᱩᱲᱤ ᱜᱤᱫᱽᱨᱟᱹ ᱠᱟᱱᱟᱭ ᱛᱚ ᱥᱮ ᱵᱟᱝ ᱠᱟᱱᱟᱭ ᱛᱚ, ᱚᱱᱟ ᱠᱤᱱᱛᱩ ᱟᱨ ᱱᱤᱛᱚᱜ ᱩᱱ ᱢᱟᱨᱟᱝ ᱠᱩᱲᱤ ᱜᱤᱫᱽᱨᱟᱹᱭ ᱦᱟᱨᱟᱭᱮᱱᱟ, ᱱᱩᱭ ᱡᱩᱫᱤ ᱟᱭᱟᱜ ᱵᱚᱦᱚᱜ ᱨᱮ ᱚᱱᱟ ᱠᱟᱛᱷᱟᱭ ᱟᱸᱡᱚᱢᱟ, ᱱᱚᱣᱟ ᱪᱮᱫ ᱞᱮᱠᱟ ᱩᱱᱤᱭᱟᱜ ᱵᱚᱦᱚᱜ ᱨᱮ ᱦᱩᱭᱩᱜ ᱛᱟᱭᱟ? ᱱᱚᱣᱟ ᱨᱮ ᱚᱠᱚᱭ ᱟᱥᱟᱢᱤᱭ ᱫᱳᱥᱮᱭᱟ? ᱱᱤᱛᱚᱜ ᱟᱡ ᱜᱚᱜᱚᱭ ᱫᱳᱥᱮᱭᱟ ᱟᱥᱟᱢᱤ, ᱥᱮ ᱟᱡ ᱵᱟᱵᱟᱭ ᱫᱳᱥᱮᱭᱟ ᱟᱥᱟᱢᱤ, ᱥᱮ ᱥᱚᱢᱟᱡᱮ ᱫᱳᱥᱟ ᱟᱥᱟᱢᱤ, ᱥᱮ ᱟᱡ ᱨᱮᱱ ᱢᱟᱢᱟ ᱵᱟ ᱛᱟᱠᱚ, ᱟᱡ ᱨᱮᱱ ᱜᱚᱲᱚᱢ ᱛᱟᱠᱚ ᱫᱳᱥ ᱠᱚᱣᱟᱭ? ᱱᱚᱣᱟ ᱟᱹᱰᱤ ᱢᱟᱨᱟᱝ ᱢᱟᱢᱞᱟ ᱠᱟᱱᱟ ᱩᱱᱤ ᱞᱟᱹᱜᱤᱫ, ᱠᱟᱨᱚᱱ ᱩᱱᱤ ᱢᱟ ᱥᱟᱫᱟ ᱠᱷᱟᱛᱟ ᱞᱮᱠᱟᱭ ᱡᱟᱱᱟᱢ ᱞᱮᱱ, ᱡᱟᱦᱟᱸ ᱠᱷᱚᱡ ᱜᱮ ᱡᱟᱱᱟᱢ ᱟᱠᱟᱱ, ᱡᱟᱦᱟᱸ ᱞᱮᱠᱟ ᱜᱮ ᱡᱟᱱᱟᱢ ᱟᱠᱟᱱ, ᱥᱟᱶᱛᱟ ᱮᱵᱷᱮᱱ ᱯᱟᱸᱡᱟ ᱵᱟᱭ ᱪᱟᱞᱟᱜ ᱠᱟᱱᱟ᱾ ᱟᱨ ᱡᱩᱫᱤ ᱞᱚᱵᱚ ᱨᱮᱱ ᱜᱮ ᱦᱩᱭᱩᱜ ᱥᱮ ᱡᱟᱦᱟᱸᱭ ᱨᱮᱱ ᱜᱮ ᱦᱩᱭᱩᱜ, ᱠᱤᱱᱛᱩ ᱩᱱᱤ ᱱᱤᱛᱚᱜ ᱡᱟᱦᱟᱸ ᱞᱮᱠᱟ ᱦᱟᱹᱵᱤᱡ ᱱᱤᱛᱚᱜ ᱱᱚᱣᱟ ᱵᱚᱭᱚᱥ ᱨᱮ ᱚᱱᱠᱟᱱ ᱠᱟᱛᱷᱟᱭ ᱟᱸᱡᱚᱢᱟᱭ, ᱛᱟᱦᱚᱞᱮ ᱤᱧ ᱫᱩᱧ ᱚᱠᱚᱭ ᱨᱮᱱ ᱠᱟᱱᱟ, ᱤᱧᱟᱹᱜ ᱩᱯᱨᱩᱢ ᱫᱚ ᱪᱮᱫ ᱛᱤᱧ? ᱱᱚᱣᱟ ᱨᱮ ᱛᱤᱱ ᱢᱟᱨᱟᱝ ᱢᱤᱫᱴᱮᱡ ᱟᱵᱚ ᱩᱱᱤ ᱠᱟᱴᱜᱚᱲᱟ ᱨᱮᱵᱚᱱ ᱛᱤᱸᱜᱩ ᱜᱚᱫ ᱠᱟᱭ ᱠᱟᱱᱟ, ᱡᱟᱦᱟᱸ ᱫᱚ ᱥᱟᱶᱛᱟ ᱨᱮᱱ ᱦᱚᱲ ᱱᱚᱣᱟ ᱵᱤᱪᱟᱹᱨ ᱨᱮᱱᱟᱜ ᱟᱹᱰᱤ ᱢᱟᱨᱟᱝ ᱢᱟᱢᱞᱟ ᱠᱟᱱᱟ᱾ ᱟᱨ ᱥᱟᱹᱨᱤᱜᱮ ᱱᱤᱛᱚᱜ ᱚᱠᱟ ᱞᱮᱠᱟᱱ ᱡᱟᱭᱜᱟ ᱨᱮ ᱱᱚᱣᱟ ᱵᱚᱱ ᱫᱚᱦᱚᱭᱟ, ᱚᱠᱚᱭ ᱱᱚᱣᱟ ᱨᱮᱱ ᱟᱥᱟᱢᱤ ᱠᱟᱱᱟᱭ ᱟᱨ ᱱᱚᱣᱟ ᱨᱮᱱᱟᱜ ᱵᱤᱪᱟᱹᱨ ᱪᱮᱫ ᱦᱩᱭᱩᱜᱼᱟ, ᱥᱟᱶᱛᱟ ᱮᱵᱷᱮᱱ ᱱᱚᱣᱟ ᱱᱳᱴ ᱟᱣᱩᱴ ᱟᱫ ᱵᱚᱱᱟᱭ᱾ ᱢᱟ ᱫᱤᱥᱚᱢ ᱦᱚᱲ ᱱᱚᱣᱟ ᱠᱚ ᱤᱫᱤ ᱠᱟᱛᱮᱫ ᱠᱚᱢᱮᱱᱴ ᱛᱟᱵᱚᱱ ᱯᱮ ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱥᱮᱭᱟᱨ ᱛᱟᱵᱚᱱ ᱯᱮ᱾ ᱛᱚ ᱛᱮᱦᱮᱧ ᱡᱟᱦᱟᱸᱭ ᱵᱚᱱ ᱧᱟᱢ ᱞᱮᱫᱮᱭᱟ ᱰᱚᱢᱚᱱ ᱦᱟᱸᱥᱫᱟ ᱜᱚᱢᱠᱮ, ᱞᱚᱵᱚ ᱦᱟᱸᱥᱫᱟ ᱨᱮᱱ ᱱᱤᱡᱮᱨ ᱟᱯᱟᱛ, ᱟᱡ ᱡᱟᱦᱟᱸ ᱱᱟᱜᱟᱢᱮ ᱵᱟᱲᱟᱭᱟ ᱞᱚᱵᱚ ᱦᱟᱸᱥᱫᱟᱣᱟᱜ, ᱱᱚᱣᱟ ᱦᱚᱸᱧ ᱠᱩᱞᱤ ᱠᱮᱫᱮᱭᱟ, ᱡᱟᱦᱟᱸ ᱰᱟᱺᱜᱩᱣᱟᱹᱭ ᱞᱟᱹᱭᱚᱜ ᱠᱟᱱᱟ, ᱱᱚᱣᱟ ᱤᱫᱤ ᱠᱟᱛᱮᱫ ᱪᱮᱫ ᱱᱚᱣᱟ ᱟᱡ ᱥᱟᱹᱨᱤ ᱴᱷᱤᱠᱮ ᱞᱟᱹᱭᱮᱜᱼᱟ? ᱢᱮᱱᱫᱟᱭ, ᱵᱟᱝ, ᱤᱧ ᱫᱚᱭ ᱢᱮᱛᱟᱧ ᱛᱟᱦᱮᱸ ᱠᱟᱱᱟ ᱡᱮ ᱵᱟᱝ, ᱚᱱᱟ ᱫᱚ ᱦᱟᱸᱜ ᱤᱧ ᱞᱟᱹᱭ ᱟᱠᱚᱣᱟ ᱫᱤᱥᱚᱢ ᱦᱚᱲ ᱡᱮ ᱵᱟᱯᱞᱟ ᱫᱚᱧ ᱵᱟᱯᱞᱟ ᱞᱮᱱᱟ, ᱢᱮᱱᱠᱷᱟᱱ ᱞᱟᱹᱭ ᱟᱠᱟᱫᱼᱟᱭ ᱥᱮ ᱵᱟᱝ, ᱱᱚᱣᱟ ᱫᱚ ᱟᱡ ᱵᱟᱵᱟ ᱦᱚᱸ ᱵᱟᱭ ᱵᱟᱲᱟᱭᱟ ᱢᱮᱱᱛᱮ ᱞᱟᱹᱭ ᱠᱮᱜᱼᱟ᱾ ᱟᱪᱪᱷᱟ ᱜᱚᱢᱠᱮ, ᱱᱚᱰᱮ ᱢᱩᱪᱟᱹᱫ ᱨᱮ ᱡᱟᱦᱟᱸ ᱤᱧᱤᱧ ᱠᱩᱞᱤ ᱢᱮᱭᱟ, ᱱᱚᱜᱼᱚᱭ ᱡᱟᱦᱟᱸ ᱥᱳᱞᱳᱢᱤ ᱢᱩᱨᱢᱩᱣᱟᱜ ᱵᱮᱯᱟᱨ ᱢᱟ ᱟᱢ ᱵᱟᱢ ᱵᱟᱲᱟᱭᱟ, ᱢᱮᱱᱠᱷᱟᱱ ᱡᱟᱦᱟᱸ ᱢᱟᱢᱞᱟᱴᱟᱜ ᱠᱟᱱᱟ ᱡᱮ ᱩᱱᱤ ᱥᱟᱹᱨᱤᱜᱮ ᱡᱩᱫᱤ ᱟᱥᱟᱢᱤ ᱠᱟᱱᱟᱭ, ᱟᱵᱮᱱ ᱨᱮᱱ ᱠᱚᱲᱟ ᱥᱟᱹᱨᱤᱜᱮ ᱡᱩᱫᱤ ᱟᱥᱟᱢᱤ ᱠᱟᱱᱟᱭ, ᱛᱟᱦᱚᱞᱮ ᱱᱚᱣᱟ ᱨᱮ ᱥᱳᱞᱳᱢᱤ ᱢᱩᱨᱢᱩ ᱡᱟᱥᱴᱤᱥ ᱧᱟᱢ ᱫᱚᱨᱠᱟᱨ, ᱥᱮ ᱟᱢᱨᱮᱱ ᱡᱟᱦᱟᱸᱭ ᱠᱚᱲᱟ ᱠᱟᱱᱟᱭ ᱡᱩᱫᱤ ᱥᱟᱹᱨᱤᱜᱮ ᱟᱥᱟᱢᱤ ᱠᱟᱱᱟᱭ, ᱱᱚᱣᱟ ᱨᱮ ᱟᱭᱟᱜ ᱠᱩᱲᱟᱹᱭ ᱧᱟᱢ ᱫᱚᱨᱠᱟᱨ ᱥᱮ ᱵᱟᱝ ᱠᱟᱱᱟ? ᱥᱮ ᱟᱵᱮᱱ ᱪᱮᱫ ᱵᱮᱱ ᱢᱮᱱᱟ? ᱚᱱᱟ ᱠᱟᱛᱷᱟ ᱢᱟ ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ᱾ ᱚᱱᱠᱟ ᱢᱟ ᱛᱚ ᱵᱟᱵᱟ ᱠᱚᱴᱷᱮᱱ ᱢᱟ ᱵᱟᱠᱚ ᱞᱟᱹᱭᱟ, ᱯᱟᱞᱮ ᱮᱱᱛᱮ ᱠᱩᱢᱵᱽᱲᱩ ᱠᱟᱱ ᱜᱮᱭᱟᱭ᱾ ᱟᱫᱚ ᱱᱟᱹᱭ ᱵᱟᱹᱦᱩ ᱦᱚᱸ ᱱᱟᱦᱟᱜ ᱚᱱᱮ ᱢᱟᱲᱟᱝ ᱛᱮ ᱱᱟᱦᱟᱜ ᱱᱩᱭ ᱢᱟ ᱮᱱᱛᱮ ᱚᱱᱮ ᱵᱟᱝ ᱫᱚᱦᱚ ᱞᱮᱠᱟᱭ ᱵᱩᱡᱷᱟᱹᱣ ᱟᱠᱟᱱ, ᱚᱱᱟ ᱠᱚᱢᱟ ᱱᱟᱦᱟᱜ ᱵᱟᱲᱟᱭ ᱜᱮᱭᱟ᱾ ᱚᱱᱟ ᱤᱫᱤ ᱛᱮ ᱯᱟᱞᱮ ᱵᱟᱹᱦᱩᱭᱮ ᱠᱟᱱ ᱜᱮᱭᱟᱭ᱾ ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱵᱟᱝ ᱫᱚᱭ ᱵᱟᱹᱦᱩᱭᱮ ᱠᱟᱱᱟ ᱪᱮ ᱵᱟᱭ ᱵᱟᱹᱦᱩᱭᱮ ᱠᱟᱱᱟ, ᱪᱮ ᱟᱡ ᱮ ᱠᱩᱴᱟᱹᱢ ᱜᱚᱡ ᱟᱠᱟᱫᱮᱭᱟ, ᱪᱮ ᱛᱩᱧ ᱜᱚᱡ ᱟᱠᱟᱫᱮᱭᱟ, ᱪᱮ ᱵᱷᱚᱡᱟᱞᱤ ᱛᱮ ᱥᱚᱵᱚᱜ ᱜᱚᱡ ᱟᱠᱟᱫᱮᱭᱟ, ᱚᱱᱟᱴᱟᱜ ᱫᱚ ᱵᱟᱹᱧ ᱞᱟᱹᱭ ᱫᱟᱲᱮᱭᱟᱜᱼᱟ᱾ ᱟᱫᱚ ᱚᱱᱟ ᱠᱚᱜᱮ ᱵᱟᱝ ᱫᱚ ᱟᱡ ᱮ ᱜᱚᱡ ᱟᱠᱟᱫᱮ, ᱵᱟᱝ ᱫᱚ ᱦᱚᱲ ᱠᱚ ᱜᱚᱡ ᱟᱠᱟᱫᱮ, ᱪᱮ ᱟᱡ ᱛᱮᱜᱮ ᱜᱚᱡ ᱟᱠᱟᱱᱟ, ᱪᱮ ᱠᱷᱟᱹᱞᱤ ᱛᱮᱜᱮ ᱠᱚ ᱯᱷᱟᱸᱥᱟᱣᱮ ᱠᱟᱱᱟ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ᱾ ᱛᱚ ᱫᱤᱥᱚᱢ ᱦᱚᱲ, ᱟᱸᱡᱚᱢ ᱠᱮᱜᱼᱟ ᱵᱚᱱ, ᱟᱯᱟᱛ ᱴᱷᱮᱱ ᱡᱟᱦᱟᱸ ᱥᱤᱢᱟᱹ ᱛᱟᱦᱮᱱᱟ, ᱵᱟᱲᱟᱭ ᱜᱮᱭᱟᱵᱚᱱ ᱠᱩᱲᱤ ᱜᱤᱫᱽᱨᱟᱹ ᱫᱚ ᱟᱡ ᱜᱚ ᱥᱟᱞᱟᱜ ᱥᱟᱹᱜᱟᱹᱭ ᱨᱮᱠᱚ ᱛᱟᱦᱮᱱᱟ, ᱵᱚᱭᱦᱟ ᱠᱩᱲᱤ ᱞᱮᱠᱟ ᱢᱚᱴᱟᱢᱩᱴᱤ ᱠᱤᱱ ᱥᱮᱭᱟᱨ ᱡᱚᱱᱟᱜᱼᱟ, ᱢᱮᱱᱠᱷᱟᱱ ᱠᱚᱲᱟ ᱜᱤᱫᱽᱨᱟᱹ ᱟᱨ ᱡᱟᱦᱟᱸᱭ ᱟᱯᱟᱛ, ᱱᱩᱠᱤᱱᱟᱜ ᱥᱟᱹᱜᱟᱹᱭ ᱫᱚ ᱠᱟᱹᱴᱤᱡ ᱥᱟᱺᱜᱤᱧ ᱧᱚᱜ ᱛᱟᱦᱮᱱᱟ, ᱚᱱᱠᱟ ᱵᱟᱹᱠᱤᱱ ᱜᱟᱛᱮ ᱫᱟᱲᱮᱭᱟᱜᱼᱟ, ᱡᱟᱦᱟᱸ ᱠᱟᱨᱚᱱ ᱛᱮ ᱡᱟᱦᱟᱸ ᱛᱤᱱᱟᱹᱜ ᱟᱹᱭᱠᱟᱹᱣ ᱫᱟᱲᱮ ᱠᱟᱣᱫᱮᱭᱟ ᱟᱡ ᱨᱮᱱ ᱠᱚᱲᱟ, ᱩᱱᱟᱹᱜ ᱜᱟᱱ ᱫᱚᱭ ᱞᱟᱹᱭᱮᱜᱼᱟ᱾ ᱟᱨ ᱱᱤᱛᱚᱜ ᱦᱚᱸᱭ ᱢᱮᱱᱮᱜᱼᱟ, ᱡᱟᱦᱟᱸᱭ ᱩᱱᱤ ᱥᱳᱞᱳᱢᱤ ᱢᱩᱨᱢᱩ ᱤᱫᱤ ᱠᱟᱛᱮᱫ, ᱡᱟᱦᱟᱸᱭ ᱩᱱᱤ ᱜᱚᱛᱚᱭᱮᱱᱟ, ᱡᱟᱦᱟᱸ ᱞᱮᱠᱟ ᱵᱷᱟᱵᱮ ᱥᱩᱭᱥᱟᱭᱤᱰ ᱠᱮᱜᱼᱟ, ᱥᱮ ᱪᱮᱫ ᱠᱟᱱᱟ, ᱥᱮ ᱞᱚᱵᱚ ᱜᱮᱭ ᱪᱮᱠᱟ ᱠᱮᱫᱮᱭᱟ, ᱥᱮ ᱞᱚᱵᱚ ᱠᱚ ᱯᱷᱟᱸᱥᱟᱣᱮ ᱠᱟᱱᱟ, ᱱᱚᱣᱟ ᱢᱟᱢᱞᱟ ᱟᱡ ᱪᱮᱫ ᱦᱚᱸ ᱵᱟᱭ ᱞᱟᱹᱭ ᱫᱟᱲᱮᱭᱟᱜᱼᱟ᱾ ᱱᱚᱣᱟ ᱨᱮᱱᱟᱜ ᱩᱴᱤ ᱠᱟᱛᱷᱟ ᱫᱚ ᱞᱚᱵᱚ ᱴᱷᱮᱱ ᱜᱮ ᱯᱟᱞᱮᱱ ᱢᱮᱱᱟᱜᱼᱟ᱾ ᱛᱚ ᱚᱱᱟ ᱞᱟᱹᱜᱤᱫ ᱥᱟᱶᱛᱟ ᱮᱵᱷᱮᱱ ᱱᱤᱛ ᱫᱷᱟᱹᱵᱤᱡ ᱱᱚᱣᱟ ᱠᱟᱛᱷᱟ ᱵᱟᱭ ᱚᱨ ᱩᱰᱩᱠ ᱫᱟᱲᱮᱭᱟᱜ ᱠᱟᱱᱟ, ᱠᱟᱨᱚᱱ ᱟᱡ ᱵᱟ ᱦᱚᱸ ᱱᱚᱣᱟ ᱵᱟᱭ ᱵᱩᱡᱽ ᱫᱟᱲᱮᱭᱟᱜ ᱠᱟᱱᱟ, ᱱᱚᱣᱟ ᱪᱮᱠᱟᱛᱮ ᱚᱱᱠᱟ ᱦᱩᱭᱮᱱᱟ, ᱩᱱᱤᱭᱟᱜ ᱤᱛᱤᱦᱟᱥ ᱢᱟ ᱟᱫᱚ ᱵᱟᱲᱟᱭ ᱜᱮ ᱵᱟᱭ ᱵᱟᱲᱟᱭᱟ᱾ ᱛᱚ ᱴᱷᱤᱠ ᱜᱮᱭᱟ, ᱢᱟ ᱛᱟᱭᱚᱢ ᱫᱟᱨᱟᱢ ᱱᱤᱛᱚᱜ ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱱᱚᱰᱮ ᱜᱤᱧ ᱠᱮᱪᱮᱫ ᱠᱮᱜᱼᱟ᱾ ᱛᱟᱭᱚᱢ ᱫᱟᱨᱟᱢ ᱟᱵᱚ ᱛᱚᱸᱜᱮ ᱨᱮᱵᱚᱱ ᱛᱟᱦᱮᱱ ᱢᱟ᱾ ᱟᱨᱦᱚᱸᱧ ᱟᱹᱜᱩᱭᱮᱫ ᱠᱚᱣᱟ ᱟᱡᱨᱮᱱ ᱡᱟᱦᱟᱸᱭ ᱣᱟᱨᱤᱥ ᱠᱟᱱᱟ ᱠᱚ, ᱟᱡᱨᱮᱱ ᱡᱟᱦᱟᱸᱭ ᱢᱟᱭᱟᱝ ᱦᱟᱹᱴᱤᱧ ᱵᱚᱭᱦᱟ ᱠᱚ ᱠᱟᱱᱟ ᱠᱚ, ᱱᱩᱠᱩ ᱠᱚᱣᱟᱜ ᱢᱚᱪᱟ ᱟᱲᱟᱝ ᱛᱮ ᱟᱠᱚᱣᱟᱜ ᱠᱟᱛᱷᱟ ᱵᱚᱱ ᱟᱸᱡᱚᱢ ᱛᱟᱠᱚᱣᱟ᱾ ᱦᱳᱭ ᱢᱟ, ᱟᱭᱢᱟ ᱥᱟᱨᱦᱟᱣ ᱟᱨ ᱡᱚᱦᱟᱨ ᱵᱟᱵᱟ, ᱟᱵᱮᱱ ᱡᱟᱦᱟᱸ ᱠᱟᱛᱷᱟ ᱵᱮᱱ ᱞᱟᱹᱭ ᱠᱮᱜᱼᱟ, ᱛᱟᱭᱚᱢ ᱫᱟᱨᱟᱢ ᱡᱩᱫᱤ ᱥᱟᱶᱛᱟ ᱞᱟᱹᱠᱛᱤ ᱯᱟᱲᱟᱜᱼᱟ, ᱱᱤᱦᱟᱹᱛ ᱟᱵᱮᱱ ᱟᱨᱚᱭ ᱠᱷᱚᱡᱽ ᱵᱮᱱᱟ᱾ ᱢᱟ ᱡᱚᱦᱟᱨ᱾ ᱡᱚᱦᱟᱨ᱾